ᱫᱟᱲᱮ ᱛᱮᱛᱟᱢ ᱴᱤᱭᱟᱹᱨ ᱢᱮ, ᱠᱟᱹᱭᱥᱮ ᱟᱞᱚᱢ ᱠᱷᱟᱱᱣᱟᱨ, ᱠᱟᱹᱭᱥᱮ ᱟᱞᱚᱢ ᱠᱷᱟᱱᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱴᱤᱭᱟᱹᱨ ᱢᱮ, ᱠᱟᱹᱭᱥᱮ ᱟᱞᱚᱢ ᱠᱷᱟᱱᱣᱟᱨ, ᱠᱟᱹᱭᱥᱮ ᱟᱞᱚᱢ ᱠᱷᱟᱱᱣᱟᱨᱤᱧ ᱢᱮ᱾ ᱱᱚᱣᱟ ᱫᱷᱟᱹᱨᱛᱤ ᱡᱤᱥᱩ ᱠᱟᱹᱭᱥᱮ ᱟᱞᱚᱢ, ᱜᱷᱟᱹᱲᱤ ᱜᱷᱟᱹᱲᱤ ᱡᱤᱥᱩ ᱞᱮᱸᱡᱮᱫᱚᱜᱼᱟ᱾ ᱱᱚᱣᱟ ᱫᱷᱟᱹᱨᱛᱤ ᱡᱤᱥᱩ ᱠᱟᱹᱭᱥᱮ ᱟᱞᱚᱢ, ᱜᱷᱟᱹᱲᱤ ᱜᱷᱟᱹᱲᱤ ᱡᱤᱥᱩ ᱞᱮᱸᱡᱮᱫᱚᱜᱼᱟ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱴᱤᱭᱟᱹᱨ ᱢᱮ, ᱠᱟᱹᱭᱥᱮ ᱟᱞᱚᱢ ᱠᱷᱟᱱᱣᱟᱨ, ᱠᱟᱹᱭᱥᱮ ᱟᱞᱚᱢ ᱠᱷᱟᱱᱣᱟᱨᱤᱧ ᱢᱮ᱾ ᱢᱟᱥᱮ ᱫᱩᱞᱟᱹᱲ ᱡᱤᱥᱩ ᱫᱟᱲᱮ ᱛᱮᱛᱟᱢ ᱴᱤᱭᱟᱹᱨ ᱢᱮ, ᱠᱟᱹᱭᱥᱮ ᱟᱞᱚᱢ ᱠᱷᱟᱱᱣᱟᱨ, ᱠᱟᱹᱭᱥᱮ ᱟᱞᱚᱢ ᱠᱷᱟᱱᱣᱟᱨᱤᱧ ᱢᱮ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱠᱮ ᱧᱤᱫᱟᱹ ᱥᱟᱶᱛᱮ ᱢᱮᱱᱟᱢ, ᱵᱟᱹᱧ ᱵᱚᱛᱚᱨᱚᱜ᱾ ᱫᱷᱟᱹᱨᱛᱤ ᱫᱟᱬᱟᱱ ᱡᱤᱭᱚᱱ ᱰᱟᱦᱟᱨ ᱨᱮ, ᱤᱧ ᱫᱚ ᱢᱤᱱᱟᱹᱧ ᱠᱟᱲᱟ ᱧᱩᱛ ᱨᱮ᱾ ᱟᱢᱟᱜ ᱢᱟᱨᱥᱟᱞ ᱵᱟᱝᱛᱮ ᱡᱤᱥᱩ ᱤᱧ ᱫᱚᱧ ᱵᱷᱤᱸᱫᱟᱹᱲᱚᱜ᱾ ᱥᱤᱧ ᱠᱮ ᱧᱤᱫᱟᱹ ᱥᱟᱶᱛᱮ ᱢᱮᱱᱟᱢ, ᱵᱟᱹᱧ ᱵᱚᱛᱚᱨᱚᱜ᱾ ᱥᱟᱦᱟ ᱠᱤᱫᱤᱧᱟ᱾ ᱤᱧ ᱱᱤᱡᱚᱨ ᱱᱟᱞᱦᱟ ᱡᱤᱥᱩᱢ ᱵᱟᱧᱪᱟᱣ ᱠᱤᱫᱤᱧᱟ᱾ ᱟᱬᱜᱚᱭᱮᱱᱟᱢ ᱫᱩᱞᱟᱹᱲ ᱡᱤᱥᱩ ᱱᱚᱣᱟ ᱫᱷᱟᱹᱨᱛᱤ ᱛᱮ, ᱥᱟᱦᱟᱣ ᱠᱮᱫᱟᱢ ᱫᱩᱠ ᱠᱚᱥᱴᱚ ᱤᱧ ᱠᱷᱟᱹᱛᱤᱨ ᱛᱮ, ᱟᱞᱟᱭ ᱠᱮᱫᱟᱢ ᱟᱢᱟᱜ ᱡᱤᱣᱤ ᱠᱩᱨᱩᱥ ᱠᱟᱴ ᱨᱮ, ᱵᱟᱧᱪᱟᱣ ᱠᱤᱫᱤᱧᱟᱢ ᱡᱤᱥᱩ ᱥᱚᱭᱛᱟᱱ ᱛᱚᱱᱚᱞ ᱠᱷᱚᱱ᱾ ᱟᱬᱜᱚᱭᱮᱱᱟᱢ ᱫᱩᱞᱟᱹᱲ ᱡᱤᱥᱩ ᱱᱚᱣᱟ ᱫᱷᱟᱹᱨᱛᱤ ᱛᱮ, ᱥᱟᱦᱟᱣ ᱠᱮᱫᱟᱢ ᱫᱩᱠ ᱠᱚᱥᱴᱚ ᱤᱧ ᱠᱷᱟᱹᱛᱤᱨ ᱛᱮ, ᱟᱞᱟᱭ ᱠᱮᱫᱟᱢ ᱟᱢᱟᱜ ᱡᱤᱣᱤ ᱠᱩᱨᱩᱥ ᱠᱟᱴ ᱨᱮ, ᱵᱟᱧᱪᱟᱣ ᱠᱤᱫᱤᱧᱟᱢ ᱡᱤᱥᱩ ᱥᱚᱭᱛᱟᱱ ᱛᱚᱱᱚᱞ ᱠᱷᱚᱱ᱾ ᱥᱟᱨᱦᱟᱣᱮ ᱢᱮᱭᱟ ᱡᱤᱥᱩ ᱜᱚᱴᱟ ᱢᱚᱱ ᱛᱮ, ᱟᱢᱟᱜ ᱟᱥᱟᱢ ᱵᱮᱲ ᱫᱩᱞᱟᱹᱲ ᱞᱟᱹᱜᱤᱫ ᱜᱮ᱾ ᱥᱟᱨᱦᱟᱣᱮ ᱢᱮᱭᱟ ᱡᱤᱥᱩ ᱜᱚᱴᱟ ᱢᱚᱱ ᱛᱮ, ᱟᱢᱟᱜ ᱟᱥᱟᱢ ᱵᱮᱲ ᱫᱩᱞᱟᱹᱲ ᱞᱟᱹᱜᱤᱫ ᱜᱮ᱾ ᱤᱧ ᱱᱤᱡᱚᱨ ᱱᱟᱞᱦᱟ ᱡᱤᱥᱩᱢ ᱵᱟᱧᱪᱟᱣ ᱠᱤᱫᱤᱧᱟ᱾ ᱤᱧ ᱱᱤᱡᱚᱨ ᱱᱟᱞᱦᱟ ᱡᱤᱥᱩᱢ ᱵᱟᱧᱪᱟᱣ ᱠᱤᱫᱤᱧᱟ᱾ ᱟᱹᱰᱤ ᱟᱭᱢᱟ ᱥᱟᱨᱦᱟᱣ ᱠᱮᱛᱷᱤ ᱟᱨ ᱯᱨᱤᱛᱤ, ᱚᱱᱟ ᱱᱟᱯᱟᱭ ᱥᱮᱨᱮᱧ ᱞᱟᱹᱜᱤᱫ ᱛᱮ᱾ ᱟᱨ ᱛᱮᱦᱮᱧ ᱱᱚᱰᱮ ᱯᱮ ᱡᱚᱲᱟᱣ ᱟᱠᱟᱱ ᱛᱟᱵᱚᱱ ᱟᱯᱮ ᱡᱚᱛᱚ ᱠᱚ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱱ ᱢᱟᱹᱥᱤ ᱡᱚᱦᱟᱨ᱾ ᱟᱨ ᱛᱮᱦᱮᱧ ᱯᱮ ᱡᱚᱲᱟᱣ ᱟᱠᱟᱱ ᱛᱟᱵᱚᱱ, ᱚᱱᱟ ᱞᱟᱹᱜᱤᱫ ᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱧᱮᱞᱮᱫ ᱯᱮ ᱠᱟᱹᱱᱟᱹᱧ ᱱᱚᱰᱮ ᱫᱷᱟᱱᱵᱟᱫᱽ ᱠᱷᱚᱱ, ᱵᱟᱞᱩᱨᱜᱷᱟᱴ, ᱵᱷᱟᱜᱚᱞᱯᱩᱨ, ᱵᱟᱝᱞᱟᱫᱮᱥ, ᱢᱚᱛᱞᱚᱵ ᱜᱚᱴᱟ ᱡᱟᱭᱜᱟ ᱠᱷᱚᱡ, ᱡᱩᱫᱟᱹ ᱡᱩᱫᱟᱹ ᱡᱟᱭᱜᱟ ᱠᱷᱚᱱ ᱵᱚᱱ ᱡᱚᱲᱟᱣ ᱟᱠᱟᱱᱟ᱾ ᱟᱨ ᱟᱵᱚᱣᱟᱜ ᱟᱸᱥ ᱱᱚᱣᱟ ᱢᱮᱱᱟᱜᱼᱟ, ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱦᱚᱲ ᱵᱚᱱ ᱡᱚᱲᱟᱣ ᱫᱟᱲᱮᱭᱟᱠᱚᱣᱟ᱾ ᱟᱨ ᱮᱠᱮᱱ ᱤᱱᱟᱹ ᱢᱚᱛᱚ ᱫᱚ ᱵᱟᱝ, ᱥᱟᱱᱟ ᱢᱮᱱᱟᱜᱼᱟ ᱡᱮ ᱱᱚᱣᱟ ᱦᱳᱯ ᱯᱷᱚᱨ ᱥᱟᱱᱛᱟᱞ ᱪᱮᱱᱮᱞ ᱫᱤᱱ ᱯᱨᱚᱛᱤᱫᱤᱱ ᱱᱟᱯᱟᱭ ᱢᱤᱫᱴᱮᱱ ᱢᱚᱡᱽ ᱟᱨ ᱵᱚᱱ ᱦᱩᱭ ᱤᱫᱤ ᱦᱚᱪᱚᱭᱟ᱾ ᱟᱨ ᱡᱮᱢᱚᱱ ᱛᱷᱚᱲᱟ ᱜᱟᱱ ᱵᱮᱴᱟᱨ ᱦᱩᱭ ᱫᱟᱲᱮᱭᱟᱜᱼᱟ, ᱤᱝᱞᱤᱥ ᱛᱮᱫᱚ ᱠᱚ ᱢᱮᱱᱟ, ᱥᱮ ᱟᱨ ᱢᱚᱡᱽ ᱡᱮᱢᱚᱱ ᱵᱚᱱ ᱦᱩᱭ ᱦᱚᱪᱚ ᱫᱟᱲᱮᱭᱟᱜᱼᱟ᱾ ᱦᱤᱡᱩᱜ ᱠᱟᱱ ᱫᱤᱱ ᱨᱮ ᱟᱨᱦᱚᱸ ᱠᱩᱠᱢᱩ ᱢᱮᱱᱟᱜᱼᱟ, ᱡᱮᱢᱚᱱ ᱱᱟᱯᱟᱭ ᱥᱮᱨᱮᱧ ᱠᱚ ᱥᱮ ᱟᱭᱢᱟ ᱞᱮᱠᱟᱱᱟᱜ᱾ ᱱᱤᱛᱚᱜ ᱞᱚᱠᱰᱟᱣᱩᱱ ᱠᱟᱨᱚᱱ ᱛᱮ ᱟᱹᱰᱤ ᱩᱛᱟᱹᱨ ᱡᱤᱱᱤᱥ ᱫᱚ ᱵᱟᱝ ᱪᱮᱠᱟᱜ ᱠᱟᱱᱟ᱾ ᱡᱮᱥᱮ ᱱᱟᱴᱚᱠ ᱮᱢᱟᱱ ᱠᱚ, ᱠᱟᱹᱴᱤᱡ ᱠᱟᱹᱴᱤᱡ ᱡᱤᱱᱤᱥ ᱚᱱᱠᱟᱱᱟᱜ ᱨᱮᱱᱟᱜ ᱦᱚᱸ ᱦᱩᱫᱤᱥ ᱢᱮᱱᱟᱜᱼᱟ᱾ ᱢᱤᱫᱴᱮᱡ ᱢᱮᱱ ᱞᱮᱠᱷᱟᱱ ᱫᱚ ᱢᱤᱫᱴᱮᱡ ᱛᱷᱚᱲᱟ ᱯᱨᱚᱯᱷᱮᱥᱚᱱᱟᱞᱤᱡᱚᱢ ᱵᱟᱹᱭ ᱵᱟᱹᱭ ᱛᱮᱵᱚᱱ ᱟᱹᱜᱩᱭᱟ, ᱟᱨ ᱚᱱᱟᱜᱮ ᱥᱟᱱᱟ ᱢᱮᱱᱟᱜᱼᱟ᱾ ᱟᱨ ᱢᱤᱫ ᱫᱤᱱ ᱦᱤᱞᱳᱜ ᱱᱚᱣᱟ ᱟᱸᱥ ᱢᱮᱱᱟᱜᱼᱟ ᱡᱮ ᱜᱚᱴᱟ ᱫᱷᱟᱹᱨᱛᱤ ᱨᱮ ᱟᱵᱚᱨᱮᱱ ᱛᱤᱱᱟᱹᱜ ᱦᱚᱲ ᱦᱚᱯᱚᱱ ᱠᱚ ᱢᱮᱱᱟᱜ ᱠᱚ, ᱩᱱᱠᱩ ᱛᱟᱞᱟᱨᱮ ᱱᱚᱣᱟ ᱪᱮᱱᱮᱞ ᱦᱚᱛᱮ ᱛᱮ ᱵᱷᱟᱜᱮ ᱥᱚᱢᱵᱟᱫ ᱟᱨ ᱟᱭᱢᱟ ᱨᱚᱠᱚᱢᱟᱜ ᱡᱤᱱᱤᱥ ᱟᱵᱚᱨᱮᱱ ᱦᱚᱲ ᱦᱚᱯᱚᱱ ᱠᱚ ᱴᱷᱮᱡ ᱵᱚᱱ ᱥᱮᱴᱮᱨ ᱫᱟᱲᱮᱭᱟᱜᱼᱟ᱾ ᱟᱫᱚ ᱟᱨ ᱢᱤᱫ ᱫᱚᱢ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱚᱱᱟ ᱞᱟᱹᱜᱤᱫ ᱛᱮ᱾ ᱟᱫᱚ ᱛᱮᱦᱮᱧ ᱤᱥᱚᱨᱟᱜ ᱠᱟᱛᱷᱟ ᱥᱮᱫ ᱪᱟᱞᱟᱣ ᱞᱟᱦᱟᱨᱮ ᱫᱮᱞᱟ ᱵᱚᱱ ᱠᱚᱭ ᱡᱚᱝᱟ ᱟᱨ ᱯᱨᱚᱵᱷᱩ ᱛᱤᱨᱮ ᱵᱚᱱ ᱡᱤᱢᱟᱹᱜᱼᱟ᱾ ᱮ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱥᱟᱹᱨᱤᱜᱮ ᱫᱟᱭᱟᱣᱟᱱᱤᱡ ᱤᱥᱚᱨ ᱠᱟᱱᱟᱢ ᱟᱨ ᱟᱞᱮ ᱢᱤᱢᱤᱫ ᱠᱚᱨᱮᱢ ᱫᱟᱭᱟᱣ ᱟᱠᱟᱱᱟ ᱯᱨᱚᱵᱷᱩ᱾ ᱥᱟᱨᱦᱟᱣ ᱢᱮ ᱠᱟᱱᱟᱞᱮ ᱟᱞᱮᱭᱟᱜ ᱢᱤᱢᱤᱫ ᱡᱤᱵᱚᱱ ᱞᱟᱹᱜᱤᱫ ᱛᱮ᱾ ᱮᱱᱛᱮ ᱯᱨᱚᱵᱷᱩ, ᱟᱢ ᱜᱮ ᱱᱚᱣᱟ ᱡᱤᱵᱚᱱᱮᱢ ᱮᱢ ᱟᱠᱟᱫ ᱞᱮᱭᱟ ᱟᱨ ᱟᱢ ᱜᱮ ᱯᱨᱚᱵᱷᱩ ᱟᱢᱟᱜ ᱩᱨᱜᱟᱹᱱ ᱟᱨ ᱢᱩᱴᱷᱟᱹᱱ ᱨᱮ ᱟᱞᱮ ᱢᱤᱢᱤᱫ ᱠᱚᱢ ᱵᱮᱱᱟᱣ ᱟᱠᱟᱫ ᱞᱮᱭᱟ᱾ ᱯᱨᱚᱵᱷᱩ, ᱱᱚᱣᱟ ᱥᱚᱢᱚᱭ ᱨᱮ ᱛᱤᱨᱮ ᱟᱢᱟᱜ ᱥᱟᱥᱛᱚᱨ ᱨᱮᱱᱟᱝ ᱠᱟᱛᱷᱟ ᱥᱮᱫ ᱞᱮ ᱪᱟᱞᱟᱜ ᱠᱟᱱᱟ, ᱮ ᱥᱚᱱᱚᱛ ᱡᱤᱣ, ᱱᱮᱦᱚᱨᱚᱜ ᱠᱟᱱᱟᱞᱮ, ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ ᱟᱨ ᱡᱮᱢᱚᱱ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱯᱨᱚᱵᱷᱩ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱟᱞᱮ ᱡᱚᱛᱚ ᱠᱚ ᱡᱩᱫᱟᱹ ᱡᱩᱫᱟᱹ ᱠᱷᱚᱱ ᱞᱮ ᱧᱟᱯᱟᱢ ᱟᱠᱟᱱᱟ ᱯᱨᱚᱵᱷᱩ, ᱡᱩᱫᱟᱹ ᱡᱩᱫᱟᱹ ᱡᱟᱭᱜᱟ ᱠᱷᱚᱱ ᱛᱮᱦᱮᱧᱟᱜ ᱱᱚᱰᱮ ᱢᱤᱫ ᱢᱚᱱ ᱟᱛᱮ ᱟᱢ ᱞᱟᱹᱜᱤᱫ ᱞᱮ ᱚᱬᱦᱮ ᱥᱟᱨᱦᱟᱣ ᱮᱫᱟ, ᱥᱟᱨᱦᱟᱣ ᱥᱮᱨᱮᱧ ᱮᱫᱟ᱾ ᱟᱨ ᱯᱨᱚᱵᱷᱩ, ᱟᱢᱟᱜ ᱥᱟᱥᱛᱚᱨ ᱨᱮᱱᱟᱝ ᱠᱟᱛᱷᱟ ᱠᱚᱞᱮ ᱟᱸᱡᱚᱢ ᱮᱫᱟ᱾ ᱯᱨᱚᱵᱷᱩ, ᱟᱞᱮᱭᱟᱜ ᱡᱤᱵᱚᱱ ᱦᱚᱛᱮ ᱛᱮ ᱟᱢᱟᱜ ᱜᱮ ᱢᱟᱱ ᱟᱨ ᱢᱚᱦᱤᱢᱟ ᱦᱩᱭ ᱫᱟᱲᱮᱭᱟᱜᱼᱟ᱾ ᱟᱨ ᱯᱨᱚᱵᱷᱩ, ᱡᱮᱢᱚᱱ ᱛᱮᱦᱮᱧᱟᱜ ᱱᱚᱣᱟ ᱯᱨᱳᱜᱨᱟᱢ ᱦᱚᱛᱮ ᱛᱮ ᱟᱢ ᱜᱮ, ᱟᱢᱟᱜ ᱧᱩᱛᱩᱢ ᱜᱮᱞᱮ ᱛᱩᱞ ᱨᱟᱠᱟᱵ ᱫᱟᱲᱮᱭᱟᱜᱼᱟ᱾ ᱟᱢᱟᱜ ᱛᱤ ᱨᱮᱞᱮ ᱡᱤᱢᱟᱹᱜ ᱠᱟᱱᱟ, ᱵᱷᱚᱨ ᱟᱞᱮ ᱢᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱮᱦᱮᱧ ᱟᱵᱚ ᱛᱟᱞᱟᱨᱮ ᱢᱤᱥᱮᱥ ᱩᱨᱢᱤᱞᱟ ᱥᱚᱨᱮᱱ ᱢᱮᱱᱟᱭᱟ, ᱡᱟᱦᱟᱸᱭ ᱫᱚ ᱥᱟᱥᱛᱚᱨ ᱨᱮᱱᱟᱝ ᱠᱟᱛᱷᱟ ᱥᱮᱫ ᱤᱫᱤ ᱵᱚᱱᱟ᱾ ᱟᱫᱚ ᱞᱟᱦᱟ ᱥᱮᱫ ᱥᱟᱥᱛᱚᱨ ᱨᱮᱱᱟᱝ ᱠᱟᱛᱷᱟ ᱨᱮᱵᱚᱱ ᱪᱟᱞᱟᱜᱼᱟ᱾ ᱟᱯᱮ ᱥᱟᱱᱟᱢ ᱠᱚ ᱢᱟᱹᱥᱤ ᱡᱤᱥᱩ ᱧᱩᱛᱩᱢ ᱛᱮ ᱡᱚᱦᱟᱨ᱾ ᱟᱨ ᱤᱥᱚᱨ ᱟᱹᱰᱤ ᱟᱸᱴᱤᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱥᱚᱢᱚᱭ ᱞᱟᱹᱜᱤᱫ᱾ ᱮᱱᱛᱮ ᱱᱚᱝᱠᱟᱱᱟᱜ ᱟᱹᱛ ᱟᱨ ᱥᱚᱢᱚᱭ ᱠᱚ ᱤᱥᱚᱨ ᱵᱟᱭ ᱫᱟᱱ ᱟᱠᱟᱫ ᱵᱚᱱᱟ ᱡᱮ ᱟᱵᱚ ᱡᱚᱛᱚ ᱠᱚ ᱤᱥᱚᱨᱟᱜ ᱠᱟᱛᱷᱟ ᱠᱚ ᱠᱷᱚᱱ ᱱᱚᱝᱠᱟᱱᱟᱜ ᱥᱚᱢᱚᱭ ᱨᱮᱵᱚᱱ ᱜᱟᱞᱢᱟᱨᱟᱣ ᱫᱟᱲᱮᱭᱟᱜ ᱠᱟᱱᱟ ᱟᱨ ᱱᱚᱝᱠᱟ ᱞᱮᱠᱟᱛᱮ ᱢᱤᱫ ᱮᱴᱟᱜᱤᱡ ᱵᱚᱱ ᱩᱥᱠᱩᱨ ᱫᱟᱲᱮᱭᱟᱜ ᱠᱟᱱᱟ᱾ ᱟᱫᱚ ᱤᱥᱚᱨ ᱱᱚᱣᱟ ᱢᱚᱡᱽ ᱥᱚᱢᱚᱭ ᱞᱟᱹᱜᱤᱫ ᱮ ᱥᱟᱨᱦᱟᱣ ᱠᱚᱜ ᱢᱟ᱾ ᱟᱫᱚ ᱫᱮᱞᱟ ᱛᱮᱦᱮᱧ ᱤᱥᱚᱨᱟᱜ ᱠᱟᱛᱷᱟ ᱛᱤᱨᱮᱵᱚᱱ ᱧᱮᱞᱟ᱾ ᱟᱫᱚ ᱛᱮᱦᱮᱧ ᱫᱚ ᱤᱥᱚᱨᱟᱜ ᱠᱟᱛᱷᱟ ᱠᱷᱚᱡ ᱵᱚᱱ ᱧᱮᱞᱟ, ᱯᱷᱤᱞᱤᱯᱤ ᱠᱚ ᱞᱟᱹᱜᱤᱫ ᱯᱟᱣᱞᱩᱥ ᱟᱯᱚᱥᱛᱚᱞᱟᱜ ᱪᱤᱴᱷᱤ ᱠᱷᱚᱱ ᱵᱚᱱ ᱧᱮᱞᱟ᱾ ᱟᱨ ᱚᱱᱟ ᱫᱚᱵᱚᱱ ᱧᱮᱞᱟ 4ᱟᱜ ᱦᱟᱹᱴᱤᱧ ᱨᱮᱱᱟᱜ 4ᱟᱜ ᱠᱟᱹᱞᱤ ᱠᱷᱚᱱ ᱵᱚᱱ ᱧᱮᱞᱟ᱾ ᱟᱯᱚᱥᱛᱚᱞ ᱠᱟᱹᱢᱤ ᱯᱩᱛᱷᱤ, ᱚᱱᱟ ᱵᱚᱱ ᱧᱮᱞᱟ, ᱯᱷᱤᱞᱤᱯᱤ ᱠᱚ ᱞᱟᱹᱜᱤᱫ ᱟᱯᱚᱥᱛᱚᱞᱟᱜ ᱪᱤᱴᱷᱤ, 4ᱟᱜ ᱦᱟᱹᱴᱤᱧ ᱨᱮᱱᱟᱜ 4ᱟᱜ ᱠᱟᱹᱞᱤ, ᱟᱨ ᱱᱚᱝᱠᱟ ᱞᱮᱠᱟ ᱚᱞ ᱟᱠᱟᱱᱟ᱾ ᱡᱟᱣᱜᱮ ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ, ᱨᱟᱹᱥᱠᱟᱹᱜ ᱯᱮ ᱵᱟᱲᱮ᱾ ᱟᱯᱮᱭᱟᱜ ᱢᱟᱹᱦᱤᱨ ᱛᱮᱫ ᱫᱚ ᱥᱟᱱᱟᱢ ᱦᱚᱲ ᱠᱚ ᱴᱷᱮᱱ ᱵᱟᱲᱮ ᱵᱟᱰᱟᱭᱚᱜ ᱢᱟ᱾ ᱯᱨᱚᱵᱷᱩ ᱫᱚᱭ ᱥᱚᱨᱚᱥ ᱜᱮᱭᱟ᱾ ᱡᱟᱦᱟᱱᱟᱜ ᱨᱮᱭᱟᱜ ᱜᱮ ᱟᱞᱚᱯᱮ ᱫᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡᱽ ᱠᱚᱫᱚ ᱠᱚᱭᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱚᱪᱚᱜ ᱛᱟᱯᱮ ᱢᱟ᱾ ᱟᱨ ᱤᱥᱚᱨᱟᱜ ᱥᱩᱞᱩᱠ, ᱚᱠᱟᱴᱟᱜ ᱥᱟᱱᱟᱢ ᱵᱩᱡᱽ ᱠᱚ ᱠᱷᱚᱱ ᱩᱯᱚᱨ ᱜᱮ, ᱚᱱᱟ ᱫᱚ ᱟᱯᱮᱭᱟᱜ ᱚᱱᱛᱚᱨ ᱟᱨ ᱦᱩᱫᱤᱥ ᱵᱩᱸᱫᱤᱥ ᱢᱟᱹᱥᱤ ᱡᱤᱥᱩ ᱨᱮᱜᱮ ᱦᱚᱨᱦᱚ ᱡᱟᱸᱜᱤ ᱠᱟᱭ ᱛᱟᱦᱮᱱᱟ᱾ ᱟᱢᱮᱱ᱾ ᱤᱥᱚᱨᱮ ᱥᱟᱨᱦᱟᱜ ᱢᱟ ᱱᱚᱣᱟ ᱠᱟᱛᱷᱟ ᱧᱩᱛᱩᱢ ᱛᱮ᱾ ᱟᱨ ᱱᱚᱰᱮ ᱵᱚᱱ ᱧᱮᱞ ᱞᱮᱠᱷᱟᱱ, ᱛᱤᱨᱮᱵᱚᱱ ᱧᱮᱞᱮᱫ ᱠᱟᱱᱟ ᱱᱚᱣᱟ ᱯᱷᱤᱞᱤᱯᱤ ᱠᱚ ᱞᱟᱹᱜᱤᱫ ᱚᱱᱟ 4ᱟᱜ ᱦᱟᱹᱴᱤᱧ ᱨᱮᱱᱟᱜ 4ᱟᱜ ᱠᱟᱹᱞᱤ ᱨᱮ ᱱᱚᱝᱠᱟ ᱞᱮᱠᱟ ᱚᱞ ᱟᱠᱟᱱᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ ᱨᱟᱹᱥᱠᱟᱹᱜ ᱯᱮ᱾" ᱟᱫᱚ ᱢᱤᱫᱴᱮᱡ ᱠᱟᱛᱷᱟ ᱱᱤᱭᱟᱹᱜᱤᱧ ᱢᱮᱱᱟ, ᱪᱮᱫ ᱱᱚᱣᱟ ᱦᱩᱭ ᱫᱟᱲᱮᱭᱟᱜᱼᱟ ᱡᱮ ᱡᱟᱣᱜᱮ ᱨᱟᱹᱥᱠᱟᱹ ᱵᱚᱱ ᱛᱟᱦᱮᱸ ᱫᱟᱲᱮ ᱠᱚᱜᱼᱟ? ᱟᱵᱚ ᱱᱚᱣᱟ ᱫᱷᱟᱹᱨᱛᱤ ᱡᱤᱭᱚᱱ ᱨᱮᱵᱚᱱ ᱛᱟᱦᱮᱱ ᱠᱟᱱᱟ, ᱫᱷᱟᱹᱨᱛᱤ ᱡᱤᱭᱚᱱ ᱨᱮᱱᱟᱜ ᱦᱩᱫᱤᱥ ᱞᱮᱠᱟᱛᱮ, ᱫᱤᱱᱟᱹᱢ ᱦᱤᱞᱳᱜ ᱟᱜ ᱦᱩᱫᱤᱥ ᱞᱮᱠᱟᱛᱮ, ᱪᱮᱫ ᱱᱚᱣᱟ ᱦᱩᱭ ᱫᱟᱲᱮ ᱠᱚᱜᱼᱟ ᱡᱮ ᱟᱵᱚ ᱨᱟᱹᱥᱠᱟᱹ ᱵᱚᱱ ᱛᱟᱦᱮᱸ ᱠᱚᱜᱼᱟ? ᱮᱱᱛᱮ ᱱᱚᱰᱮᱭ ᱢᱮᱱᱫᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ᱾" ᱟᱫᱚ ᱱᱚᱣᱟ ᱜᱤᱧ ᱠᱩᱞᱤᱭᱮᱫ ᱵᱚᱱᱟ, ᱪᱮᱫ ᱱᱚᱣᱟ ᱨᱟᱹᱥᱠᱟᱹ ᱦᱩᱭ ᱫᱟᱲᱮ ᱠᱚᱜᱼᱟ? ᱥᱮ ᱤᱧ ᱛᱮᱫ ᱦᱚᱸ ᱚᱱᱟᱧ ᱠᱩᱞᱤᱜ ᱠᱟᱱ ᱛᱟᱦᱮᱱᱟ, ᱢᱮᱱᱠᱷᱟᱱ ᱱᱚᱣᱟ ᱜᱤᱧ ᱦᱩᱫᱤᱥ ᱩᱰᱩᱠ ᱠᱮᱫᱟ, ᱯᱟᱥᱮᱡ ᱡᱟᱣ ᱦᱤᱞᱳᱜ ᱨᱟᱹᱥᱠᱟᱹᱜ ᱫᱚ ᱢᱩᱥᱠᱤᱞ ᱫᱚ ᱢᱩᱥᱠᱤᱞ ᱜᱮᱭᱟ᱾ ᱪᱮᱫᱟᱜ? ᱮᱱᱛᱮ ᱛᱤᱦᱤᱧ ᱯᱟᱥᱮᱡ ᱤᱧ ᱢᱚᱡᱽ ᱜᱮᱭᱟ, ᱜᱟᱯᱟ ᱯᱟᱥᱮᱡ ᱪᱮᱫ ᱞᱮᱠᱟᱱᱟᱜ ᱢᱩᱥᱠᱤᱞᱟᱜ ᱦᱩᱭᱩᱜᱼᱟ, ᱵᱟᱵᱚᱱ ᱵᱟᱰᱟᱭᱟ᱾ ᱡᱟᱣᱜᱮ ᱫᱷᱟᱹᱨᱛᱤ ᱫᱟᱬᱟᱱ ᱨᱮ ᱛᱤᱱ ᱨᱮ ᱪᱮᱫ ᱞᱮᱠᱟ ᱦᱩᱭᱩᱜᱼᱟ, ᱪᱮᱫ ᱪᱤᱠᱟᱹᱜᱼᱟ, ᱵᱟᱵᱚᱱ ᱵᱟᱰᱟᱭᱟ᱾ ᱟᱨ ᱱᱚᱝᱠᱟ ᱞᱮᱠᱟᱛᱮ ᱯᱟᱥᱮᱡ ᱫᱤᱱᱟᱹᱢ ᱦᱤᱞᱳᱜ ᱨᱟᱹᱥᱠᱟᱹᱜ ᱫᱚ ᱢᱩᱥᱠᱤᱞ ᱜᱮ ᱵᱩᱡᱷᱟᱹᱜ ᱠᱟᱱᱟ᱾ ᱢᱮᱱᱠᱷᱟᱱ ᱱᱚᱣᱟ ᱪᱤᱴᱷᱤ ᱨᱮ ᱱᱚᱰᱮ ᱯᱚᱞᱩᱥ ᱫᱚ ᱟᱵᱚ ᱩᱱᱠᱩ ᱯᱷᱤᱞᱤᱯᱤ ᱠᱚ ᱱᱚᱣᱟᱭ ᱚᱞ ᱟᱠᱚ ᱠᱟᱱᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ᱾" ᱟᱫᱚ ᱪᱮᱫᱟᱜ ᱱᱚᱣᱟᱭ ᱚᱞ ᱟᱠᱚ ᱠᱟᱱᱟ? ᱱᱤᱛᱚᱜ ᱵᱚᱱ ᱧᱮᱞ ᱞᱮᱠᱷᱟᱱ ᱟᱵᱚᱣᱟᱜ ᱱᱚᱣᱟ ᱫᱤᱥᱚᱢ ᱨᱮ ᱱᱚᱝᱠᱟᱱᱟᱜ ᱢᱩᱥᱠᱤᱞᱟᱜ ᱦᱮᱡ ᱯᱟᱲᱟᱣ ᱠᱟᱱᱟ᱾ ᱱᱚᱣᱟ ᱵᱚᱱ ᱧᱮᱞ ᱞᱮᱠᱷᱟᱱ ᱯᱮᱱᱰᱟᱢᱤᱠ, ᱱᱚᱣᱟ ᱠᱳᱵᱷᱤᱰ-19 ᱱᱚᱝᱠᱟ ᱦᱮᱡ ᱟᱠᱟᱱᱟ ᱡᱮ ᱜᱚᱴᱟ ᱫᱤᱥᱚᱢ ᱨᱮ ᱜᱩᱡᱩᱜ ᱫᱚ ᱢᱮᱱᱟᱜᱼᱟ᱾ ᱮᱠᱮᱱ ᱟᱵᱚ ᱫᱤᱥᱚᱢ ᱨᱮᱫᱚ ᱵᱟᱝ, ᱵᱤᱪᱠᱚᱢ ᱵᱟᱦᱨᱮ ᱫᱤᱥᱚᱢ ᱠᱚᱨᱮ᱾ ᱟᱨ ᱱᱚᱣᱟ ᱠᱟᱨᱚᱱ ᱠᱷᱟᱹᱛᱤᱨ ᱛᱮ, ᱱᱚᱣᱟ ᱨᱳᱜᱽ ᱠᱷᱟᱹᱛᱤᱨ ᱛᱮ ᱵᱚᱱ ᱧᱮᱞ ᱞᱮᱠᱷᱟᱱ ᱟᱹᱰᱤ ᱟᱭᱢᱟ ᱦᱚᱲᱟᱜ ᱢᱩᱥᱠᱤᱞᱟᱜ ᱫᱚ ᱦᱮᱡ ᱟᱠᱟᱱᱟ᱾ ᱟᱫᱚᱢ ᱦᱚᱲ ᱫᱚ ᱨᱮᱸᱜᱮᱡ ᱨᱮᱠᱚ ᱦᱮᱡ ᱟᱠᱟᱱᱟ, ᱟᱫᱚᱢ ᱦᱚᱲ ᱫᱚ ᱩᱱᱠᱩᱣᱟᱜ ᱠᱟᱹᱢᱤ ᱠᱟᱹᱥᱱᱤ ᱠᱚ ᱟᱫ ᱟᱠᱟᱱ ᱛᱟᱠᱚᱣᱟ, ᱮᱱᱛᱮ ᱞᱟᱹᱴᱩ ᱞᱟᱹᱴᱩ ᱠᱳᱢᱯᱟᱱᱤ ᱠᱚ ᱵᱚᱱᱫ ᱮᱱᱟ᱾ ᱛᱚᱵᱮ ᱚᱱᱠᱟ ᱞᱮᱠᱟᱛᱮ ᱩᱱᱠᱩ ᱵᱚᱱ ᱧᱮᱞ ᱞᱮᱠᱚ ᱠᱷᱟᱱ ᱟᱭᱢᱟ ᱨᱟᱹᱡᱽ ᱦᱤᱞᱳᱜ ᱵᱷᱟᱵᱽᱱᱟ ᱥᱚᱢᱚᱭ ᱨᱮ ᱢᱮᱱᱟᱜ ᱠᱚᱣᱟ᱾ ᱚᱠᱚᱭ ᱫᱚᱠᱚ ᱜᱚᱡ ᱢᱟᱨᱟᱣ ᱮᱱᱟ, ᱚᱠᱚᱭ ᱫᱚ ᱟᱠᱚᱨᱮᱱ ᱵᱟᱵᱟᱭ ᱜᱚᱡ ᱮᱱᱟ, ᱛᱚᱵᱮ ᱜᱤᱫᱽᱨᱟᱹ ᱠᱚ ᱫᱟᱭᱟ ᱜᱮ ᱩᱱᱠᱩ ᱢᱮᱱᱟᱜ ᱠᱚᱣᱟ᱾ ᱟᱫᱚ ᱱᱚᱜᱼᱚ ᱱᱚᱝᱠᱟ ᱵᱚᱱ ᱧᱮᱞ ᱞᱮᱠᱷᱟᱱ ᱢᱩᱥᱠᱤᱞᱟᱜ ᱢᱮᱱᱟᱜᱼᱟ ᱟᱹᱰᱤ ᱟᱭᱢᱟ᱾ ᱱᱤᱛᱚᱜ ᱫᱤᱥᱚᱢ ᱨᱮᱵᱚᱱ ᱠᱚᱭᱚᱜ ᱟᱜ ᱠᱷᱟᱡ ᱥᱮ ᱟᱵᱚᱣᱟᱜ ᱜᱷᱟᱨᱚᱸᱡᱽ ᱨᱮᱦᱚᱸ ᱢᱤᱫ ᱵᱟᱨ ᱡᱤᱱᱤᱥ ᱵᱚᱱ ᱧᱮᱞ ᱞᱮᱠᱷᱟᱱ ᱪᱮᱫ ᱵᱟᱝ ᱪᱮᱫ ᱱᱚᱜᱼᱚ ᱱᱚᱝᱠᱟᱱᱟᱜ ᱢᱩᱥᱠᱤᱞᱟᱜ ᱦᱮᱡ ᱯᱟᱲᱟᱜ ᱠᱟᱱᱟ᱾ ᱟᱫᱚ ᱱᱚᱝᱠᱟ ᱞᱮᱠᱟᱛᱮ ᱵᱚᱱ ᱢᱮᱱ ᱞᱮᱠᱷᱟᱱ ᱫᱚ ᱱᱚᱝᱠᱟ ᱜᱮ ᱧᱮᱞᱚᱜᱚᱜ ᱠᱟᱱᱟ ᱡᱮ ᱪᱮᱫ ᱱᱚᱣᱟ ᱦᱩᱭ ᱫᱟᱲᱮᱭᱟᱜᱼᱟ ᱡᱮ ᱡᱟᱣᱜᱤᱧ ᱨᱟᱹᱥᱠᱟᱹᱜᱼᱟ? ᱱᱚᱣᱟ ᱫᱚ ᱯᱟᱥᱮᱡ ᱵᱟᱝ ᱦᱩᱭ ᱫᱟᱲᱮᱭᱟᱜᱼᱟ᱾ ᱢᱮᱱᱠᱷᱟᱱ ᱦᱮᱸ, ᱱᱚᱰᱮ ᱱᱚᱣᱟ ᱪᱤᱴᱷᱤ ᱨᱮ ᱚᱞ ᱟᱠᱟᱱᱟ, ᱡᱟᱣᱜᱮ ᱯᱨᱚᱵᱷᱩ ᱨᱮ ᱨᱟᱹᱥᱠᱟᱹᱜ ᱯᱮ᱾ ᱯᱨᱚᱵᱷᱩ ᱨᱮ ᱫᱚ ᱦᱩᱭ ᱫᱟᱲᱮᱭᱟᱜᱼᱟ᱾ ᱪᱮᱫᱟᱜ? ᱮᱱᱛᱮ ᱱᱩᱭ ᱯᱷᱤᱞᱤᱯᱤ ᱠᱚ ᱞᱟᱹᱜᱤᱫ ᱪᱤᱴᱷᱤ ᱚᱠᱚᱭ ᱯᱚᱞ ᱚᱯᱚᱥᱛᱚᱞᱮ ᱚᱞ ᱠᱟᱱ, ᱯᱚᱣᱞᱩᱥ ᱮ ᱚᱞᱮᱫ ᱠᱟᱱ, ᱱᱩᱭ ᱯᱚᱣᱞᱩᱥ ᱫᱚ ᱵᱚᱱ ᱧᱮᱞ ᱞᱮᱠᱷᱟᱱ ᱚᱠᱟᱴᱟᱜ ᱫᱚᱥᱟ ᱨᱮ ᱚᱞ ᱟᱠᱚ ᱠᱟᱱ, ᱱᱚᱣᱟ ᱫᱚ ᱟᱭᱟᱜ ᱚᱱᱟ ᱵᱷᱤᱛᱨᱤ ᱠᱷᱚᱱ ᱟᱴᱠᱟᱨᱟᱜ ᱛᱟᱦᱮᱸ ᱠᱟᱱ ᱛᱟᱭᱟ᱾ ᱡᱮ ᱱᱩᱭ ᱫᱚ ᱱᱚᱣᱟ ᱯᱩᱨᱟᱹᱯᱩᱨᱤ ᱟᱴᱠᱟᱨ ᱟᱠᱟᱫ ᱛᱟᱦᱮᱱᱟ ᱚᱱᱟ ᱨᱟᱹᱥᱠᱟᱹ, ᱟᱨ ᱚᱱᱟ ᱨᱟᱹᱥᱠᱟᱹ ᱟᱡ ᱮ ᱟᱴᱠᱟᱨ ᱟᱠᱟᱫ ᱛᱟᱦᱮᱸᱫ ᱛᱮᱜᱮ ᱥᱟᱱᱟᱭᱮᱫᱮ ᱠᱟᱱ ᱛᱟᱦᱮᱱᱟ ᱡᱮᱢᱚᱱ ᱚᱱᱟ ᱨᱟᱹᱥᱠᱟᱹ ᱟᱡ ᱨᱮᱱ ᱵᱤᱥᱣᱟᱹᱥᱤ ᱠᱚ, ᱚᱱᱟ ᱨᱟᱹᱥᱠᱟᱹ ᱢᱟᱹᱱᱰᱤ ᱨᱮᱱ ᱦᱚᱲ ᱠᱚ ᱡᱮᱢᱚᱱᱮ ᱞᱟᱹᱭ ᱟᱠᱚ᱾ ᱟᱨ ᱚᱱᱟ ᱤᱭᱟᱹ ᱛᱮᱜᱮ ᱱᱤᱛᱚᱜ ᱚᱠᱟᱴᱟᱜ ᱪᱤᱴᱷᱤ ᱚᱞᱚᱜ ᱠᱟᱱᱟ, ᱱᱩᱭ ᱡᱩᱫᱤ ᱵᱚᱱ ᱧᱮᱞ ᱞᱮᱠᱷᱟᱱ ᱱᱩᱭᱟᱜ ᱪᱤᱴᱷᱤ ᱫᱚ ᱚᱱᱟ ᱦᱟᱡᱚᱛ ᱚᱲᱟᱜ ᱠᱷᱚᱱᱮ ᱚᱞ ᱠᱟᱱᱟ᱾ ᱟᱨ ᱚᱱᱮ ᱯᱨᱚᱵᱷᱩ ᱨᱮᱱᱟᱜ ᱮ ᱠᱟᱹᱢᱤᱭᱮᱫ ᱠᱟᱱ ᱠᱷᱟᱹᱛᱤᱨ ᱛᱮ ᱱᱩᱭ ᱫᱚ ᱦᱟᱡᱚᱛ ᱨᱮᱠᱚ ᱟᱫᱮᱨ ᱟᱠᱟᱫᱮᱭᱟ᱾ ᱟᱨ ᱩᱱ ᱡᱚᱠᱷᱮᱡ ᱦᱟᱡᱚᱛ ᱨᱮ ᱛᱤᱨᱮᱠᱚ ᱟᱫᱮᱨᱮᱫ ᱠᱚ ᱠᱟᱱ ᱛᱟᱦᱮᱱᱟ, ᱚᱱᱠᱟ ᱮᱠᱮᱱ ᱠᱚ ᱟᱫᱮᱨ ᱜᱤᱰᱤ ᱠᱟᱠᱚ ᱚᱱᱠᱟ ᱫᱚ ᱵᱟᱝ, ᱩᱱᱠᱩ ᱫᱚ ᱛᱤ ᱡᱟᱸᱜᱟ ᱯᱩᱨᱟᱹ ᱠᱚ ᱥᱤᱠᱲᱤ ᱠᱟᱠᱚ ᱠᱟᱱ ᱛᱟᱦᱮᱱᱟ᱾ ᱟᱨ ᱚᱱᱠᱟᱱᱟᱜ ᱫᱚᱥᱟ ᱨᱮ ᱫᱚ ᱟᱭᱟᱜ ᱥᱟᱱᱟ ᱞᱮᱠᱟ ᱱᱩᱭ ᱫᱚ ᱪᱮᱫ ᱦᱚᱸ ᱵᱟᱭ ᱪᱮᱠᱟ ᱫᱟᱲᱮᱭᱟᱜ ᱠᱟᱱ ᱛᱟᱦᱮᱱᱟ᱾ ᱵᱟᱝ ᱫᱚ ᱚᱱᱟ ᱴᱷᱤᱠ ᱛᱮᱭ ᱡᱚᱢ ᱫᱟᱲᱮᱭᱟᱜ ᱠᱟᱱ ᱛᱟᱦᱮᱱᱟ, ᱵᱟᱝ ᱫᱚ ᱯᱟᱥᱮᱡ ᱮ ᱰᱟᱹᱵᱽᱨᱟᱹ ᱫᱟᱲᱮᱭᱟᱜ ᱠᱟᱱ ᱛᱟᱦᱮᱱᱟ, ᱥᱮ ᱟᱨ ᱟᱭᱢᱟ ᱞᱮᱠᱟᱱᱟᱜ ᱵᱚᱱ ᱢᱮᱱ ᱠᱮᱭᱟ, ᱚᱠᱟᱴᱟᱜ ᱟᱭᱟᱜ ᱥᱟᱱᱟ ᱡᱚᱝ ᱞᱮᱠᱟ ᱚᱱᱟ ᱦᱟᱡᱚᱛ ᱚᱲᱟᱜ ᱨᱮᱫᱚ ᱵᱟᱭ ᱛᱟᱦᱮᱸ ᱠᱟᱱᱟ᱾ ᱢᱮᱱᱠᱷᱟᱱ ᱩᱱᱤ ᱦᱚᱲ ᱚᱠᱚᱭ ᱫᱚ ᱠᱚᱥᱴᱚ ᱨᱮ ᱢᱮᱱᱟᱭ, ᱚᱠᱚᱭ ᱫᱚ ᱢᱩᱥᱠᱤᱞᱟᱜ ᱨᱮ ᱢᱮᱱᱟᱭ, ᱦᱟᱡᱚᱛ ᱚᱲᱟᱜ ᱨᱮ ᱢᱮᱱᱟᱭ, ᱯᱟᱥᱮᱡ ᱥᱚᱢᱚᱭ ᱥᱚᱢᱚᱭ ᱨᱮᱠᱚ ᱫᱟᱞ ᱦᱚᱸᱠᱚ ᱫᱟᱞ ᱠᱚᱣᱟ ᱟᱨ ᱟᱭᱢᱟ ᱞᱮᱠᱟ ᱠᱚᱰᱨᱟ ᱠᱚᱣᱟ ᱠᱚ, ᱟᱨ ᱱᱚᱝᱠᱟᱱᱟᱜ ᱥᱚᱢᱚᱭ ᱨᱮ ᱱᱩᱭ ᱫᱚ ᱪᱮᱫ ᱮ ᱢᱮᱛᱟ ᱠᱚ ᱠᱟᱱᱟ ᱢᱟᱱᱰᱤ ᱨᱮᱱ ᱦᱚᱲ ᱠᱚ? ᱡᱟᱣᱜᱮ ᱯᱨᱚᱵᱷᱩ ᱨᱮ ᱨᱟᱹᱥᱠᱟᱹᱜ ᱯᱮ᱾ ᱪᱤᱠᱟᱛᱮ ᱨᱚᱲ ᱫᱟᱲᱮᱭᱟᱫᱟ? ᱪᱮᱫᱟᱜ? ᱮᱱᱛᱮ ᱱᱩᱭ ᱫᱚ ᱵᱷᱤᱛᱨᱤ ᱠᱷᱚᱱ ᱚᱱᱟ ᱯᱨᱚᱵᱷᱩᱣᱟᱜ ᱨᱟᱹᱥᱠᱟᱹᱭ ᱟᱴᱠᱟᱨ ᱟᱠᱟᱫ ᱛᱟᱦᱮᱱᱟ᱾ ᱟᱨ ᱚᱱᱟ ᱤᱭᱟᱹ ᱛᱮᱜᱮ ᱡᱟᱦᱟᱸ ᱛᱤᱱᱟᱹᱜ ᱦᱟᱡᱚᱛ ᱨᱮ ᱢᱮᱱᱟᱭ, ᱡᱟᱦᱟᱸ ᱛᱤᱱᱟᱹᱜ ᱢᱩᱥᱠᱤᱞᱟᱜ ᱨᱮ ᱢᱮᱱᱟᱭ, ᱱᱩᱭ ᱫᱚ ᱱᱚᱣᱟᱭ ᱵᱟᱰᱟᱭ ᱠᱟᱱ ᱛᱟᱦᱮᱱᱟ, ᱤᱧ ᱥᱚᱸᱜᱮ ᱛᱮ ᱯᱨᱚᱵᱷᱩ ᱢᱮᱱᱟᱭᱟ᱾ ᱟᱨ ᱚᱱᱟ ᱤᱭᱟᱹᱛᱮ ᱱᱚᱣᱟ ᱢᱩᱥᱠᱤᱞᱟᱜ ᱫᱚ ᱵᱟᱭ ᱢᱟᱨᱟᱝ ᱫᱚᱭ ᱢᱮᱛᱟᱣᱟᱫᱟ, ᱡᱮ ᱚᱱᱟ ᱦᱟᱡᱚᱛ ᱚᱲᱟᱜ ᱫᱚ ᱥᱮ ᱡᱮᱦᱮᱞ ᱚᱲᱟᱜ ᱫᱚ ᱢᱟᱨᱟᱝ ᱫᱚ ᱵᱟᱭ ᱢᱮᱛᱟᱣᱟᱫᱟ᱾ ᱩᱱᱤ ᱫᱚ ᱱᱚᱣᱟᱭ ᱢᱟᱨᱟᱝ ᱮ ᱢᱮᱛᱟᱣᱟᱫᱟ ᱡᱮ ᱯᱨᱚᱵᱷᱩ ᱤᱥᱚᱨ ᱤᱧ ᱥᱚᱸᱜᱮ ᱛᱮ ᱢᱮᱱᱟᱭᱟ᱾ ᱟᱨ ᱚᱱᱟ ᱤᱭᱟᱹ ᱛᱮᱜᱮ ᱱᱚᱣᱟᱭ ᱢᱮᱱᱫᱟ, ᱴᱷᱤᱠ ᱜᱮᱭᱟ, ᱤᱧ ᱱᱚᱰᱮ ᱢᱩᱥᱠᱤᱞᱟᱜ ᱨᱮ ᱢᱤᱱᱟᱹᱧᱟ᱾ ᱚᱱᱟᱛᱮ ᱢᱟᱱᱰᱤᱨ ᱨᱮᱱ ᱦᱚᱲ ᱠᱚ ᱡᱟᱹᱨᱩᱲ ᱥᱟᱱᱛᱟᱣᱮᱫ ᱠᱚᱣᱟ ᱠᱚ᱾ ᱮᱱᱛᱮ ᱚᱸᱰᱮ ᱥᱟᱱᱛᱟᱣ ᱠᱟᱨᱚᱱ ᱛᱮ ᱱᱩᱭ ᱠᱚ ᱟᱫᱮᱨ ᱠᱮᱫᱮᱭᱟ ᱦᱟᱡᱚᱛ ᱨᱮ, ᱟᱨ ᱥᱟᱨᱮᱡ ᱵᱤᱥᱣᱟᱹᱥᱤ ᱠᱚ ᱚᱠᱚᱭᱮ ᱵᱟᱹᱜᱤ ᱦᱚᱴᱚ ᱟᱠᱟᱫ ᱠᱚ ᱛᱟᱦᱮᱸᱫ, ᱩᱱᱠᱩ ᱦᱚᱸ ᱟᱹᱰᱤ ᱠᱟᱡᱟᱠ ᱠᱚ ᱥᱟᱱᱛᱟᱣᱮᱫ ᱠᱚ ᱠᱟᱱ ᱛᱟᱦᱮᱱᱟ᱾ ᱟᱨ ᱚᱱᱟ ᱢᱩᱥᱠᱤᱞᱟᱜ ᱚᱠᱛᱮ ᱨᱮ ᱢᱮᱱᱫᱟᱭ, ᱱᱩᱠᱩ ᱟᱠᱚᱣᱟᱜ ᱚᱱᱟ ᱥᱟᱱᱛᱟᱣ ᱠᱷᱟᱹᱛᱤᱨ ᱛᱮ ᱥᱮ ᱢᱩᱥᱠᱤᱞᱟᱜ ᱠᱷᱟᱹᱛᱤᱨ ᱛᱮ ᱱᱚᱝᱠᱟ ᱟᱞᱚ ᱦᱩᱭᱩᱜ ᱢᱟ ᱡᱮ ᱱᱩᱠᱩ ᱟᱠᱚᱣᱟᱜ ᱯᱟᱹᱛᱭᱟᱹᱣ ᱠᱚ ᱟᱫ, ᱚᱠᱟᱴᱟᱜ ᱯᱨᱚᱵᱷᱩ ᱡᱤᱥᱩ ᱢᱟᱹᱥᱤ ᱠᱚ ᱵᱟᱰᱟᱭ ᱟᱠᱟᱫᱮ ᱱᱤᱛᱚᱜ, ᱩᱱᱤᱭᱟᱜ ᱨᱟᱹᱥᱠᱟᱹ ᱠᱚ ᱵᱟᱰᱟᱭ ᱟᱠᱟᱫ, ᱩᱱᱤᱭᱟᱜ ᱵᱟᱧᱪᱟᱣ ᱠᱚ ᱧᱟᱢ ᱟᱠᱟᱫ, ᱡᱮᱢᱚᱱ ᱱᱚᱣᱟ ᱨᱟᱹᱥᱠᱟᱹ ᱠᱷᱚᱱ ᱡᱮᱢᱚᱱ ᱟᱞᱚ ᱠᱚ ᱦᱟᱱᱛᱮ ᱱᱟᱛᱮ᱾ ᱟᱨ ᱚᱱᱟ ᱤᱭᱟᱹ ᱛᱮᱜᱮ ᱩᱱᱤ ᱫᱚ ᱱᱚᱣᱟᱭ ᱪᱮᱦᱟᱣᱮᱫ ᱠᱚ ᱠᱟᱱᱟ ᱡᱮᱞ ᱚᱲᱟᱜ ᱠᱷᱚᱱ ᱱᱚᱣᱟ ᱪᱤᱴᱷᱤ ᱚᱞ ᱠᱟᱛᱮ ᱡᱮ ᱡᱟᱣᱜᱮ ᱯᱨᱚᱵᱷᱩ ᱨᱮ ᱨᱟᱹᱥᱠᱟᱹᱜ ᱯᱮ᱾ ᱚᱱᱟ ᱤᱭᱟᱹᱛᱮ ᱚᱱᱟᱭ ᱢᱮᱛᱟ ᱠᱚ ᱠᱟᱱᱟ᱾ ᱮᱱᱛᱮ ᱪᱮᱫᱟᱜ ᱟᱡ ᱡᱟᱣᱜᱮ ᱨᱟᱹᱥᱠᱟᱹᱜ ᱠᱟᱱ ᱛᱟᱦᱮᱱᱟ, ᱢᱩᱥᱠᱤᱞᱟᱜ ᱨᱮ ᱢᱮᱱᱟᱭ ᱨᱮᱦᱚᱸ ᱱᱚᱣᱟᱭ ᱵᱟᱰᱟᱭ ᱠᱟᱱ ᱛᱟᱦᱮᱱᱟ, ᱤᱧ ᱥᱚᱸᱜᱮ ᱯᱨᱚᱵᱷᱩ ᱢᱮᱱᱟᱭᱟ, ᱟᱨᱮ ᱨᱟᱹᱥᱠᱟᱹᱜ ᱠᱟᱱ ᱛᱟᱦᱮᱱᱟ᱾ ᱟᱨ ᱚᱱᱟ ᱛᱮᱜᱮ ᱱᱚᱣᱟ ᱜᱮᱭ ᱢᱮᱛᱟ ᱠᱚ ᱠᱟᱱᱟ ᱩᱱᱠᱩ ᱦᱚᱸ ᱡᱮ ᱯᱨᱚᱵᱷᱩ ᱨᱮ ᱡᱟᱣᱜᱮ ᱨᱟᱹᱥᱠᱟᱹᱜ ᱯᱮ᱾ ᱮᱠᱮᱱ ᱢᱤᱫ ᱫᱚᱢ ᱫᱚ ᱵᱟᱭ ᱢᱮᱱᱫᱟ ᱨᱟᱹᱥᱠᱟᱹᱜ ᱯᱮ, ᱟᱨᱦᱚᱸᱭ ᱢᱮᱛᱟ ᱠᱚ ᱠᱟᱱᱟ, ᱟᱨᱦᱚᱸᱧ ᱢᱮᱛᱟ ᱯᱮ ᱠᱟᱱᱟ ᱡᱮ ᱟᱨᱦᱚᱸ ᱨᱟᱹᱥᱠᱟᱹᱜ ᱯᱮ᱾ ᱨᱟᱹᱥᱠᱟᱹᱜ ᱨᱮ ᱩᱱᱟᱹᱜ ᱠᱟᱡᱟᱠ ᱩᱱᱤ ᱫᱚ ᱡᱳᱨᱮ ᱮᱢᱟᱜ ᱠᱟᱱᱟ, ᱚᱱᱟ ᱠᱷᱩᱵ ᱠᱟᱡᱟᱠ ᱮ ᱚᱱᱟ ᱫᱚᱭ ᱠᱮᱴᱮᱡ ᱛᱮᱭ ᱢᱮᱛᱟ ᱠᱚ ᱠᱟᱱᱟ ᱡᱮ ᱨᱟᱹᱥᱠᱟᱹᱜ ᱯᱮ᱾ ᱩᱱᱟᱹᱜ ᱡᱟᱹᱨᱩᱲᱟ ᱯᱨᱚᱵᱷᱩ ᱨᱮ ᱟᱵᱚ ᱫᱚ ᱨᱟᱹᱥᱠᱟᱹ ᱛᱟᱦᱮᱱ᱾ ᱟᱨ ᱱᱚᱰᱮ ᱡᱩᱫᱤ ᱵᱚᱱ ᱧᱮᱞ ᱞᱮᱠᱷᱟᱱ ᱡᱮ ᱪᱮᱫ ᱞᱮᱠᱟᱛᱮ ᱟᱵᱚ ᱫᱚ ᱯᱨᱚᱵᱷᱩ ᱨᱮ ᱨᱟᱹᱥᱠᱟᱹ ᱵᱚᱱ ᱛᱟᱦᱮᱸ ᱫᱟᱲᱮ ᱠᱚᱜᱼᱟ᱾ ᱴᱷᱤᱠ ᱜᱮᱭᱟ, ᱱᱚᱰᱮᱭ ᱢᱮᱱᱫᱟ ᱡᱮ ᱯᱨᱚᱵᱷᱩ ᱨᱮ ᱨᱟᱹᱥᱠᱟᱹᱜ ᱯᱮ, ᱪᱮᱫ ᱞᱮᱠᱟᱛᱮ ᱦᱩᱭ ᱫᱟᱲᱮᱭᱟᱜᱼᱟ? ᱞᱟᱦᱟ ᱥᱮᱫ ᱡᱩᱫᱤ ᱵᱚᱱ ᱧᱮᱞ ᱞᱮᱠᱷᱟᱱ, ᱛᱚᱵᱮ ᱩᱱᱤ ᱫᱚ ᱪᱮᱫ ᱮ ᱢᱮᱱᱫᱟ? ᱞᱟᱦᱟ ᱥᱮᱫ ᱮ ᱢᱮᱱᱫᱟ, ᱡᱟᱦᱟᱱᱟᱜ ᱨᱮᱭᱟᱜ ᱜᱮ ᱟᱞᱚᱯᱮ ᱫᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡᱽ ᱠᱚᱫᱚ ᱠᱚᱭᱡᱚᱝ ᱟᱨ ᱱᱮᱦᱚᱨ ᱨᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱚᱪᱚᱜ ᱛᱟᱯᱮ ᱢᱟ᱾ ᱟᱫᱚ ᱱᱚᱰᱮ ᱵᱚᱱ ᱧᱮᱞ ᱞᱮᱠᱷᱟᱱ ᱱᱚᱜᱼᱚ ᱱᱚᱝᱠᱟ 6ᱟᱜ ᱨᱮ ᱠᱟᱹᱞᱤ ᱨᱮ ᱪᱮᱫ ᱮ ᱢᱮᱱᱫᱟ? ᱡᱟᱦᱟᱱᱟᱜ ᱨᱮᱱᱟᱜ ᱜᱮ ᱟᱞᱚᱯᱮ ᱫᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮ ᱫᱚ ᱠᱚᱭᱡᱚᱝ ᱟᱨ ᱱᱮᱦᱚᱨ ᱛᱮ ᱯᱨᱚᱵᱷᱩ ᱴᱷᱮᱱ ᱟᱹᱜᱩᱭ ᱞᱟᱹᱜᱤᱫ ᱠᱩᱨᱩᱢᱩᱴᱩᱭ ᱯᱮ᱾ ᱟᱫᱚ ᱛᱤᱱᱨᱮ ᱟᱵᱚ ᱢᱩᱥᱠᱤᱞᱟᱜ ᱫᱚᱥᱟ ᱨᱮᱵᱚᱱ ᱛᱟᱦᱮᱱ ᱠᱟᱱᱟ, ᱱᱚᱰᱮ ᱫᱚ ᱱᱩᱠᱩ ᱱᱚᱝᱠᱟᱭ ᱢᱮᱛᱟ ᱠᱚ ᱠᱟᱱᱟ ᱡᱮ, ᱴᱷᱤᱠ ᱜᱮᱭᱟ ᱠᱚ ᱥᱟᱱᱛᱟᱣᱮᱫ ᱯᱮᱭᱟ, ᱴᱷᱤᱠ ᱜᱮᱭᱟ ᱢᱩᱥᱠᱤᱞ ᱨᱮ ᱢᱮᱱᱟᱜ ᱯᱮᱭᱟ, ᱤᱧ ᱦᱚᱸ ᱦᱟᱡᱚᱛ ᱚᱲᱟᱜ ᱨᱮ ᱢᱮᱱᱟᱧᱟ, ᱟᱯᱮ ᱞᱟᱹᱜᱤᱫ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱢᱮᱱᱠᱷᱟᱱ ᱤᱧ ᱢᱮᱛᱟ ᱯᱮ ᱠᱟᱱᱟ ᱡᱮ ᱟᱯᱮ ᱚᱠᱟᱴᱟᱜ ᱨᱮ ᱢᱩᱥᱠᱤᱞᱟᱜ ᱚᱠᱛᱮ ᱨᱮ ᱢᱮᱱᱟᱜ ᱯᱮ, ᱟᱞᱚᱯᱮ ᱫᱟᱸᱫᱚᱜᱼᱟ, ᱟᱞᱚᱯᱮ ᱢᱩᱥᱠᱤᱞᱚᱜᱼᱟ᱾ ᱢᱮᱱᱠᱷᱟᱱ ᱱᱚᱣᱟ ᱚᱠᱛᱮ ᱨᱮ ᱟᱯᱮ ᱫᱚ ᱠᱚᱭ ᱡᱚᱝ ᱛᱮ ᱟᱨ ᱱᱮᱦᱚᱨ ᱛᱮ ᱤᱥᱚᱨ ᱵᱟᱵᱟ ᱴᱷᱮᱱ ᱱᱚᱣᱟ ᱡᱤᱱᱤᱥ ᱠᱚᱫᱚ ᱟᱹᱜᱩᱭ ᱯᱮ᱾ ᱟᱨ ᱛᱤᱱᱨᱮ ᱟᱯᱮ ᱫᱚ ᱠᱚᱭ ᱡᱚᱝ ᱟᱨ ᱱᱮᱦᱚᱨ ᱛᱮ ᱱᱚᱣᱟ ᱠᱚ ᱡᱤᱱᱤᱥ ᱯᱮ ᱤᱥᱚᱨ ᱵᱟᱵᱟ ᱯᱮ ᱥᱟᱢᱟᱝ ᱟᱭᱟ, ᱤᱥᱚᱨ ᱵᱟᱵᱟᱣᱟᱜ ᱥᱩᱨ ᱛᱮᱫ, ᱤᱥᱚᱨ ᱵᱟᱵᱟᱣᱟᱜ ᱚᱱᱟ ᱨᱩᱠᱷᱤᱭᱟᱹ ᱟᱯᱮ ᱫᱚ ᱟᱯᱮᱭᱟᱜ ᱡᱤᱭᱚᱱ ᱨᱮᱯᱮ ᱟᱴᱠᱟᱨᱟ᱾ ᱟᱨ ᱚᱱᱟ ᱤᱭᱟᱹ ᱛᱮᱜᱮ ᱢᱮᱛᱟ ᱠᱚ ᱠᱟᱱᱟ ᱡᱮ ᱟᱯᱮ ᱫᱚ ᱯᱨᱚᱵᱷᱩ ᱨᱮ ᱡᱟᱣᱜᱮ ᱨᱟᱹᱥᱠᱟᱹᱜ ᱯᱮ᱾ ᱟᱫᱚ ᱱᱚᱰᱮ ᱵᱚᱱ ᱧᱮᱞ ᱠᱮᱫᱟ ᱡᱮ ᱱᱩᱠᱩ ᱫᱚ ᱪᱮᱫ ᱮ ᱢᱮᱛᱟ ᱠᱚ ᱠᱟᱱᱟ? ᱠᱚᱭ ᱡᱚᱝ ᱱᱮᱦᱚᱨ ᱞᱟᱹᱜᱤᱫ᱾ ᱟᱫᱚ ᱦᱚᱸᱜᱼᱚᱭ ᱱᱚᱣᱟ ᱠᱟᱱ ᱜᱮᱭᱟ ᱱᱚᱣᱟ ᱵᱷᱤᱛᱨᱤ ᱨᱮᱱᱟᱜ ᱠᱟᱛᱷᱟ ᱫᱚ, ᱡᱮ ᱡᱟᱣᱜᱮ ᱫᱚ ᱪᱤᱠᱟᱛᱮᱢ ᱨᱟᱹᱥᱠᱟᱹ ᱫᱟᱲᱮᱭᱟᱜᱼᱟ? ᱩᱱ ᱨᱮᱜᱮᱢ ᱨᱟᱹᱥᱠᱟᱹ ᱫᱟᱲᱮᱭᱟᱜᱼᱟ ᱛᱤᱱᱨᱮ ᱟᱢ ᱡᱟᱣᱜᱮ ᱡᱚᱛᱚ ᱚᱠᱛᱮ ᱨᱮ ᱟᱢ ᱫᱚᱢ ᱠᱚᱭ ᱡᱚᱝ ᱱᱮᱦᱚᱨᱟ᱾ ᱛᱟᱠ ᱛᱟᱠ ᱨᱮ ᱟᱵᱚ ᱫᱚ ᱟᱹᱰᱤ ᱨᱟᱹᱥᱠᱟᱹ ᱨᱮ ᱛᱤᱨᱮᱵᱚᱱ ᱛᱟᱦᱮᱱᱟ, ᱩᱱ ᱡᱚᱠᱷᱮᱱ ᱫᱚ ᱯᱟᱥᱮᱡ ᱠᱚᱭ ᱡᱚᱝ ᱠᱚᱢ ᱜᱮᱵᱚᱱ ᱪᱮᱠᱟᱭᱟ᱾ ᱟᱨ ᱛᱤᱱ ᱡᱚᱠᱷᱮᱡ ᱢᱩᱥᱠᱤᱞᱟᱜ ᱨᱮᱵᱚᱱ ᱛᱟᱦᱮᱱᱟ, ᱩᱱ ᱡᱚᱠᱷᱮᱱ ᱫᱚ ᱯᱟᱥᱮᱡ ᱟᱹᱰᱤ ᱠᱟᱡᱟᱠ ᱵᱚᱱ ᱠᱚᱭᱟ᱾ ᱟᱨ ᱛᱤᱱᱨᱮ ᱠᱚᱭ ᱡᱚᱝᱟᱜ ᱠᱚ ᱟᱨᱦᱚᱸ ᱵᱟᱝ ᱟᱸᱡᱚᱢᱚᱜ ᱛᱟᱵᱚᱱᱟ, ᱯᱟᱥᱮᱡ ᱛᱟᱠ ᱛᱟᱠ ᱨᱮᱫᱚ ᱫᱮᱨᱤᱜᱼᱟ, ᱛᱚ ᱩᱱ ᱡᱚᱠᱷᱮᱱ ᱦᱚᱸᱵᱚᱱ ᱦᱟᱱᱛᱮ ᱱᱟᱛᱮ ᱵᱚᱱ ᱠᱩᱨᱩᱢᱩᱴᱩᱭᱟ ᱡᱮ ᱚᱠᱟ ᱞᱮᱠᱟᱛᱮ ᱤᱧ ᱫᱚ ᱟᱹᱰᱤ ᱩᱥᱟᱹᱨᱟ ᱤᱧ ᱫᱚ ᱡᱟᱵᱟᱵᱤᱧ ᱧᱟᱢ ᱠᱮᱭᱟ ᱥᱮ ᱟᱹᱰᱤ ᱩᱥᱟᱹᱨᱟ ᱤᱧᱟᱹᱜ ᱠᱚᱭ ᱡᱚᱝ ᱫᱚ ᱟᱸᱡᱚᱢ ᱠᱚᱜᱼᱟ᱾ ᱟᱫᱚ ᱚᱱᱮ ᱚᱱᱠᱟᱱ ᱡᱚᱠᱷᱮᱡ ᱮ ᱢᱮᱱᱫᱟ, ᱡᱮᱢᱚᱱ ᱟᱞᱚᱯᱮ ᱦᱟᱱᱛᱮ ᱱᱟᱛᱮ, ᱵᱤᱪᱠᱚᱢ ᱟᱯᱮ ᱫᱚ ᱡᱚᱛᱚᱣᱟᱜ ᱞᱟᱹᱜᱤᱫ, ᱪᱟᱦᱮ ᱫᱚ ᱟᱢᱟᱜ ᱠᱚᱭ ᱡᱚᱝ ᱩᱥᱟᱹᱨᱟ ᱟᱸᱡᱚᱢᱚᱜ ᱠᱟᱱ ᱛᱟᱢ, ᱪᱟᱦᱮ ᱫᱚ ᱟᱢᱟᱜ ᱠᱚᱭ ᱡᱚᱝ ᱨᱮᱱᱟᱜ ᱡᱚᱵᱟᱵ ᱟᱢ ᱫᱚ ᱟᱹᱰᱤ ᱫᱮᱨᱤ ᱛᱮᱢ ᱧᱟᱢᱮᱫ ᱠᱟᱱ, ᱢᱮᱱᱠᱷᱟᱱ ᱡᱟᱣᱜᱮ ᱯᱨᱚᱵᱷᱩ ᱨᱮ ᱛᱟᱦᱮᱱ ᱢᱮ᱾ ᱟᱨ ᱛᱤᱱᱨᱮ ᱟᱢ ᱫᱚ ᱯᱨᱚᱵᱷᱩ ᱨᱮᱢ ᱛᱟᱦᱮᱱᱟ, ᱚᱱᱟ ᱯᱨᱚᱵᱷᱩᱣᱟᱜ ᱥᱩᱨ ᱛᱮᱫ, ᱩᱱᱤᱭᱟᱜ ᱥᱩᱨᱚᱠᱪᱷᱟ ᱫᱚ ᱟᱢ ᱥᱚᱸᱜᱮ ᱨᱮ ᱛᱟᱦᱮᱱᱟ᱾ ᱟᱨ ᱛᱤᱱᱨᱮ ᱯᱨᱚᱵᱷᱩᱣᱟᱜ ᱥᱩᱨᱚᱠᱪᱷᱟ ᱟᱢ ᱥᱚᱸᱜᱮ ᱨᱮ ᱛᱟᱦᱮᱱᱟ, ᱦᱚᱸᱜᱼᱚᱭ ᱱᱚᱣᱟ ᱠᱟᱱ ᱜᱮᱭᱟ ᱨᱟᱹᱥᱠᱟᱹ ᱨᱮᱱᱟᱜ ᱠᱟᱛᱷᱟ ᱫᱚ᱾ ᱟᱵᱚᱣᱟᱜ ᱡᱤᱭᱚᱱ ᱨᱮ ᱛᱤᱱᱨᱮ ᱯᱨᱚᱵᱷᱩ ᱥᱩᱨ ᱨᱮ ᱵᱟᱵᱚᱱ ᱛᱟᱦᱮᱱᱟ, ᱛᱚᱵᱮ ᱩᱱ ᱡᱚᱠᱷᱮᱱ ᱜᱮ ᱥᱚᱭᱛᱟᱱ ᱫᱚᱭ ᱠᱩᱨᱩᱢᱩᱴᱩᱭᱟ ᱟᱨ ᱟᱵᱚᱣᱟᱜ ᱡᱤᱭᱚᱱ ᱨᱮ ᱢᱩᱥᱠᱤᱞᱟᱜ ᱠᱚᱫᱚᱭ ᱟᱹᱜᱩᱭᱟ ᱟᱨ ᱟᱵᱚᱭ ᱵᱷᱟᱵᱽᱱᱟ ᱦᱚᱪᱚ ᱵᱚᱱᱟ, ᱟᱵᱚᱭ ᱫᱟᱸᱫᱮ ᱦᱚᱪᱚ ᱵᱚᱱᱟ᱾ ᱢᱮᱱᱠᱷᱟᱱ ᱱᱚᱰᱮ ᱟᱹᱰᱤ ᱵᱮᱥ ᱛᱮᱭ ᱢᱮᱱᱫᱟ, ᱠᱚᱭ ᱡᱚᱝ ᱟᱨ ᱱᱮᱦᱚᱨ ᱛᱮ᱾ ᱛᱤᱱ ᱨᱮᱵᱚᱱ ᱠᱚᱭᱟ, ᱩᱱ ᱨᱮᱜᱮ ᱟᱵᱚ ᱫᱚ ᱤᱥᱚᱨ ᱥᱚᱸᱜᱮ ᱵᱚᱱ ᱡᱚᱲᱟᱣ ᱫᱟᱲᱮᱭᱟᱜᱼᱟ᱾ ᱵᱟᱵᱚᱱ ᱠᱚᱭᱟ, ᱛᱚᱵᱮ ᱟᱵᱚᱣᱟᱜ ᱡᱚᱱᱚᱲᱟᱣ ᱫᱚ ᱮᱠᱮᱱ ᱵᱟᱰᱟᱭ ᱵᱷᱳᱨ ᱛᱟᱦᱮᱱᱟ᱾ ᱦᱮᱸ, ᱟᱞᱮ ᱨᱮᱱ ᱤᱥᱚᱨ ᱵᱟᱵᱟ ᱫᱚᱭ ᱥᱚᱨᱚᱥ ᱜᱮᱭᱟ, ᱦᱮᱸ, ᱤᱧ ᱨᱮᱱ ᱤᱥᱚᱨ ᱫᱚ ᱠᱚᱭ ᱡᱚᱝ ᱠᱚᱭ ᱟᱸᱡᱚᱢᱟ, ᱮᱠᱮᱱ ᱤᱱᱟᱹ ᱨᱚᱲ ᱢᱚᱛᱚ ᱛᱮᱫᱚ ᱵᱟᱝ᱾ ᱵᱤᱪᱠᱚᱢ ᱛᱤᱱ ᱨᱮᱵᱚᱱ ᱠᱚᱭᱟ, ᱚᱱᱟ ᱠᱚᱭ ᱡᱚᱝ ᱠᱟᱱ ᱜᱮᱭᱟ ᱤᱥᱚᱨ ᱵᱟᱵᱟ ᱥᱚᱸᱜᱮ ᱜᱟᱞᱢᱟᱨᱟᱣ ᱫᱚ᱾ ᱟᱨ ᱛᱤᱱ ᱨᱮᱢ ᱜᱟᱞᱢᱟᱨᱟᱣᱟ, ᱛᱚᱵᱮ ᱟᱢ ᱟᱨ ᱤᱥᱚᱨ ᱵᱟᱵᱟ ᱛᱟᱞᱟᱨᱮ ᱥᱚᱢᱵᱚᱱᱫᱷᱚ ᱟᱹᱰᱤ ᱛᱮᱫ ᱠᱮᱴᱮᱡᱚᱜᱼᱟ᱾ ᱟᱨ ᱛᱤᱱ ᱨᱮ ᱠᱮᱴᱮᱡᱚᱜ ᱛᱟᱵᱮᱱᱟ ᱟᱵᱮᱱᱟᱜ ᱜᱟᱛᱮ, ᱟᱵᱮᱱᱟᱜ ᱚᱱᱟ ᱨᱤᱞᱮᱥᱚᱱᱥᱤᱯ, ᱚᱱᱟ ᱛᱤᱱ ᱨᱮ ᱠᱮᱴᱮᱡᱚᱜ ᱛᱟᱵᱮᱱᱟ, ᱛᱚᱵᱮ ᱱᱚᱝᱠᱟ ᱠᱟᱱᱟ, ᱤᱥᱚᱨ ᱵᱟᱵᱟ ᱫᱚ ᱟᱢ ᱥᱩᱨ ᱨᱮᱭ ᱛᱟᱦᱮᱱᱟ᱾ ᱟᱨ ᱱᱚᱜᱼᱚ ᱱᱚᱣᱟ ᱠᱟᱱ ᱜᱮᱭᱟ ᱢᱟᱨᱟᱝ ᱫᱟᱲᱮ ᱫᱚ᱾ ᱟᱢ ᱢᱩᱥᱠᱤᱞ ᱨᱮᱢ ᱛᱟᱦᱮᱱᱟ, ᱚᱱᱟ ᱟᱭᱢᱟ ᱞᱮᱠᱟᱱ ᱫᱟᱹᱱᱫᱤ ᱠᱚ ᱟᱢ ᱥᱟᱢᱟᱝ ᱛᱮ ᱯᱟᱨᱚᱢᱚᱜᱼᱟ, ᱢᱮᱱᱠᱷᱟᱱ ᱵᱟᱢ ᱵᱚᱛᱚᱨᱚᱜᱼᱟ᱾ ᱮᱱᱛᱮ ᱫᱟᱲᱮ ᱜᱮᱢ ᱟᱴᱠᱟᱨᱟ᱾ ᱪᱮᱫᱟᱜ ᱮᱢ ᱵᱟᱰᱟᱭᱟ ᱤᱥᱚᱨ ᱵᱟᱵᱟ ᱤᱧ ᱥᱚᱸᱜᱮ ᱛᱮ ᱢᱮᱱᱟᱭᱟ᱾ ᱮᱱᱛᱮ ᱤᱥᱚᱨ ᱵᱟᱵᱟ ᱫᱚ ᱚᱱᱠᱟᱱᱤᱡ ᱤᱥᱚᱨ ᱵᱟᱵᱟ ᱠᱟᱱᱟᱭ, ᱚᱠᱚᱭ ᱫᱚ ᱡᱚᱛᱚ ᱠᱷᱚᱱ ᱥᱚᱨᱚᱥ, ᱚᱠᱚᱭ ᱫᱚ ᱚᱛ ᱟᱨ ᱥᱮᱨᱢᱟ ᱡᱚᱛᱚᱣᱟᱜ ᱮ ᱥᱤᱨᱡᱟᱹᱣ ᱠᱮᱫ, ᱡᱚᱛᱚᱣᱟᱜ ᱨᱮᱱ ᱢᱟᱹᱞᱤᱠ ᱠᱟᱱᱟᱭ᱾ ᱟᱨ ᱵᱚᱱ ᱵᱟᱰᱟᱭᱟ ᱡᱟᱦᱟᱱᱟᱜ ᱜᱮ ᱢᱩᱥᱠᱤᱞᱟᱜ ᱟᱵᱚ ᱪᱮᱛᱟᱱ ᱛᱮ ᱯᱟᱨᱚᱢᱚᱜ ᱠᱚ ᱠᱟᱱ, ᱚᱱᱟ ᱡᱚᱛᱚᱣᱟᱜ ᱢᱩᱥᱠᱤᱞᱟᱜ ᱠᱷᱚᱱ ᱪᱷᱟᱰᱟᱣ ᱵᱚᱱ ᱨᱮᱱᱟᱜ ᱚᱱᱟ ᱩᱱᱤ ᱠᱟᱱ ᱜᱮᱭᱟᱭ ᱢᱤᱫᱴᱮᱱ ᱩᱯᱟᱹᱭ ᱫᱚ᱾ ᱟᱫᱚ ᱛᱤᱨ ᱨᱮᱵᱚᱱ ᱠᱚᱭᱟ, ᱟᱵᱚᱣᱟᱜ ᱥᱚᱢᱵᱚᱱᱫᱷᱚ ᱩᱱᱤ ᱥᱚᱸᱜᱮ ᱟᱹᱰᱤ ᱛᱮᱫ ᱢᱚᱡᱚᱜ ᱛᱟᱵᱚᱱᱟ᱾ ᱟᱨ ᱛᱤᱨᱮ ᱥᱚᱢᱵᱚᱱᱫᱷ ᱢᱚᱡᱚᱜᱼᱟ, ᱩᱱᱤ ᱫᱚ ᱟᱵᱚ ᱥᱩᱨ ᱨᱮᱭ ᱛᱟᱦᱮᱱᱟ᱾ ᱟᱨ ᱛᱤᱱ ᱨᱮ ᱯᱨᱚᱵᱷᱩ ᱟᱵᱚ ᱥᱩᱨ ᱨᱮᱭ ᱛᱟᱦᱮᱱᱟ, ᱛᱚᱵᱮ ᱚᱠᱟ ᱞᱮᱠᱟᱱ ᱵᱟᱹᱲᱤᱡᱟᱜ ᱜᱮ ᱟᱵᱚ ᱫᱚ ᱵᱟᱭ ᱛᱚᱯᱟ ᱵᱚᱱᱟ, ᱵᱤᱪᱠᱚᱢ ᱢᱩᱥᱠᱤᱞᱟᱜ ᱪᱮᱛᱟᱱ ᱨᱮᱦᱚᱸ ᱟᱵᱚ ᱫᱚ ᱨᱟᱹᱥᱠᱟᱹ ᱵᱚᱱ ᱵᱩᱡᱷᱟᱹᱣᱟ᱾ ᱟᱫᱚ ᱦᱚᱸᱜᱼᱚ ᱱᱚᱝᱠᱟᱱ ᱫᱟᱲᱮ ᱤᱥᱚᱨ ᱵᱟᱵᱟ ᱨᱮᱫᱚ ᱢᱮᱱᱟᱜᱼᱟ᱾ ᱟᱨ ᱱᱚᱣᱟ ᱫᱟᱲᱮ ᱫᱚ ᱯᱚᱣᱞᱩᱥ ᱟᱹᱰᱤ ᱢᱚᱡᱽ ᱛᱮᱭ ᱟᱴᱠᱟᱨ ᱟᱠᱟᱫ ᱛᱟᱦᱮᱱᱟ᱾ ᱦᱟᱡᱚᱛ ᱚᱲᱟᱜ ᱨᱮᱭ ᱛᱟᱦᱮᱸ ᱠᱟᱱᱟ, ᱢᱮᱱᱠᱷᱟᱱ ᱚᱱᱮ ᱚᱱᱟ ᱨᱟᱹᱥᱠᱟᱹᱭ ᱵᱟᱰᱟᱭ ᱟᱠᱟᱫ ᱛᱟᱦᱮᱱᱟ ᱡᱮ ᱯᱨᱚᱵᱷᱩ ᱤᱧ ᱥᱚᱸᱜᱮ ᱛᱮ ᱢᱮᱱᱟᱭᱟ᱾ ᱦᱟᱡᱚᱛ ᱚᱱᱟ ᱢᱩᱥᱠᱤᱞᱟᱜ ᱫᱚ ᱛᱟᱦᱮᱸ ᱠᱟᱱᱟ, ᱢᱮᱱᱠᱷᱟᱱ ᱩᱱᱤ ᱫᱚ ᱚᱱᱟ ᱫᱚ ᱢᱟᱨᱟᱝ ᱠᱟᱛᱷᱟ ᱵᱟᱭ ᱢᱮᱛᱟᱣᱫᱟ᱾ ᱢᱮᱱᱠᱷᱟᱱᱮ ᱵᱟᱰᱟᱭ ᱠᱟᱱᱟ ᱪᱮᱫ ᱦᱟᱡᱚᱛ ᱨᱮ ᱛᱟᱦᱮᱸ ᱠᱟᱛᱮ ᱚᱠᱟᱴᱟᱜ ᱞᱟᱹᱜᱤᱫ ᱯᱨᱚᱵᱷᱩ ᱤᱧᱮ ᱵᱟᱪᱷᱟᱣ ᱟᱠᱟᱫᱤᱧ, ᱤᱥᱚᱨᱟᱜ ᱠᱟᱛᱷᱟ ᱠᱚ ᱞᱟᱹᱭ ᱞᱟᱹᱜᱤᱫ᱾ ᱪᱮᱫ ᱱᱚᱣᱟ ᱠᱚᱫᱚ ᱠᱚ ᱦᱟᱡᱚᱛ ᱟᱠᱟᱫᱤᱧᱟ ᱵᱟᱪᱚ? ᱪᱤᱴᱷᱤᱧ ᱚᱞᱟ, ᱮᱱᱦᱚᱸᱧ ᱯᱨᱚᱪᱟᱨᱟ ᱟᱨ ᱤᱧ ᱨᱮᱱ ᱦᱚᱲ ᱠᱚᱧ ᱩᱥᱠᱩᱨ ᱠᱚᱣᱟ᱾ ᱟᱨ ᱱᱚᱜᱼᱚᱭ ᱱᱚᱣᱟ ᱡᱤᱱᱤᱥ ᱜᱮ ᱪᱤᱠᱟ ᱠᱟᱱᱟ, ᱱᱚᱜᱼᱚᱭ ᱵᱚᱱ ᱧᱮᱞᱮ ᱠᱟᱱᱟ, ᱱᱩᱭ ᱫᱚ ᱪᱤᱴᱷᱤ ᱛᱮ ᱟᱡ ᱨᱮᱱ ᱢᱟᱱᱰᱤᱨ ᱨᱮᱱ ᱠᱚ, ᱚᱠᱚᱭ ᱠᱚ ᱢᱩᱥᱠᱤᱞᱟᱜ ᱨᱮᱠᱚ ᱯᱟᱲᱟᱣ ᱟᱠᱟᱱ, ᱚᱠᱚᱭ ᱫᱚᱠᱚ ᱵᱷᱟᱵᱽᱱᱟᱜ ᱠᱟᱱ, ᱩᱱᱠᱩᱭ ᱢᱮᱛᱟ ᱠᱚ ᱠᱟᱱᱟ, "ᱡᱟᱣᱜᱮ ᱨᱟᱹᱥᱠᱟᱹᱜ ᱯᱮ᱾" ᱟᱫᱚ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ᱾ ᱟᱵᱚ ᱯᱟᱥᱮᱡ ᱫᱷᱟᱹᱨᱛᱤ ᱨᱮᱱᱟᱜ ᱟᱭ ᱩᱯᱟᱹᱭ ᱞᱮᱠᱟ ᱛᱮᱵᱚᱱ ᱦᱩᱫᱤᱥ ᱞᱮᱠᱷᱟᱡ, ᱚᱠᱚᱭᱮᱢ ᱩᱱᱤᱢ ᱢᱮᱛᱟᱭ ᱠᱷᱟᱡ ᱵᱚᱞᱮ, "ᱟᱢ ᱡᱟᱣᱜᱮ ᱨᱟᱹᱥᱠᱟᱹᱜ ᱢᱮ", ᱵᱟᱝ ᱦᱩᱭ ᱫᱟᱲᱮᱭᱟᱜᱼᱟ᱾ ᱢᱤᱫ ᱫᱤᱱᱮᱢ ᱨᱟᱹᱥᱠᱟᱹᱜᱼᱟ, ᱜᱟᱯᱟᱢ ᱨᱟᱹᱥᱠᱟᱹᱜᱼᱟ, ᱢᱮᱭᱟᱝ ᱪᱮᱫ ᱢᱩᱥᱠᱤᱞᱟᱜ ᱪᱚ ᱦᱩᱭᱱᱟ, ᱦᱟᱱᱛᱮ ᱟᱵᱚᱨᱮᱱ ᱯᱮᱲᱟᱣᱟᱜ ᱛᱟᱞᱟᱨᱮ ᱪᱮᱫ ᱪᱚ ᱢᱩᱥᱠᱤᱞᱟᱜ ᱦᱩᱭᱱᱟ, ᱜᱷᱟᱨᱚᱸᱡᱽ ᱨᱮ ᱡᱩᱨᱤᱯᱟᱹᱨᱤ ᱨᱮ ᱢᱩᱥᱠᱤᱞᱟᱜ ᱦᱩᱭᱱᱟ, ᱜᱤᱫᱽᱨᱟᱹ ᱠᱚ ᱛᱟᱞᱟᱨᱮ ᱢᱩᱥᱠᱤᱞᱟᱜ ᱦᱩᱭᱱᱟ᱾ ᱦᱚᱸᱜᱼᱚ ᱱᱚᱝᱠᱟᱱᱟᱜ ᱫᱤᱱᱟᱹᱢᱟᱜ ᱡᱤᱭᱚᱱ ᱨᱮ ᱪᱮᱫ ᱵᱟᱝ ᱪᱮᱫ ᱪᱚ ᱦᱩᱭᱩᱜᱼᱟ᱾ ᱟᱫᱚ ᱪᱮᱫ ᱱᱚᱣᱟ ᱦᱩᱭ ᱫᱟᱲᱮ ᱠᱚᱜᱼᱟ ᱨᱟᱹᱥᱠᱟᱹ? ᱦᱮᱸ, ᱩᱱᱨᱮ ᱦᱩᱭᱩᱜᱼᱟ ᱛᱤᱨᱮ ᱯᱚᱣᱞᱩᱥᱮ ᱢᱮᱱᱮᱫ ᱠᱟᱱ ᱡᱮ ᱡᱟᱣᱜᱮ ᱠᱚᱭ ᱡᱚᱝ ᱛᱮ ᱟᱨ ᱱᱮᱦᱚᱨ ᱛᱮ ᱟᱯᱮᱭᱟᱜ ᱡᱤᱱᱤᱥ ᱠᱚᱫᱚ, ᱟᱯᱮᱭᱟᱜ ᱫᱟᱹᱱᱫᱤ ᱠᱚᱫᱚ, ᱟᱯᱮᱭᱟᱜ ᱢᱩᱥᱠᱤᱞᱟᱜ ᱠᱚᱫᱚ ᱤᱧ ᱴᱷᱮᱱ ᱫᱚᱦᱚᱭ ᱯᱮ᱾ ᱟᱨ ᱛᱤᱱᱨᱮᱢ ᱠᱚᱭ ᱡᱚᱝᱟ, ᱟᱢ ᱫᱚ ᱥᱚᱢᱵᱚᱱᱫᱷ ᱩᱱᱤ ᱥᱚᱸᱜᱮᱢ ᱠᱮᱴᱮᱡᱟ, ᱤᱥᱚᱨ ᱵᱟᱵᱟᱣᱟᱜ ᱥᱩᱨ ᱛᱮᱫ ᱟᱢ ᱥᱚᱸᱜᱮ ᱨᱮ ᱛᱟᱦᱮᱱᱟ, ᱟᱢᱟᱜ ᱜᱷᱟᱨᱚᱸᱡᱽ ᱥᱚᱸᱜᱮ ᱨᱮ ᱛᱟᱦᱮᱱᱟ, ᱟᱨ ᱤᱥᱚᱨ ᱵᱟᱵᱟᱣᱟᱜ ᱨᱟᱹᱥᱠᱟᱹ ᱟᱢ ᱫᱚ ᱚᱱᱟᱢ ᱟᱴᱠᱟᱨ ᱫᱟᱲᱮᱭᱟᱜᱼᱟ᱾ ᱟᱨᱦᱚᱸ ᱞᱟᱦᱟ ᱥᱮᱱ ᱵᱚᱱ ᱧᱮᱞ ᱞᱮᱠᱷᱟᱱ, ᱚᱸᱰᱮᱭ ᱢᱮᱱᱫᱟ, ᱥᱟᱨᱮᱡ ᱟᱜ ᱠᱚᱫᱚ ᱱᱚᱜᱼᱚᱭ, ᱮ ᱵᱚᱭᱦᱟ ᱠᱚ, ᱡᱟᱦᱟᱱᱟᱜ ᱠᱚᱜᱮ ᱥᱟᱹᱨᱤ ᱠᱟᱱ, ᱡᱟᱦᱟᱱᱟᱜ ᱠᱚᱜᱮ ᱢᱟᱱᱚᱛᱟᱱᱟᱜ ᱠᱟᱱ, ᱡᱟᱦᱟᱱᱟᱜ ᱠᱚᱜᱮ ᱱᱟᱯᱟᱭᱟᱜ ᱠᱟᱱ, ᱡᱟᱦᱟᱱᱟᱜ ᱠᱚᱜᱮ ᱡᱩᱛᱟᱜ ᱠᱟᱱ, ᱡᱟᱦᱟᱱᱟᱜ ᱠᱚᱜᱮ ᱵᱷᱟᱹᱜᱤ ᱧᱩᱛᱩᱢᱟᱱᱟᱜ ᱠᱟᱱ, ᱡᱟᱦᱟᱱᱟᱜ ᱥᱚᱨᱚᱥ ᱜᱩᱱ ᱢᱮᱱᱟᱜ ᱠᱷᱟᱱ, ᱟᱨ ᱡᱟᱦᱟᱱᱟᱜ ᱥᱟᱨᱦᱟᱣᱟᱱᱟᱜ ᱢᱮᱱᱟᱜ ᱠᱷᱟᱱ, ᱚᱱᱟ ᱠᱚ ᱨᱮᱭᱟᱜ ᱵᱟᱲᱮ ᱪᱤᱱᱛᱟᱹ ᱡᱚᱝ ᱯᱮ᱾ ᱚᱠᱟ ᱠᱚ ᱤᱧ ᱴᱷᱮᱱ ᱯᱮ ᱪᱮᱫ ᱟᱠᱟᱫ ᱟᱨ ᱯᱮ ᱟᱸᱡᱚᱢ ᱟᱠᱟᱫ ᱟᱨ ᱤᱧ ᱨᱮᱯᱮ ᱧᱮᱞ ᱟᱠᱟᱫ, ᱚᱱᱟ ᱠᱚ ᱵᱟᱲᱮ ᱠᱟᱹᱢᱤ ᱯᱮ, ᱟᱨ ᱥᱩᱞᱩᱠ ᱨᱮᱱ ᱤᱥᱚᱨ ᱟᱯᱮ ᱥᱟᱶᱛᱮᱭ ᱛᱟᱦᱮᱱᱟ᱾ ᱟᱢᱮᱱ᱾ ᱛᱚᱵᱮ ᱱᱚᱰᱮ ᱪᱮᱫ ᱵᱚᱱ ᱧᱮᱞ ᱮᱫᱟ? ᱟᱹᱰᱤ ᱢᱚᱡᱽ ᱠᱟᱛᱷᱟ ᱟᱨᱦᱚᱸᱭ ᱩᱥᱠᱩᱨᱮᱫ ᱠᱚ ᱠᱟᱱᱟ᱾ ᱡᱟᱦᱟᱸ ᱥᱟᱨᱮᱡ ᱟᱜ ᱠᱚᱫᱚ ᱱᱚᱜᱼᱚᱭ, ᱮ ᱵᱚᱭᱦᱟ ᱠᱚ, ᱡᱟᱦᱟᱱᱟᱜ ᱠᱚᱜᱮ ᱥᱟᱹᱨᱤᱭᱟᱜ ᱠᱟᱱ, ᱡᱟᱦᱟᱱᱟᱜ ᱠᱚᱜᱮ ᱢᱟᱱᱚᱛᱟᱱᱟᱜ ᱠᱟᱱ, ᱡᱟᱦᱟᱱᱟᱜ ᱠᱚᱜᱮ ᱱᱟᱯᱟᱭᱟᱱᱟᱜ ᱠᱟᱱ, ᱦᱚᱸᱜᱼᱚᱭ ᱱᱚᱣᱟ ᱠᱚ ᱟᱯᱮ ᱫᱚ ᱧᱮᱞ ᱧᱟᱢ ᱯᱮ, ᱥᱮᱸᱫᱽᱨᱟ ᱵᱟᱲᱟᱭ ᱯᱮ᱾ ᱚᱱᱠᱟᱱᱟᱜ ᱡᱤᱱᱤᱥ ᱠᱚᱭ ᱢᱮᱛᱟ ᱠᱚ ᱠᱟᱱᱟ᱾ ᱛᱤᱱᱨᱮ ᱟᱵᱚ ᱵᱚᱱ ᱧᱮᱞ ᱞᱮᱠᱷᱟᱱ, ᱜᱷᱟᱨᱚᱸᱡᱽ ᱨᱮ ᱥᱮ ᱡᱟᱦᱟᱸ ᱨᱮᱜᱮ ᱟᱹᱰᱤ ᱩᱥᱟᱹᱨᱟ ᱟᱵᱚ ᱫᱚ ᱡᱟᱦᱟᱱᱟᱜ ᱜᱮ ᱵᱟᱹᱲᱤᱡᱟᱜ ᱫᱚ ᱟᱹᱰᱤ ᱩᱥᱟᱹᱨᱟ ᱵᱚᱱ ᱧᱮᱞ ᱧᱟᱢᱟ, ᱟᱹᱰᱤ ᱛᱮ ᱟᱹᱰᱤ ᱩᱥᱟᱹᱨᱟ᱾ ᱟᱨ ᱱᱚᱝᱠᱟ ᱞᱮᱠᱟᱛᱮ ᱱᱚᱝᱠᱟ ᱠᱟᱱᱟ ᱡᱮ ᱵᱚᱱ ᱵᱷᱟᱵᱽᱱᱟ ᱤᱫᱤᱜᱼᱟ᱾ ᱛᱤᱱᱨᱮ ᱟᱢ ᱫᱚ ᱵᱷᱟᱹᱜᱤᱭᱟᱜ ᱡᱤᱱᱤᱥ ᱢᱤᱫᱴᱮᱡ ᱨᱮ ᱵᱟᱢ ᱧᱮᱞ ᱧᱟᱢᱟ, ᱩᱱ ᱨᱮᱜᱮᱢ ᱵᱷᱟᱵᱽᱱᱟᱜᱼᱟ᱾ ᱟᱫᱚ ᱚᱱᱮ ᱚᱱᱠᱟ ᱠᱟᱱᱟ ᱟᱵᱚᱣᱟᱜ ᱚᱱᱟ ᱦᱚᱲ ᱦᱚᱯᱚᱱᱟᱜ ᱥᱮ ᱢᱟᱱᱣᱟ ᱠᱚᱣᱟᱜ ᱢᱤᱫᱴᱮᱱ ᱮᱛᱚᱦᱚᱵ ᱠᱷᱚᱡ ᱦᱮᱡ ᱟᱹᱜᱩ ᱟᱠᱟᱱ ᱢᱤᱫᱴᱮᱱ, ᱚᱱᱟ ᱦᱤᱱᱫᱤ ᱛᱮᱫᱚ ᱠᱚ ᱢᱮᱱᱟ ᱯᱨᱚᱵᱨᱤᱛᱤ ᱠᱟᱱᱟ, ᱡᱮ ᱟᱵᱚ ᱫᱚ ᱡᱟᱦᱟᱱᱟᱜ ᱜᱮ ᱵᱟᱹᱲᱤᱡᱟᱜ ᱜᱮᱵᱚᱱ ᱧᱮᱞ ᱧᱟᱢᱟ ᱟᱹᱰᱤ ᱩᱥᱟᱹᱨᱟ᱾ ᱟᱨ ᱚᱱᱮ ᱚᱱᱟ ᱤᱭᱟᱹ ᱛᱮᱜᱮ ᱟᱵᱚ ᱫᱚ ᱨᱟᱹᱥᱠᱟᱹ ᱫᱚ ᱵᱟᱵᱚᱱ ᱛᱟᱦᱮᱸ ᱫᱟᱲᱮᱭᱟᱜ ᱠᱟᱱᱟ᱾ ᱪᱮᱫᱟᱜ? ᱮᱱᱛᱮ ᱡᱟᱦᱟᱱᱟᱜ ᱜᱮ ᱵᱟᱹᱲᱤᱡᱟᱜ ᱜᱮᱵᱚᱱ ᱧᱮᱞ ᱧᱟᱢᱟ᱾ ᱤᱧᱤᱧ ᱫᱤᱥᱟᱹᱭᱟ, ᱤᱧᱨᱮᱱ ᱢᱟᱨᱟᱝᱤᱡ ᱵᱤᱴᱤ ᱛᱤᱱᱨᱮ ᱵᱤᱰᱟᱹᱣᱮ ᱚᱞ ᱠᱮᱫᱟ, ᱟᱨ ᱩᱱᱤ ᱫᱚ ᱢᱤᱫᱴᱮᱡ ᱥᱟᱵᱡᱮᱠᱴ ᱨᱮᱫᱚ ᱛᱷᱚᱲᱟ ᱜᱟᱱ ᱵᱟᱹᱲᱤᱡ ᱜᱮ ᱦᱩᱭᱮᱱ ᱛᱟᱭᱟ ᱟᱨ ᱵᱟᱫ ᱵᱟᱹᱠᱤ ᱥᱟᱵᱡᱮᱠᱴ ᱨᱮᱫᱚ ᱢᱚᱡᱽ ᱜᱮ᱾ ᱛᱤᱨᱮ ᱨᱮᱡᱟᱞᱴ ᱮ ᱟᱹᱜᱩ ᱠᱮᱫᱟ, ᱛᱚᱵᱮ ᱤᱧ ᱫᱚ ᱪᱮᱫ ᱤᱧ ᱪᱤᱠᱟ ᱠᱮᱫᱟ, ᱟᱹᱰᱤ ᱩᱥᱟᱹᱨᱟᱧ ᱯᱚᱭᱮᱱᱴ ᱟᱣᱩᱴ ᱠᱮᱫᱟ ᱡᱮ ᱟᱢᱟᱜ ᱱᱚᱜᱼᱚ ᱱᱚᱣᱟ ᱫᱚ ᱟᱹᱰᱤ ᱵᱟᱹᱲᱤᱡ ᱱᱚᱢᱵᱚᱨ ᱛᱟᱢ, ᱪᱤᱠᱟᱹᱛᱮ ᱵᱟᱢ ᱠᱩᱨᱩᱢᱩᱴᱩ ᱞᱮᱫᱟ? ᱢᱮᱱᱠᱷᱟᱱ ᱚᱠᱟᱴᱟᱜ ᱵᱷᱟᱹᱜᱤ ᱱᱚᱢᱵᱚᱨ ᱛᱟᱦᱮᱸ ᱠᱟᱱ, ᱚᱱᱟ ᱨᱮᱫᱚ ᱪᱮᱫ ᱠᱟᱛᱷᱟ ᱜᱮ ᱵᱟᱹᱧ ᱨᱚᱲ ᱞᱮᱫᱟ᱾ ᱟᱫᱚ ᱚᱠᱟ ᱞᱮᱠᱟ? ᱦᱚᱸᱜᱼᱚ ᱱᱚᱝᱠᱟ ᱛᱮ ᱛᱤᱱᱨᱮ ᱟᱢ ᱫᱚ ᱵᱟᱹᱲᱤᱡᱟᱜ ᱡᱤᱱᱤᱥ ᱜᱮᱢ ᱧᱮᱞ ᱧᱟᱢᱟ, ᱚᱱᱟ ᱜᱮᱢ ᱨᱚᱲᱟᱜᱼᱟ, ᱛᱚᱵᱮ ᱚᱱᱠᱟ ᱞᱮᱠᱟᱛᱮ ᱟᱨᱦᱚᱸᱢ ᱵᱷᱟᱵᱽᱱᱟᱜᱼᱟ, ᱩᱱᱤ ᱜᱤᱫᱽᱨᱟᱹ ᱫᱚ ᱯᱟᱥᱮᱡ ᱟᱨᱦᱚᱸᱧ ᱵᱷᱟᱵᱽᱱᱟ ᱦᱚᱪᱚ ᱠᱮᱫᱮᱭᱟ, ᱟᱨ ᱩᱱᱟᱹᱜ ᱢᱚᱡᱽ ᱢᱚᱡᱽ ᱱᱚᱢᱵᱚᱨᱮ ᱟᱹᱜᱩ ᱟᱠᱟᱫ ᱛᱟᱦᱮᱱᱟ ᱮᱴᱟᱜ ᱨᱮ, ᱚᱱᱟ ᱫᱚ ᱵᱟᱹᱧ ᱧᱮᱞ ᱞᱮᱫ ᱛᱟᱭᱟ᱾ ᱟᱫᱚ ᱦᱚᱸᱜᱼᱚᱭ ᱱᱚᱝᱠᱟᱱᱟᱵᱚᱱ ᱛᱟᱠ ᱛᱟᱠ ᱨᱮ᱾ ᱟᱵᱚ ᱫᱚ ᱟᱹᱰᱤ ᱟᱭᱢᱟ ᱫᱚᱢ ᱟᱵᱚᱣᱟᱜ ᱜᱷᱟᱨᱚᱸᱡᱽ ᱨᱮ ᱥᱮ ᱡᱟᱦᱟᱸ ᱨᱮᱜᱮ ᱵᱟᱹᱲᱤᱡᱟᱜ ᱫᱚᱵᱚᱱ ᱨᱚᱲ ᱜᱚᱫᱟ, ᱢᱮᱱᱠᱷᱟᱱ ᱩᱱᱤᱭᱟᱜ ᱵᱷᱟᱹᱜᱤᱭᱟᱜ ᱫᱚ ᱵᱟᱵᱚᱱ ᱨᱚᱲᱟ᱾ ᱟᱫᱚ ᱚᱱᱟ ᱤᱭᱟᱹᱛᱮ ᱛᱤᱦᱤᱧ ᱱᱚᱰᱮ ᱵᱚᱱ ᱩᱥᱠᱩᱨ ᱦᱚᱪᱚᱜ ᱠᱟᱱᱟ᱾ ᱱᱩᱭ ᱫᱚ ᱪᱮᱫ ᱮ ᱢᱮᱛᱟ ᱠᱚ ᱠᱟᱱᱟ ᱯᱚᱣᱞᱩᱥ ᱫᱚ? ᱚᱱᱟ ᱛᱮᱜᱮ ᱟᱹᱰᱤ ᱢᱚᱡᱽ ᱮ ᱢᱮᱛᱟ ᱠᱚ ᱠᱟᱱ, ᱡᱟᱦᱟᱱᱟᱜ ᱜᱮ ᱥᱟᱹᱨᱤᱭᱟᱜ ᱠᱟᱱ, ᱡᱟᱦᱟᱱᱟᱜ ᱜᱮ ᱢᱟᱱᱚᱛᱟᱱᱟᱜ ᱠᱟᱱ, ᱡᱟᱦᱟᱱᱟᱜ ᱜᱮ ᱱᱟᱯᱟᱭᱟᱱᱟᱜ ᱠᱟᱱ, ᱟᱨ ᱡᱟᱦᱟᱱᱟᱜ ᱠᱚᱜᱮ ᱚᱱᱟ ᱥᱚᱨᱚᱥ ᱜᱩᱱᱟᱱᱟᱜ ᱠᱟᱱ, ᱚᱱᱠᱟᱱᱟᱜ ᱡᱤᱱᱤᱥ ᱠᱚ ᱥᱮᱸᱫᱽᱨᱟ ᱵᱟᱲᱟᱭ ᱯᱮ᱾ ᱛᱤᱱᱨᱮ ᱱᱚᱣᱟ ᱠᱚᱵᱚᱱ ᱧᱮᱞ ᱧᱟᱢᱟ, ᱵᱷᱟᱹᱜᱤᱭᱟᱱᱟᱜ, ᱢᱟᱱᱚᱛᱟᱱᱟᱜ, ᱥᱚᱨᱚᱥᱟᱱᱟᱜ ᱡᱤᱱᱤᱥ, ᱛᱚᱵᱮ ᱵᱚᱱ ᱢᱮᱱᱟ, "ᱦᱮᱸ, ᱯᱨᱚᱵᱷᱩ ᱤᱧ ᱥᱚᱸᱜᱮ ᱨᱮ ᱢᱮᱱᱟᱭᱟ", ᱥᱮ ᱢᱚᱡᱽ ᱵᱚᱱ ᱟᱴᱠᱟᱨᱟ᱾ ᱟᱫᱚ ᱱᱚᱣᱟ ᱠᱚ ᱡᱤᱱᱤᱥ ᱫᱚ ᱚᱠᱟᱨᱮ ᱥᱮᱸᱫᱽᱨᱟᱭ ᱢᱮᱱᱫᱟ? ᱟᱵᱚᱣᱟᱜ ᱡᱤᱭᱚᱱ ᱨᱮ, ᱟᱯᱱᱟᱨᱟᱜ ᱜᱷᱟᱨᱚᱸᱡᱽ ᱨᱮ᱾ ᱟᱢ ᱛᱤᱱᱨᱮ ᱟᱢᱟᱜ ᱡᱤᱭᱚᱱ ᱨᱮ ᱱᱚᱣᱟ ᱠᱚ ᱡᱤᱱᱤᱥᱮᱢ ᱧᱮᱞ ᱧᱟᱢᱟ, ᱡᱚᱛᱚ ᱠᱷᱚᱱ ᱞᱟᱦᱟᱨᱮ ᱟᱢ ᱫᱚ ᱵᱟᱹᱲᱤᱡᱟᱜ ᱛᱮᱫᱚ ᱟᱞᱚᱢ ᱧᱮᱞᱟ᱾ ᱟᱢ ᱨᱮᱫᱚ ᱚᱠᱟᱴᱟᱜ ᱵᱷᱟᱹᱜᱤᱭᱟᱱᱟᱜ ᱧᱮᱞ ᱧᱟᱢᱚᱜ, ᱴᱷᱤᱠ ᱜᱮᱭᱟ, ᱛᱤᱦᱤᱧ ᱯᱟᱥᱮᱡ ᱟᱢ ᱚᱠᱟ ᱞᱮᱠᱟᱛᱮ ᱪᱚᱝ, ᱯᱟᱥᱮᱡ ᱢᱟᱱᱞᱤᱭᱟ ᱩᱱᱟᱹᱜ ᱫᱚ ᱢᱚᱡᱟᱜ ᱟᱢᱟᱜ ᱡᱤᱭᱚᱱ ᱨᱮ ᱯᱟᱥᱮᱡ ᱵᱟᱹᱱᱩᱜᱼᱟ, ᱢᱮᱱᱠᱷᱟᱱ ᱮᱱᱦᱚᱸ ᱚᱠᱟᱴᱟᱜ ᱪᱚ ᱤᱥᱚᱨ ᱵᱟᱵᱟ ᱵᱷᱟᱹᱜᱤᱭᱟᱱᱟᱜ ᱡᱤᱱᱤᱥ ᱫᱚᱭ ᱫᱚᱦᱚ ᱟᱠᱟᱫᱟ ᱟᱢ ᱨᱮ᱾ ᱟᱫᱚ ᱚᱱᱟ ᱧᱮᱞ ᱧᱟᱢ ᱢᱮ᱾ ᱦᱩᱭ ᱫᱟᱲᱮᱭᱟᱜᱼᱟ ᱛᱤᱦᱤᱧ ᱟᱢ ᱫᱚ ᱯᱟᱥᱮᱡ ᱮᱢ ᱚᱥᱩᱠ ᱜᱮᱭᱟ, ᱢᱮᱱᱠᱷᱟᱱ ᱱᱚᱣᱟ ᱵᱟᱰᱟᱭ ᱦᱩᱭᱩᱜᱼᱟ, ᱚᱥᱩᱠ ᱫᱚᱧ ᱚᱥᱩᱠ ᱜᱮᱭᱟ, ᱢᱮᱱᱠᱷᱟᱱ ᱟᱭᱢᱟ ᱦᱚᱲ ᱢᱮᱱᱟᱜ ᱠᱚᱣᱟ ᱚᱠᱚᱭ ᱫᱚ ᱚᱱᱟ ᱠᱷᱚᱱ ᱵᱟᱹᱲᱛᱤ ᱢᱩᱥᱠᱤᱞᱟᱜ ᱨᱮ ᱢᱮᱱᱟᱜ ᱠᱚᱣᱟ᱾ ᱤᱧ ᱫᱚ ᱮᱱᱦᱚᱸ ᱢᱚᱡᱽ ᱞᱮᱠᱟᱱᱟᱜ ᱡᱚᱛᱚᱣᱟᱜ ᱡᱤᱱᱤᱥᱤᱧ ᱧᱟᱢ ᱮᱫᱟ᱾ ᱟᱫᱚ ᱟᱢ ᱫᱚ ᱚᱱᱟ ᱢᱩᱥᱠᱤᱞᱟᱜ ᱛᱟᱞᱟ ᱨᱮᱦᱚᱸ ᱚᱠᱟ ᱞᱮᱠᱟᱛᱮ ᱵᱷᱟᱹᱜᱤ ᱡᱤᱱᱤᱥᱮᱢ ᱧᱮᱞ ᱧᱟᱢᱟ, ᱚᱱᱮ ᱚᱱᱟ ᱞᱟᱹᱜᱤᱫ ᱱᱚᱰᱮ ᱫᱚ ᱩᱥᱠᱩᱨᱮᱫ ᱠᱚ ᱠᱟᱱᱟ᱾ ᱟᱨ ᱛᱤᱱᱨᱮ ᱟᱵᱚ ᱡᱚᱛᱚ ᱠᱚ ᱚᱱᱟ ᱟᱯᱱᱟᱨᱟᱜ ᱢᱩᱥᱠᱤᱞᱟᱜ ᱛᱟᱞᱟᱨᱮ ᱵᱷᱟᱹᱜᱤ ᱡᱤᱱᱤᱥ ᱵᱚᱱ ᱧᱮᱞ ᱧᱟᱢᱟ, ᱦᱚᱸᱜᱼᱚᱭ ᱱᱚᱣᱟ ᱠᱟᱱ ᱜᱮᱭᱟ ᱡᱚᱛᱚ ᱠᱷᱚᱱ ᱥᱚᱨᱚᱥ ᱡᱤᱱᱤᱥ ᱫᱚ᱾ ᱟᱨ ᱛᱤᱱᱨᱮ ᱵᱷᱟᱹᱜᱤ ᱡᱤᱱᱤᱥ ᱵᱚᱱ ᱧᱮᱞ ᱧᱟᱢᱟ, ᱩᱱ ᱨᱮᱜᱮ ᱟᱵᱚ ᱫᱚ ᱨᱟᱹᱥᱠᱟᱹ ᱵᱚᱱ ᱵᱩᱡᱷᱟᱹᱣᱟ᱾ ᱪᱮᱫᱟᱜ ᱵᱚᱱ ᱵᱷᱟᱵᱽᱱᱟᱜᱼᱟ? ᱮᱱᱛᱮ ᱪᱮᱫᱟᱜ ᱟᱵᱚ ᱫᱚ ᱵᱟᱹᱲᱤᱡᱟᱜ ᱜᱮᱵᱚᱱ ᱧᱮᱞ ᱧᱟᱢᱟ? ᱟᱨᱮ, ᱛᱤᱦᱤᱧ ᱱᱤᱱᱟᱹᱜ ᱠᱚᱢ ᱱᱚᱢᱵᱚᱨᱤᱧ ᱟᱹᱜᱩ ᱠᱟᱫᱟ, ᱱᱚᱝᱠᱟᱧ ᱢᱩᱥᱠᱤᱞ ᱟᱠᱟᱱᱟ, ᱜᱤᱫᱽᱨᱟᱹ ᱠᱚ ᱚᱱᱟ ᱨᱮᱱᱟᱜ ᱪᱤᱱᱛᱟᱹ᱾ ᱟᱨ ᱱᱤᱱᱟᱹᱜ ᱠᱟᱢᱟᱣ ᱡᱟᱹᱨᱩᱲ ᱠᱟᱱ ᱛᱤᱧᱟᱹ, ᱵᱟᱹᱧ ᱠᱟᱢᱟᱣ ᱞᱮᱫᱟ, ᱱᱚᱝᱠᱟ ᱚᱲᱟᱜ ᱡᱟᱹᱨᱩᱲ ᱠᱟᱱ ᱛᱤᱧᱟᱹ, ᱱᱚᱝᱠᱟ ᱵᱟᱹᱧ ᱚᱲᱟᱜ ᱞᱮᱫᱟ, ᱱᱚᱣᱟ ᱜᱟᱹᱰᱤ ᱦᱟᱛᱟᱣ ᱤᱧ ᱢᱮᱱ ᱞᱮᱫᱟ, ᱵᱟᱹᱧ ᱦᱟᱛᱟᱣ ᱫᱟᱲᱮᱭᱟᱫᱟ, ᱱᱚᱝᱠᱟ ᱪᱟᱥᱚᱜ ᱞᱮ ᱢᱮᱱ ᱞᱮᱫᱟ, ᱱᱚᱝᱠᱟ ᱵᱟᱝ ᱦᱩᱭ ᱞᱮᱱᱟ᱾ ᱢᱚᱛᱞᱚᱵ, ᱚᱱᱟ ᱚᱠᱟᱴᱟᱜ ᱢᱮᱱᱟᱜ ᱛᱟᱭ, ᱚᱱᱟ ᱡᱤᱱᱤᱥ ᱨᱮᱫᱚ ᱵᱟᱭ ᱨᱟᱹᱥᱠᱟᱹᱜᱼᱟ᱾ ᱩᱱᱤ ᱫᱚ ᱚᱱᱟᱴᱟᱜ ᱚᱠᱟᱴᱟᱜ ᱵᱟᱹᱱᱩᱜ, ᱚᱱᱟ ᱞᱟᱹᱜᱤᱫ ᱮ ᱟᱭᱢᱟ ᱞᱮᱠᱟᱱᱟᱜ ᱚᱱᱟ ᱵᱷᱟᱵᱽᱱᱟ ᱨᱮᱱᱟᱜ ᱠᱟᱛᱷᱟᱭ ᱥᱚᱫᱚᱨᱟ᱾ ᱟᱫᱚ ᱱᱚᱰᱮ ᱫᱚ ᱯᱚᱞᱩᱥ ᱫᱚ ᱪᱮᱫ ᱮ ᱢᱮᱛᱟ ᱠᱚ ᱠᱟᱱᱟ? ᱩᱥᱠᱩᱨᱮᱫ ᱠᱚ ᱠᱟᱱᱟᱭ ᱡᱮ ᱚᱠᱟᱴᱟᱜ ᱢᱮᱱᱟᱜ ᱵᱷᱟᱹᱜᱤᱭᱟᱜ ᱡᱤᱱᱤᱥ, ᱚᱱᱟ ᱚᱸᱰᱮ ᱫᱚ ᱧᱮᱞ ᱧᱟᱢ ᱯᱮ, ᱚᱠᱟᱴᱟᱜ ᱵᱟᱹᱱᱩᱜ ᱚᱱᱟ ᱫᱚ ᱟᱞᱚᱢ ᱧᱮᱞ ᱧᱟᱢᱟ᱾ ᱚᱲᱟᱜ ᱠᱮᱫᱟᱢ, ᱢᱮᱱᱢᱮ, "ᱟᱹᱰᱤ ᱢᱚᱡᱽ ᱤᱧ ᱚᱲᱟᱜ ᱠᱟᱫᱟ, ᱤᱥᱚᱨ ᱟᱢᱟᱜ ᱥᱟᱨᱦᱟᱣ ᱦᱩᱭᱩᱜ ᱢᱟ᱾ ᱛᱮᱦᱮᱧ ᱱᱚᱣᱟ ᱪᱟᱥᱵᱟᱥ ᱤᱧ ᱪᱟᱥᱵᱟᱥ ᱠᱟᱫᱟ, ᱡᱟᱦᱟᱸ ᱞᱮᱠᱟ ᱜᱮ, ᱢᱮᱱᱠᱷᱟᱱ ᱟᱹᱰᱤ ᱢᱚᱡᱽ ᱤᱧ ᱪᱤᱠᱟᱹᱣ ᱠᱟᱫᱟ, ᱮᱱᱛᱮᱫ ᱱᱤᱱᱟᱹᱜ ᱤᱧ ᱢᱮᱦᱱᱚᱛ ᱠᱮᱫᱟ, ᱱᱩᱱᱟᱹᱜ ᱢᱚᱡᱽ ᱦᱩᱭᱮᱱ ᱛᱤᱧᱟᱹ᱾" ᱚᱱᱟ ᱠᱚ ᱡᱤᱱᱤᱥ ᱨᱮ ᱡᱮᱢᱚᱱ ᱵᱷᱟᱹᱜᱤᱭᱟᱜ ᱵᱚᱱ ᱧᱮᱞ ᱧᱟᱢ, ᱜᱤᱫᱽᱨᱟᱹ ᱦᱚᱸ ᱡᱮᱢᱚᱱ ᱱᱚᱣᱟ ᱠᱚ ᱢᱮᱱ, "ᱤᱧᱟᱹᱜ ᱨᱮᱡᱟᱞᱴ ᱢᱚᱡᱽ ᱜᱮ, ᱟᱹᱰᱤ ᱢᱚᱡᱽ ᱤᱧ ᱪᱤᱠᱟᱹᱣ ᱠᱟᱫᱟ, ᱟᱨᱦᱚᱸᱧ ᱪᱤᱠᱟᱹᱭᱟ, ᱠᱩᱨᱩᱢᱩᱴᱩᱭᱟᱹᱧ᱾" ᱢᱮᱱᱠᱷᱟᱱ ᱟᱞᱚ ᱡᱮᱢᱚᱱ ᱚᱱᱟᱨᱮ, ᱚᱱᱟ ᱵᱟᱹᱲᱤᱡᱟᱜ ᱦᱩᱫᱤᱥ ᱦᱩᱫᱤᱥ ᱛᱮᱫᱚ ᱟᱞᱚ ᱵᱚᱱ ᱛᱚᱯᱟᱜ ᱢᱟ᱾ ᱟᱨ ᱵᱚᱱ ᱵᱟᱰᱟᱭᱟ ᱪᱮᱫᱟᱜ ᱱᱤᱛᱚᱜ ᱟᱭᱢᱟ ᱞᱮᱠᱟᱱ ᱜᱚᱡ ᱜᱚᱯᱚᱡ ᱠᱚ ᱦᱩᱭᱩᱜ ᱠᱟᱱᱟ ᱥᱮ ᱟᱭᱢᱟ ᱞᱮᱠᱟᱱᱟᱜ ᱢᱩᱥᱠᱤᱞᱟᱜ ᱠᱚ, ᱱᱚᱜᱼᱚ ᱱᱚᱣᱟ ᱠᱟᱨᱚᱱ ᱛᱮ᱾ ᱮᱱᱛᱮ ᱪᱮᱫᱟᱜ ᱵᱷᱟᱹᱜᱤᱭᱟᱜ ᱡᱤᱱᱤᱥ ᱵᱟᱵᱚᱱ ᱧᱮᱞ ᱧᱟᱢ ᱮᱫᱟ, ᱡᱟᱦᱟᱱᱟᱜ ᱜᱮ ᱵᱟᱹᱲᱤᱡᱟᱜ ᱜᱮᱵᱚᱱ ᱧᱮᱞ ᱧᱟᱢᱟ᱾ ᱟᱨ ᱱᱚᱜᱼᱚ ᱱᱚᱣᱟ ᱠᱟᱨᱚᱱ ᱠᱟᱱ ᱜᱮᱭᱟ ᱟᱵᱚᱣᱟᱜ ᱥᱚᱢᱟᱡᱽ ᱨᱮ, ᱟᱵᱚᱣᱟᱜ ᱫᱤᱥᱚᱢ ᱨᱮ ᱵᱟᱹᱲᱤᱡᱟᱜ ᱫᱚ᱾ ᱟᱭᱢᱟ ᱦᱚᱲ ᱱᱤᱛᱚᱜ ᱠᱚ ᱥᱩᱥᱟᱭᱤᱰ ᱫᱟ, ᱟᱭᱢᱟ ᱦᱚᱲ ᱠᱚ ᱜᱩᱡᱩᱜ ᱠᱟᱱᱟ᱾ ᱪᱮᱫᱟᱜ? ᱱᱚᱣᱟ ᱤᱭᱟᱹᱛᱮ ᱵᱷᱟᱹᱜᱤᱭᱟᱜ ᱡᱤᱱᱤᱥ ᱵᱟᱠᱚ ᱧᱮᱞ ᱧᱟᱢ ᱮᱫᱟ᱾ ᱟᱹᱰᱤ ᱟᱭᱢᱟ ᱡᱤᱱᱤᱥ ᱠᱚ ᱚᱱᱠᱟ ᱛᱤᱨᱮᱵᱚᱱ ᱧᱮᱞᱟ, ᱵᱚᱱ ᱧᱮᱞ ᱠᱚᱣᱟ ᱪᱮᱫᱟᱜ ᱠᱚ ᱜᱚᱡᱚᱜ ᱠᱟᱱᱟ, ᱱᱚᱣᱟ ᱤᱭᱟᱹ ᱛᱮᱜᱮ ᱡᱮ ᱵᱟᱭ ᱥᱚᱱᱛᱩᱥᱴᱟ, ᱱᱚᱣᱟ ᱫᱚ ᱵᱟᱹᱲᱤᱡᱟᱜ ᱜᱮᱭ ᱧᱮᱞ ᱧᱟᱢ ᱠᱮᱫᱟ᱾ ᱢᱮᱱᱠᱷᱟᱱ ᱱᱚᱰᱮ ᱵᱚᱱ ᱧᱮᱞᱮ ᱠᱟᱱᱟ, ᱯᱚᱞᱩᱥ ᱱᱚᱣᱟᱭ ᱩᱥᱠᱩᱨᱮᱫ ᱠᱚ ᱠᱟᱱᱟ ᱡᱮ ᱟᱯᱮᱭᱟᱜ ᱵᱟᱹᱲᱤᱡᱟᱜ ᱛᱟᱞᱟᱨᱮ ᱵᱷᱟᱹᱜᱤ ᱡᱤᱱᱤᱥ ᱧᱮᱞ ᱧᱟᱢ ᱞᱟᱹᱜᱤᱫ ᱠᱩᱨᱩᱢᱩᱴᱩᱭ ᱯᱮ᱾ ᱚᱠᱟᱴᱟᱜ ᱵᱷᱟᱹᱜᱤᱭᱟ, ᱚᱠᱟᱴᱟᱜ ᱢᱟᱱᱚᱛᱟ, ᱚᱠᱟᱴᱟᱜ ᱥᱚᱨᱚᱥᱟ, ᱚᱱᱠᱟᱱᱟᱜ ᱡᱤᱱᱤᱥ ᱛᱤᱨᱮᱵᱚᱱ ᱪᱤᱠᱟᱹᱭᱟ, ᱛᱚᱵᱮ ᱟᱹᱱᱤᱡ ᱜᱮ ᱟᱵᱚᱣᱟᱜ ᱡᱤᱭᱚᱱ ᱨᱮ ᱨᱟᱹᱥᱠᱟᱹ ᱫᱚᱵᱚᱱ ᱟᱹᱭᱠᱟᱹᱣ ᱫᱟᱲᱮᱭᱟᱜᱼᱟ᱾ ᱱᱚᱰᱮ ᱵᱚᱱ ᱧᱮᱞ ᱞᱮᱠᱷᱟᱱ ᱯᱚᱞᱩᱥ ᱦᱟᱡᱚᱛ ᱨᱮ ᱢᱮᱱᱟᱭᱟ, ᱚᱸᱰᱮ ᱟᱹᱰᱤ ᱨᱟᱹᱥᱠᱟᱹ ᱢᱮᱱᱟᱭᱟ᱾ ᱪᱮᱫᱟᱜ? ᱮᱱᱛᱮ ᱦᱟᱡᱚᱛ ᱨᱮ ᱢᱮᱱᱟᱭ, ᱚᱱᱟ ᱵᱟᱹᱲᱤᱡ ᱛᱮᱫ ᱪᱮᱛᱟᱱ ᱨᱮ ᱩᱱᱤ ᱫᱚᱭ ᱧᱮᱞ ᱧᱟᱢ ᱮᱫᱟ ᱡᱮ ᱱᱚᱰᱮ ᱠᱷᱚᱱ ᱪᱤᱴᱷᱤᱧ ᱚᱞ ᱫᱟᱲᱮᱭᱟᱜᱼᱟ, ᱱᱚᱰᱮ ᱠᱷᱚᱱ ᱤᱧ ᱨᱮᱱ ᱦᱚᱲ ᱠᱚᱧ ᱩᱥᱠᱩᱨ ᱫᱟᱲᱮᱭᱟᱠᱚᱣᱟ᱾ ᱚᱱᱮ ᱚᱱᱟ ᱨᱟᱹᱥᱠᱟᱹ ᱩᱱᱤ ᱵᱷᱤᱛᱨᱤ ᱨᱮ ᱢᱮᱱᱟᱜᱼᱟ ᱡᱮ ᱤᱧ ᱯᱨᱚᱵᱷᱩᱭ ᱵᱟᱪᱷᱟᱣ ᱟᱠᱟᱫᱤᱧᱟ ᱟᱨ ᱤᱥᱚᱨᱟᱜ ᱠᱟᱛᱷᱟ ᱞᱟᱹᱞᱟᱹᱭ ᱨᱮᱱᱟᱜ ᱡᱟᱹᱨᱩᱲ ᱢᱮᱱᱟᱜ ᱛᱤᱧᱟᱹ, ᱤᱥᱚᱨᱟᱜ ᱠᱟᱛᱷᱟᱧ ᱞᱟᱹᱭ ᱫᱟᱲᱮᱭᱟᱜ ᱠᱟᱱᱟ, ᱤᱥᱚᱨᱮ ᱥᱟᱨᱦᱟᱜ ᱢᱟ᱾ ᱟᱹᱰᱤ ᱨᱟᱹᱥᱠᱟᱹ ᱢᱮᱱᱟᱭᱟ᱾ ᱟᱨ ᱚᱱᱟ ᱛᱮᱜᱮ ᱱᱚᱰᱮᱭ ᱢᱮᱱᱫᱟ, ᱡᱟᱣᱜᱤᱧ ᱢᱮᱛᱟ ᱯᱮ ᱠᱟᱱᱟ, ᱯᱨᱚᱵᱷᱩ ᱨᱮ ᱨᱟᱹᱥᱠᱟᱹᱜ ᱯᱮ᱾ ᱚᱱᱮ ᱚᱱᱟ ᱛᱮᱜᱮ ᱨᱟᱹᱥᱠᱟᱹᱜ ᱠᱟᱱᱟ᱾ ᱪᱮᱫᱟᱜ? ᱚᱱᱟ ᱦᱟᱡᱚᱛ ᱨᱮᱱᱟᱜ ᱫᱟᱭᱟ ᱜᱮ, ᱵᱷᱟᱵᱽᱱᱟ ᱜᱮ, ᱵᱟᱹᱧ ᱰᱟᱹᱵᱽᱨᱟᱹ ᱫᱟᱲᱮᱭᱟᱜ ᱠᱟᱱᱟ, ᱵᱟᱹᱧ ᱞᱟᱲᱟᱣ ᱫᱟᱲᱮᱭᱟᱜ ᱠᱟᱱᱟ, ᱛᱤ ᱠᱚ ᱛᱚᱞ ᱟᱠᱟᱫᱤᱧᱟᱹ, ᱡᱟᱸᱜᱟ ᱠᱚ ᱛᱚᱞ ᱟᱠᱟᱫᱤᱧᱟᱹ, ᱵᱟᱭ ᱨᱟᱜ ᱵᱟᱲᱟᱭᱮᱫᱟ᱾ ᱢᱮᱱᱠᱷᱟᱱ ᱚᱱᱟ ᱪᱮᱛᱟᱱ ᱨᱮ ᱨᱟᱹᱥᱠᱟᱹᱭ ᱧᱮᱞ ᱧᱟᱢ ᱮᱫᱟ᱾ ᱪᱮᱫᱟᱜ? ᱮᱱᱛᱮ ᱯᱨᱚᱵᱷᱩ ᱩᱱᱤ ᱥᱚᱸᱜᱮ ᱨᱮ ᱢᱮᱱᱟᱭᱟ᱾ ᱩᱱᱤ ᱢᱮᱱᱫᱟ, "ᱤᱧ ᱱᱤᱛᱚᱜ ᱡᱮᱦᱮᱞ ᱨᱮ ᱢᱤᱱᱟᱹᱧᱟ, ᱢᱮᱱᱠᱷᱟᱱ ᱚᱠᱚᱭ ᱦᱚᱸ ᱚᱱᱟ ᱵᱷᱟᱹᱜᱤ ᱠᱟᱛᱷᱟ ᱞᱟᱹᱜᱤᱫ, ᱚᱠᱟ ᱞᱟᱹᱜᱤᱫ ᱯᱨᱚᱵᱷᱩᱭ ᱵᱟᱪᱷᱟᱣ ᱟᱠᱟᱫᱤᱧ, ᱚᱱᱟ ᱞᱟᱹᱜᱤᱫ ᱫᱚ ᱵᱟᱠᱚ ᱨᱚᱠᱟᱣ ᱫᱟᱲᱮᱣᱟᱹᱧᱟ᱾" ᱟᱨ ᱚᱱᱟ ᱤᱭᱟᱹ ᱛᱮᱜᱮ ᱨᱟᱹᱥᱠᱟᱹ ᱢᱮᱱᱟᱭᱟ᱾ ᱟᱨ ᱱᱚᱣᱟᱭ ᱢᱮᱱᱫᱟ ᱡᱮ, "ᱡᱟᱣᱜᱮ ᱯᱨᱚᱵᱷᱩ ᱨᱮ ᱨᱟᱹᱥᱠᱟᱹᱜ ᱯᱮ᱾" ᱚᱱᱟ ᱦᱟᱡᱚᱛ ᱨᱮᱱᱟᱜ ᱫᱚᱥᱟ ᱨᱮᱦᱚᱸ ᱟᱡ ᱢᱚᱡᱮ ᱟᱹᱭᱠᱟᱹᱣ ᱮᱫᱟ ᱟᱨ ᱮᱴᱟᱜ ᱦᱚᱲ ᱠᱚ ᱦᱚᱸᱭ ᱩᱥᱠᱩᱨ ᱫᱟᱲᱮᱭᱟᱠᱚ ᱠᱟᱱᱟ᱾ ᱟᱫᱚ ᱡᱚᱛᱚ ᱟᱯᱮ ᱟᱸᱡᱚᱢ ᱠᱟᱱ ᱟᱵᱚᱨᱮᱱ ᱵᱚᱭᱦᱟ ᱟᱨ ᱢᱤᱥᱨᱟ ᱠᱚ, ᱤᱧ ᱫᱚ ᱱᱚᱣᱟ ᱜᱮ ᱞᱟᱹᱞᱟᱹᱭ ᱨᱚᱲ ᱥᱟᱱᱟᱭᱤᱫᱤᱧ ᱠᱟᱱᱟ, ᱡᱮᱢᱚᱱ ᱛᱤᱦᱤᱧ ᱠᱷᱚᱡ ᱟᱵᱚᱣᱟᱜ ᱦᱩᱫᱤᱥ ᱵᱩᱸᱫᱤᱥ ᱵᱚᱱ ᱵᱚᱫᱚᱞ ᱢᱟ᱾ ᱟᱨ ᱛᱤᱱ ᱨᱮᱵᱚᱱ ᱦᱩᱫᱤᱥ ᱵᱩᱸᱫᱤᱥ ᱵᱚᱱ ᱵᱚᱫᱚᱞᱟ, ᱩᱱ ᱨᱮᱜᱮ ᱟᱵᱚ ᱫᱚ ᱨᱟᱹᱥᱠᱟᱹ ᱵᱚᱱ ᱛᱟᱦᱮᱸ ᱫᱟᱲᱮᱭᱟᱜᱼᱟ᱾ ᱱᱤᱛ ᱦᱟᱹᱵᱤᱡ ᱵᱟᱵᱚᱱ ᱨᱟᱹᱥᱠᱟᱹᱜ ᱠᱟᱱ ᱨᱮᱱᱟᱜ ᱠᱟᱨᱚᱱ ᱫᱚ ᱱᱚᱣᱟ ᱤᱭᱟᱹ ᱛᱮᱜᱮ, ᱮᱱᱛᱮ ᱟᱵᱚᱣᱟᱜ ᱜᱷᱟᱨᱚᱸᱡᱽ ᱨᱮ ᱚᱠᱟᱴᱟᱜ ᱵᱷᱟᱹᱜᱤᱭᱟᱜ ᱢᱮᱱᱟᱜ, ᱚᱱᱟ ᱫᱚ ᱵᱟᱵᱚᱱ ᱧᱮᱞ ᱧᱟᱢ ᱮᱫᱟ᱾ ᱦᱮᱸ, ᱤᱧ ᱨᱮᱱ ᱜᱤᱫᱽᱨᱟᱹ ᱯᱟᱲᱦᱟᱜ ᱜᱮ ᱵᱟᱭ ᱵᱟᱰᱟᱭ ᱠᱟᱱᱟ, ᱢᱮᱱᱠᱷᱟᱱ ᱩᱱᱤ ᱨᱮ ᱢᱚᱡᱽ ᱢᱚᱡᱽ ᱜᱩᱱ ᱟᱨᱦᱚᱸ ᱮᱴᱟᱜ ᱢᱮᱱᱟᱜᱼᱟ, ᱚᱱᱟᱴᱟᱜ ᱵᱟᱢ ᱧᱮᱞ ᱧᱟᱢ ᱮᱫᱟ, ᱚᱱᱟ ᱡᱮᱢᱚᱱᱮᱢ ᱧᱮᱞ ᱧᱟᱢ᱾ ᱟᱞᱮ ᱫᱚ ᱱᱚᱜᱼᱚᱭ ᱱᱚᱣᱟ ᱚᱲᱟᱜ ᱱᱚᱝᱠᱟ ᱦᱚᱸ ᱵᱟᱞᱮ ᱵᱮᱱᱟᱣ ᱫᱟᱲᱮᱭᱟᱜ ᱠᱟᱱᱟ, ᱟᱹᱰᱤ ᱢᱩᱥᱠᱤᱞ, ᱱᱚᱜᱼᱚᱭ ᱟᱫᱷᱟ ᱜᱮᱞᱮ ᱵᱮᱱᱟᱣ ᱠᱟᱫᱟ᱾ ᱵᱟᱝ, ᱟᱢ ᱫᱚ ᱨᱟᱹᱥᱠᱟᱹᱜ ᱢᱮ ᱡᱮ ᱮᱱᱦᱚᱸ ᱚᱲᱟᱜ ᱨᱮᱢ ᱛᱟᱦᱮᱱ ᱠᱟᱱᱟ᱾ ᱚᱱᱟ ᱠᱚ ᱚᱱᱮ ᱚᱱᱠᱟ ᱜᱮ ᱠᱟᱹᱴᱤᱡ ᱠᱟᱹᱴᱤᱡ ᱢᱩᱥᱠᱤᱞᱟᱜ ᱛᱮ ᱟᱞᱚ ᱵᱚᱱ ᱛᱚᱯᱟᱜ ᱢᱟ, ᱡᱮᱢᱚᱱ ᱵᱚᱱ ᱱᱚᱣᱟ ᱵᱚᱱ ᱵᱟᱰᱟᱭ ᱢᱟ, ᱚᱱᱟ ᱢᱩᱥᱠᱤᱞᱟᱜ ᱪᱮᱛᱟᱱ ᱨᱮ ᱚᱠᱟ ᱞᱮᱠᱟᱛᱮ ᱤᱧ ᱨᱟᱹᱥᱠᱟᱹ ᱫᱟᱲᱮᱭᱟᱜᱼᱟ᱾ ᱵᱷᱟᱹᱜᱤ ᱡᱤᱱᱤᱥ ᱛᱤᱱ ᱨᱮᱵᱚᱱ ᱧᱮᱞ ᱩᱨᱩᱢᱟ, ᱚᱠᱟᱴᱟᱜ ᱢᱟᱱᱚᱛ ᱟᱱᱟᱜ ᱠᱟᱱ, ᱚᱠᱟᱴᱟᱜ ᱵᱷᱟᱹᱜᱤ ᱟᱱᱟᱜ ᱠᱟᱱ, ᱚᱠᱟᱴᱟᱜ ᱥᱚᱨᱚᱥ ᱟᱱᱟᱜ ᱠᱟᱱ, ᱛᱚᱵᱮ ᱟᱹᱱᱤᱡ ᱵᱚᱱ ᱨᱟᱹᱥᱠᱟᱹ ᱫᱟᱲᱮᱭᱟᱜᱼᱟ᱾ ᱱᱚᱜᱼᱚ ᱱᱚᱣᱟ ᱛᱮᱜᱮ ᱯᱚᱞᱩᱥ ᱫᱚ ᱩᱱᱠᱩᱭ ᱩᱥᱠᱩᱨᱮᱫ ᱠᱚ ᱠᱟᱱᱟ ᱟᱨᱮ ᱢᱮᱱᱫᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ᱾" ᱛᱤᱱᱟᱹᱜ ᱵᱷᱟᱹᱜᱤᱭᱟᱱᱟᱜ ᱠᱟᱛᱷᱟ, ᱛᱤᱱᱨᱮ ᱵᱷᱟᱹᱜᱤᱭᱟᱜ ᱵᱚᱱ ᱧᱮᱞ ᱧᱟᱢᱟ, ᱩᱱ ᱨᱮᱜᱮ ᱵᱚᱱ ᱨᱟᱹᱥᱠᱟᱹ ᱫᱟᱲᱮᱭᱟᱜᱼᱟ᱾ ᱟᱨ ᱥᱟᱹᱨᱤᱜᱮ ᱤᱧ ᱛᱤᱨᱮ ᱱᱚᱣᱟ ᱯᱩᱛᱷᱤᱧ ᱯᱟᱲᱦᱟᱣᱮᱫ ᱠᱟᱱ ᱛᱟᱦᱮᱱᱟ, ᱤᱧ ᱱᱚᱣᱟᱧ ᱟᱴᱠᱟᱨ ᱠᱮᱫᱟ, ᱥᱟᱹᱨᱤᱜᱮ ᱟᱞᱮ ᱦᱚᱲ ᱠᱚᱫᱚ ᱪᱮᱫᱟᱜ ᱚᱱᱠᱟ ᱵᱟᱹᱲᱤᱡ ᱵᱟᱹᱲᱤᱡᱟᱜ ᱦᱩᱫᱤᱥ ᱨᱮᱜᱮ, ᱟᱞᱮ ᱫᱚ ᱞᱮᱞᱦᱟ ᱜᱮᱭᱟᱞᱮ, ᱟᱞᱮ ᱫᱚ ᱵᱟᱞᱮ ᱫᱟᱲᱮᱭᱟᱜᱼᱟ, ᱟᱞᱮ ᱫᱚ ᱟᱹᱰᱤ ᱱᱟᱪᱟᱨ ᱜᱮᱭᱟᱞᱮ, ᱚᱱᱠᱟ ᱵᱚᱱ ᱧᱮᱞᱚᱜᱼᱟ᱾ ᱵᱟᱝ, ᱚᱱᱟ ᱪᱮᱛᱟᱱ ᱨᱮᱵᱚᱱ ᱧᱮᱞ ᱧᱟᱢᱚᱜᱚᱜ ᱢᱟ ᱡᱮ ᱯᱨᱚᱵᱷᱩ ᱨᱮᱱ ᱦᱚᱲ ᱠᱟᱱᱟᱞᱮ, ᱟᱞᱮ ᱫᱚ ᱵᱟᱞᱮ ᱱᱟᱪᱟᱨᱟ ᱟᱨ ᱨᱟᱹᱥᱠᱟᱹ ᱢᱮᱱᱟᱜᱼᱟ ᱟᱞᱮ ᱪᱮᱛᱟᱱ ᱨᱮ᱾ ᱦᱩᱭ ᱫᱟᱲᱮᱭᱟᱜᱼᱟ ᱦᱚᱲᱟᱜ ᱞᱟᱹᱴᱩ ᱞᱟᱹᱴᱩ ᱚᱲᱟᱜ ᱢᱮᱱᱟᱜᱼᱟ, ᱢᱮᱱᱠᱷᱟᱱ ᱚᱠᱟᱴᱟᱜ ᱥᱩᱞᱩᱠ ᱟᱞᱮ ᱨᱮ ᱢᱮᱱᱟᱜᱼᱟ ᱩᱱᱠᱩ ᱨᱮ ᱵᱟᱹᱱᱩᱜᱼᱟ᱾ ᱟᱫᱚ ᱚᱠᱟᱴᱟᱜ ᱵᱷᱟᱹᱜᱤᱭᱟᱱᱟᱜ ᱡᱤᱱᱤᱥ ᱢᱮᱱᱟᱜᱼᱟ ᱚᱱᱟ ᱡᱮᱢᱚᱱ ᱵᱚᱱ ᱧᱮᱞ ᱧᱟᱢ, ᱟᱞᱚ ᱵᱚᱱ ᱱᱟᱪᱟᱨᱚᱜ ᱢᱟ, ᱟᱞᱚ ᱵᱚᱱ ᱢᱮᱱ ᱢᱟ ᱟᱞᱮ ᱫᱚ ᱟᱹᱰᱤ ᱛᱮᱫ ᱱᱤᱡᱚᱨ ᱜᱮᱭᱟᱞᱮ, ᱟᱞᱚ ᱵᱚᱱ ᱢᱮᱱ ᱢᱟ᱾ ᱟᱨ ᱛᱤᱱᱨᱮ ᱟᱢ ᱫᱚ ᱵᱟᱹᱲᱤᱡᱟᱜ ᱮᱢ ᱧᱮᱞ ᱧᱟᱢᱟ, ᱵᱟᱹᱲᱤᱡᱟᱜ ᱜᱮ ᱟᱢᱟᱜ ᱫᱤᱢᱟᱜᱽ ᱨᱮᱫᱚ ᱰᱷᱮᱨᱚᱜᱼᱟ᱾ ᱟᱨ ᱟᱢᱟᱜ ᱫᱤᱢᱟᱜᱽ ᱨᱮ ᱚᱠᱟ ᱞᱮᱠᱟ ᱰᱷᱮᱨᱚᱜᱼᱟ, ᱚᱱᱠᱟ ᱞᱮᱠᱟ ᱜᱮ ᱟᱢ ᱫᱚᱢ ᱠᱟᱹᱢᱤᱭᱟ ᱟᱨᱮᱢ ᱟᱸᱜᱚᱪᱟ᱾ ᱱᱟᱪᱟᱨ ᱜᱮᱭᱟᱞᱮ, ᱛᱚᱵᱮ ᱡᱟᱣᱜᱮ ᱱᱟᱪᱟᱨ ᱜᱮ ᱟᱢ ᱫᱚᱢ ᱟᱹᱭᱠᱟᱹᱣᱟ᱾ ᱛᱤᱥ ᱨᱮᱜᱮ ᱵᱷᱟᱜᱮ ᱡᱤᱱᱤᱥ ᱵᱟᱢ ᱧᱮᱞ ᱧᱟᱢᱟ᱾ ᱚᱱᱟᱛᱮ ᱱᱚᱰᱮ ᱱᱩᱭ ᱫᱚ ᱱᱚᱣᱟᱭ ᱤᱥᱠᱩᱨᱮᱫ ᱠᱚ ᱠᱟᱱᱟ, ᱡᱮᱢᱚᱱ ᱟᱯᱮ ᱫᱚ ᱵᱷᱟᱜᱮᱭᱟᱱᱟᱜ ᱯᱮ ᱧᱮᱞ ᱧᱟᱢ᱾ ᱟᱫᱚ ᱛᱤᱦᱤᱧ ᱱᱚᱣᱟ ᱠᱟᱛᱷᱟ ᱠᱚᱛᱮ ᱱᱚᱣᱟ ᱜᱤᱧ ᱩᱥᱠᱩᱨᱮᱫ ᱵᱚᱱ ᱠᱟᱱᱟ, ᱡᱮᱢᱚᱱ ᱟᱵᱚ ᱦᱚᱸ ᱵᱚᱱ ᱧᱮᱞ ᱧᱟᱢ ᱯᱨᱚᱵᱷᱩ ᱨᱮ ᱵᱷᱟᱜᱮ ᱡᱤᱱᱤᱥ ᱠᱚ᱾ ᱚᱠᱟ ᱞᱮᱠᱟ ᱫᱚ ᱱᱩᱭ ᱯᱚᱞᱩᱥ ᱮ ᱧᱮᱞ ᱧᱟᱢ ᱠᱮᱫ ᱦᱟᱡᱚᱛ ᱚᱲᱟᱜ ᱨᱮᱦᱚᱸ ᱵᱷᱟᱜᱮ ᱡᱤᱱᱤᱥ ᱠᱚ᱾ ᱟᱨ ᱚᱱᱟᱛᱮ ᱢᱮᱛᱟ ᱠᱚ ᱠᱟᱱᱟ ᱪᱮᱫ, ᱟᱨ ᱤᱧ ᱨᱮ ᱚᱠᱟ ᱠᱚ ᱤᱧ ᱴᱷᱮᱱ ᱯᱮ ᱪᱮᱫ ᱟᱠᱟᱫ, ᱟᱨ ᱯᱮ ᱧᱟᱢ ᱟᱠᱟᱫ, ᱟᱨ ᱯᱮ ᱟᱸᱡᱚᱢ ᱟᱠᱟᱫ, ᱟᱨ ᱤᱧ ᱨᱮᱯᱮ ᱧᱮᱞ ᱟᱠᱟᱫ, ᱚᱱᱟ ᱠᱚ ᱵᱟᱲᱮ ᱠᱟᱹᱢᱤ ᱯᱮ, ᱟᱨ ᱥᱩᱞᱩᱠ ᱨᱮᱱ ᱤᱥᱚᱨ ᱟᱯᱮ ᱥᱟᱶᱛᱮ ᱛᱟᱦᱮᱱ ᱢᱟ᱾ ᱟᱹᱰᱤ ᱢᱟᱨᱟᱝ ᱠᱟᱛᱷᱟᱭ ᱠᱚ ᱢᱮᱛᱟ ᱠᱚ ᱠᱟᱱᱟ, ᱚᱠᱟᱴᱟᱜ ᱠᱚ ᱤᱧ ᱴᱷᱮᱱ ᱯᱮ ᱪᱮᱫ ᱟᱠᱟᱫ, ᱧᱮᱞ ᱟᱠᱟᱫ, ᱟᱨ ᱯᱮ ᱧᱟᱢ ᱟᱠᱟᱫ, ᱚᱱᱟ ᱠᱚ ᱵᱟᱛᱟᱣ ᱯᱮ᱾ ᱟᱫᱚ ᱛᱤᱦᱤᱧ ᱱᱚᱣᱟ ᱜᱤᱧ ᱠᱩᱞᱤ ᱵᱚᱱᱟ, ᱟᱵᱚ ᱚᱠᱟ ᱞᱮᱠᱟᱱ ᱱᱚᱢᱩᱱᱟ ᱡᱤᱭᱚᱱ ᱦᱩᱭᱩᱜ ᱡᱟᱹᱨᱩᱲ ᱠᱟᱱ ᱛᱟᱵᱚᱱᱟ? ᱱᱩᱭ ᱛᱤᱱᱟᱹᱜ ᱵᱷᱤᱛᱨᱤ ᱠᱷᱚᱱᱮ ᱢᱮᱱᱫᱟ, ᱡᱟᱣᱜᱮ ᱯᱨᱚᱵᱷᱩ ᱨᱮ ᱨᱟᱹᱥᱠᱟᱹᱜ ᱯᱮ᱾ ᱪᱮᱫᱟᱜ? ᱮᱱᱛᱮ ᱟᱡ ᱨᱟᱹᱥᱠᱟᱹ ᱨᱮ ᱢᱮᱱᱟᱭᱟ᱾ ᱢᱮᱱᱫᱟᱭ, ᱵᱷᱟᱹᱜᱤᱭᱟᱜ ᱠᱚ ᱧᱮᱞ ᱧᱟᱢ ᱯᱮ, ᱚᱠᱟᱴᱟᱜ ᱢᱟᱱᱚᱛᱟᱱᱟᱜ ᱠᱟᱱ, ᱥᱚᱨᱚᱥᱟᱱᱟᱜ ᱠᱟᱱ, ᱚᱱᱟ ᱠᱚ ᱥᱮᱸᱫᱽᱨᱟ ᱵᱟᱲᱟᱭ ᱯᱮ᱾ ᱵᱟᱹᱲᱤᱡᱟᱜ ᱪᱮᱛᱟᱱ ᱨᱮᱦᱚᱸ ᱱᱚᱣᱟ ᱠᱚ ᱧᱮᱞ ᱧᱟᱢ ᱯᱮ, ᱛᱚᱵᱮ ᱟᱹᱱᱤᱡ ᱯᱮ ᱨᱟᱹᱥᱠᱟᱹᱜᱼᱟ᱾ ᱪᱮᱫᱟᱜ? ᱮᱱᱛᱮ ᱟᱡ ᱮ ᱚᱱᱠᱟᱭᱮᱫᱟ᱾ ᱟᱨ ᱚᱱᱟ ᱢᱤᱫᱴᱮᱱ ᱩᱱᱤ ᱫᱚ ᱨᱳᱞ ᱢᱚᱰᱮᱞ ᱥᱮ ᱢᱤᱫᱴᱮᱱ ᱱᱚᱢᱩᱱᱟ ᱵᱚᱱ ᱧᱮᱞᱮ ᱠᱟᱱᱟ ᱱᱚᱰᱮᱭ ᱥᱚᱫᱚᱨ ᱮᱫᱟ᱾ ᱟᱨ ᱤᱱᱟᱹ ᱵᱟᱫᱮ ᱢᱮᱛᱟ ᱠᱚ ᱠᱟᱱᱟ, ᱚᱠᱟᱴᱟᱜ ᱤᱧ ᱴᱷᱮᱱ ᱯᱮ ᱪᱮᱫ ᱟᱠᱟᱫ, ᱯᱮ ᱧᱮᱞ ᱟᱠᱟᱫ, ᱚᱱᱟ ᱠᱚᱜᱮ ᱚᱱᱠᱟᱭ ᱯᱮ᱾ ᱟᱫᱚ ᱛᱤᱦᱤᱧ ᱟᱵᱚ ᱯᱨᱚᱵᱷᱩ ᱨᱮᱱ ᱜᱤᱫᱽᱨᱟᱹ ᱠᱟᱱᱟ ᱵᱚᱱ, ᱯᱨᱚᱵᱷᱩ ᱨᱮᱱ ᱵᱟᱪᱷᱟᱣ ᱦᱚᱲ ᱠᱟᱱᱟ ᱵᱚᱱ᱾ ᱮᱠᱮᱱ ᱱᱚᱣᱟ ᱜᱤᱧ ᱩᱥᱠᱩᱨ ᱵᱚᱱᱟ, ᱡᱮᱢᱚᱱ ᱱᱚᱣᱟ ᱵᱚᱱ ᱢᱮᱱ ᱫᱟᱲᱮᱭᱟᱜ, ᱯᱨᱚᱵᱷᱩ ᱚᱠᱟ ᱞᱟᱹᱜᱤᱫ ᱮ ᱵᱟᱪᱷᱟᱣ ᱟᱠᱟᱫ ᱵᱚᱱ, ᱚᱱᱠᱟ ᱡᱮᱢᱚᱱ ᱛᱮᱭᱟᱨ ᱟᱨ ᱵᱚᱱ ᱥᱟᱯᱲᱟᱜ ᱢᱟ᱾ ᱚᱠᱟ ᱞᱮᱠᱟᱱ ᱯᱚᱞᱩᱥ ᱫᱚ ᱩᱱᱤ ᱢᱮᱱ ᱫᱟᱲᱮᱭᱟᱠᱚ ᱠᱟᱱᱟ, ᱚᱠᱟᱴᱟᱜ ᱤᱧ ᱨᱮᱯᱮ ᱧᱮᱞ ᱟᱠᱟᱫ ᱟᱨ ᱯᱮ ᱪᱮᱫ ᱟᱠᱟᱫ, ᱚᱱᱠᱟ ᱜᱮ ᱟᱯᱮ ᱦᱚᱸ ᱚᱱᱠᱟᱭ ᱯᱮ᱾ ᱡᱮᱢᱚᱱ ᱟᱵᱚ ᱦᱚᱸ ᱢᱤᱫ ᱫᱤᱱ ᱟᱵᱚᱨᱮᱱ ᱜᱤᱫᱽᱨᱟᱹ ᱠᱚ ᱞᱟᱹᱜᱤᱫ, ᱟᱵᱚᱨᱮᱱ ᱟᱨᱦᱚᱸ ᱩᱱᱠᱩ ᱯᱮᱲᱟ ᱠᱚ ᱞᱟᱹᱜᱤᱫ, ᱥᱮ ᱟᱭᱢᱟ ᱦᱚᱲ ᱚᱠᱚᱭ ᱫᱚ ᱯᱨᱚᱵᱷᱩ ᱵᱟᱠᱚ ᱵᱟᱰᱟᱭ ᱟᱠᱟᱫᱮ, ᱩᱱᱠᱩ ᱞᱟᱹᱜᱤᱫ ᱢᱤᱫᱴᱮᱱ ᱱᱚᱢᱩᱱᱟ ᱡᱮᱢᱚᱱ ᱵᱚᱱ ᱦᱩᱭ ᱫᱟᱲᱮᱭᱟᱜ᱾ ᱩᱱᱠᱩ ᱞᱟᱹᱜᱤᱫ ᱢᱤᱫᱴᱮᱱ ᱟᱵᱚ ᱫᱚ ᱡᱮᱢᱚᱱ ᱪᱮᱪᱮᱫ ᱦᱚᱲ ᱵᱚᱱ ᱦᱩᱭ ᱫᱟᱲᱮᱭᱟᱜ ᱟᱨ ᱠᱚ ᱢᱮᱱ ᱫᱟᱲᱮᱭᱟᱜ, ᱥᱟᱹᱨᱤᱜᱮ ᱱᱩᱠᱩ ᱦᱚᱲ ᱫᱚ ᱯᱨᱚᱵᱷᱩ ᱨᱮᱱ ᱦᱚᱲ ᱠᱟᱱᱟ ᱠᱚ᱾ ᱱᱚᱰᱮ ᱛᱤᱱᱟᱹᱜ ᱢᱚᱡᱮ ᱢᱮᱛᱟ ᱠᱚ ᱠᱟᱱᱟ, ᱤᱧ ᱨᱮᱯᱮ ᱧᱮᱞ ᱟᱠᱟᱫ᱾ ᱟᱫᱚ ᱛᱤᱦᱤᱧ ᱟᱵᱚ ᱪᱮᱫ ᱚᱱᱟ ᱵᱚᱱ ᱢᱮᱱ ᱫᱟᱲᱮᱭᱟᱜ ᱠᱟᱱᱟ? ᱟᱵᱚᱨᱮᱱ ᱜᱤᱫᱽᱨᱟᱹ ᱵᱚᱱ ᱢᱮᱱ ᱫᱟᱲᱮᱭᱟᱠᱚᱣᱟ ᱡᱮ, ᱦᱮᱸᱫᱟ ᱵᱮᱴᱟ, ᱚᱠᱟᱴᱟᱜ ᱤᱧ ᱨᱮᱢ ᱧᱮᱞ ᱟᱠᱟᱫ, ᱚᱠᱟᱴᱟᱜ ᱤᱧ ᱠᱷᱚᱱᱮᱢ ᱪᱮᱫ ᱟᱠᱟᱫ, ᱚᱱᱟ ᱠᱚᱜᱮ ᱚᱱᱠᱟᱭ ᱢᱮ᱾ ᱛᱚᱵᱮ ᱟᱹᱱᱤᱡ ᱜᱮ ᱱᱚᱜᱼᱚᱭ ᱤᱧ ᱱᱤᱛᱚᱜ ᱚᱠᱟᱴᱟᱜ ᱢᱚᱡᱽ ᱫᱚᱥᱟ ᱨᱮᱢ ᱧᱮᱞᱮᱧ ᱠᱟᱱ, ᱚᱱᱠᱟ ᱜᱮ ᱟᱢ ᱦᱚᱸ ᱢᱚᱡᱽ ᱫᱚᱥᱟ ᱨᱮᱢ ᱛᱟᱦᱮᱱᱟ᱾ ᱟᱫᱚ ᱦᱚᱸᱜᱼᱚ ᱱᱚᱣᱟ ᱞᱟᱹᱜᱤᱫ ᱟᱵᱚ ᱡᱚᱛᱚ ᱠᱚ ᱯᱨᱚᱵᱷᱩ ᱨᱮ ᱚᱱᱠᱟ ᱱᱚᱢᱩᱱᱟ ᱡᱤᱭᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱤᱧ ᱛᱮᱦᱮᱧ ᱵᱟᱹᱧ ᱵᱟᱰᱟᱭᱟ ᱟᱵᱚ ᱟᱸᱡᱚᱢ ᱠᱟᱱ ᱦᱚᱲ ᱠᱚᱣᱟᱜ ᱡᱤᱭᱚᱱ ᱨᱮ ᱪᱮᱫ ᱞᱮᱠᱟᱱᱟᱜ ᱡᱤᱱᱤᱥ ᱢᱮᱱᱟᱜ ᱛᱟᱵᱚᱱᱟ, ᱪᱮᱫ ᱱᱚᱣᱟ ᱠᱮᱴᱮᱡ ᱛᱮ ᱚᱠᱟ ᱞᱮᱠᱟ ᱯᱚᱞᱩᱥ ᱮ ᱢᱮᱛᱟ ᱠᱚ ᱠᱟᱱᱟ ᱟᱡ ᱨᱮᱱ ᱢᱟᱹᱱᱰᱤᱨ ᱨᱮᱱ ᱠᱚ, ᱡᱮ ᱤᱧ ᱨᱮ ᱚᱠᱟᱴᱟᱜ ᱯᱮ ᱧᱮᱞ ᱟᱠᱟᱫ, ᱪᱮᱫ ᱟᱠᱟᱫ, ᱚᱱᱠᱟ ᱪᱤᱠᱟᱭ ᱯᱮ᱾ ᱟᱫᱚ ᱦᱚᱸᱜᱼᱚ ᱱᱚᱝᱠᱟᱱ ᱵᱷᱟᱹᱜᱤ ᱱᱚᱢᱩᱱᱟ ᱡᱤᱭᱚᱱ ᱠᱷᱮᱢᱟᱣ ᱞᱟᱹᱜᱤᱫ ᱫᱮᱞᱟ ᱵᱚᱱ ᱥᱟᱯᱲᱟᱜ ᱢᱟ, ᱟᱵᱚᱣᱟᱜ ᱚᱱᱛᱚᱨ ᱵᱚᱱ ᱥᱟᱯᱲᱟᱣ ᱛᱟᱵᱚᱱ ᱢᱟ, ᱟᱵᱚᱣᱟᱜ ᱡᱤᱭᱚᱱ ᱵᱚᱱ ᱥᱟᱯᱲᱟᱣ ᱛᱟᱵᱚᱱ ᱢᱟ᱾ ᱟᱨ ᱚᱱᱟ ᱫᱚ ᱩᱱ ᱨᱮᱜᱮ ᱦᱩᱭ ᱫᱟᱲᱮᱭᱟᱜᱼᱟ, ᱛᱤᱱ ᱨᱮ ᱠᱚᱭ ᱡᱚᱝ ᱛᱮ, ᱱᱮᱦᱚᱨ ᱛᱮ, ᱟᱵᱚᱣᱟᱜ ᱚᱠᱟᱴᱟᱜ ᱠᱚᱢᱡᱳᱨᱤ ᱠᱟᱱ ᱛᱟᱵᱚᱱ, ᱟᱵᱚᱣᱟᱜ ᱚᱠᱟᱴᱟᱜ ᱱᱟᱪᱟᱨ ᱛᱮᱫ ᱠᱟᱱ ᱛᱟᱵᱚᱱ, ᱚᱱᱟ ᱡᱚᱛᱚ ᱠᱚᱫᱚ ᱤᱥᱚᱨ ᱴᱷᱮᱱ ᱵᱚᱱ ᱞᱟᱫᱮᱭᱟ᱾ ᱟᱨ ᱤᱥᱚᱨ ᱵᱟᱵᱟ ᱫᱚ ᱟᱵᱚ ᱥᱩᱨ ᱨᱮ ᱦᱤᱡᱩᱜᱼᱟ᱾ ᱤᱥᱚᱨ ᱵᱟᱵᱟ ᱛᱤᱨᱮ ᱟᱵᱚ ᱥᱩᱨ ᱨᱮ ᱦᱤᱡᱩᱜᱼᱟ, ᱡᱚᱛᱚᱣᱟᱜ ᱵᱟᱹᱲᱤᱡᱟᱜ ᱫᱚ ᱥᱟᱺᱜᱤᱧᱚᱜᱼᱟ᱾ ᱟᱵᱚ ᱫᱚ ᱢᱤᱫᱴᱮᱱ ᱫᱟᱲᱮ ᱵᱚᱱ ᱟᱴᱠᱟᱨᱟ, ᱯᱨᱚᱵᱷᱩ ᱨᱮ ᱡᱟᱣᱜᱮ ᱨᱟᱹᱥᱠᱟᱹ ᱵᱚᱱ ᱛᱟᱦᱮᱱᱟ᱾ ᱟᱨ ᱟᱵᱚ ᱫᱚ ᱨᱟᱹᱥᱠᱟᱹ ᱛᱤᱨᱮ ᱵᱚᱱ ᱛᱟᱦᱮᱱᱟ, ᱩᱱ ᱨᱮᱜᱮ ᱟᱵᱚ ᱫᱚ ᱢᱩᱥᱠᱤᱞᱟᱜ ᱛᱟᱞᱟ ᱨᱮᱦᱚᱸ ᱵᱷᱟᱜᱮᱭᱟᱜ ᱵᱚᱱ ᱧᱮᱞ ᱧᱟᱢᱟ᱾ ᱟᱨ ᱢᱩᱥᱠᱤᱞᱟᱜ ᱛᱟᱞᱟ ᱨᱮ ᱵᱷᱟᱜᱮᱭᱟᱜ ᱛᱤᱨᱮ ᱵᱚᱱ ᱧᱮᱞ ᱧᱟᱢᱟ, ᱟᱨ ᱛᱮᱫ ᱵᱚᱱ ᱨᱟᱹᱥᱠᱟᱹᱜᱼᱟ ᱟᱨ ᱢᱚᱡᱽ ᱵᱚᱱ ᱪᱤᱠᱟᱭᱟ᱾ ᱟᱨ ᱛᱤᱱᱨᱮ ᱢᱚᱡᱽ ᱵᱚᱱ ᱪᱤᱠᱟᱭᱟ, ᱩᱱ ᱨᱮᱜᱮ ᱢᱤᱫᱴᱮᱱ ᱱᱚᱢᱩᱱᱟ ᱫᱚᱵᱚᱱ ᱦᱩᱭ ᱫᱟᱲᱮᱭᱟᱜᱼᱟ ᱟᱵᱚᱨᱮᱱ ᱜᱤᱫᱽᱨᱟᱹ ᱠᱚ ᱞᱟᱹᱜᱤᱫ᱾ ᱟᱫᱚ ᱫᱮᱞᱟ ᱵᱚᱱ ᱟᱵᱚᱣᱟᱜ ᱢᱚᱱᱮ ᱠᱚ ᱚᱱᱠᱟ ᱵᱚᱱ ᱥᱟᱯᱲᱟᱣ ᱢᱟ, ᱡᱮᱢᱚᱱ ᱟᱵᱚᱨᱮᱱ ᱜᱤᱫᱽᱨᱟᱹ ᱠᱚ ᱞᱟᱹᱜᱤᱫ, ᱟᱵᱚᱨᱮᱱ ᱦᱤᱡᱩᱜ ᱠᱟᱱ ᱯᱤᱲᱦᱤ ᱠᱚ ᱞᱟᱹᱜᱤᱫ ᱡᱮᱢᱚᱱ ᱟᱵᱚ ᱫᱚ ᱢᱤᱫᱴᱮᱱ ᱱᱚᱢᱩᱱᱟ ᱵᱚᱱ ᱦᱩᱭ ᱫᱟᱲᱮᱭᱟᱜ᱾ ᱮᱱᱛᱮ ᱯᱨᱚᱵᱷᱩ ᱫᱚ ᱤᱱᱠᱟ ᱛᱮᱫᱚ ᱵᱟᱭ ᱵᱟᱪᱷᱟᱣ ᱟᱠᱟᱫ ᱵᱚᱱᱟ᱾ ᱥᱟᱱᱟᱭᱮᱫᱮ ᱠᱟᱱᱟ ᱟᱵᱚ ᱢᱤᱢᱤᱫ ᱦᱚᱲ ᱠᱚ ᱯᱨᱚᱵᱷᱩ ᱚᱠᱟ ᱞᱮᱠᱟ ᱵᱚᱱ ᱵᱟᱰᱟᱭ ᱠᱟᱫᱮ, ᱯᱨᱚᱵᱷᱩ ᱚᱠᱟ ᱞᱮᱠᱟ ᱟᱵᱚ ᱞᱟᱹᱜᱤᱫ ᱢᱤᱫᱴᱮᱱ ᱱᱚᱢᱩᱱᱟ ᱠᱟᱱᱟᱭ, ᱚᱱᱠᱟ ᱜᱮ ᱡᱮᱢᱚᱱ ᱟᱵᱚ ᱡᱚᱛᱚ ᱠᱚᱦᱚᱸ ᱟᱵᱚᱨᱮᱱ ᱜᱤᱫᱽᱨᱟᱹ ᱠᱚ ᱞᱟᱹᱜᱤᱫ, ᱟᱵᱚᱨᱮᱱ ᱟᱨᱦᱚᱸ ᱦᱤᱡᱩᱜ ᱠᱟᱱ ᱯᱤᱲᱦᱤ ᱠᱚ ᱞᱟᱹᱜᱤᱫ, ᱟᱵᱚᱨᱮᱱ ᱩᱱᱠᱩ ᱟᱰᱮ ᱯᱟᱥᱮ ᱨᱮᱱ ᱦᱚᱲ ᱠᱚ ᱞᱟᱹᱜᱤᱫ, ᱟᱵᱚᱨᱮᱱ ᱯᱮᱲᱟ ᱠᱚ ᱞᱟᱹᱜᱤᱫ, ᱚᱠᱚᱭ ᱫᱚ ᱱᱤᱛ ᱦᱟᱹᱵᱤᱡ ᱵᱟᱠᱚ ᱵᱟᱰᱟᱭ ᱠᱟᱫᱮ ᱯᱨᱚᱵᱷᱩ, ᱟᱵᱚᱨᱮᱱ ᱡᱟᱹᱛ ᱠᱚ ᱞᱟᱹᱜᱤᱫ ᱢᱤᱫᱴᱮᱱ ᱱᱚᱢᱩᱱᱟ ᱵᱚᱱ ᱦᱩᱭ ᱫᱟᱲᱮᱭᱟᱜ᱾ ᱟᱨ ᱵᱚᱱ ᱢᱮᱱ ᱫᱟᱲᱮᱭᱟᱜ ᱡᱮ ᱤᱧ ᱨᱮ ᱚᱠᱟᱴᱟᱜ ᱯᱮ ᱧᱮᱞᱮᱫ ᱠᱟᱱ, ᱚᱠᱟᱴᱟᱜ ᱯᱮ ᱪᱮᱫ ᱮᱫ ᱠᱟᱱ, ᱱᱚᱝᱠᱟᱭᱟᱯᱮ, ᱛᱚᱵᱮ ᱥᱩᱞᱩᱠ ᱯᱮ ᱧᱟᱢᱟ᱾ ᱪᱤᱠᱟᱛᱮ ᱥᱩᱞᱩᱠ ᱮᱢ ᱧᱟᱢᱟ? ᱮᱱᱛᱮ ᱚᱱᱟ ᱥᱩᱞᱩᱠ ᱫᱚᱭ ᱟᱴᱠᱟᱨ ᱟᱠᱟᱫ ᱛᱟᱦᱮᱱᱟ ᱯᱚᱞᱩᱥ᱾ ᱮᱱᱛᱮ ᱯᱨᱚᱵᱷᱩ ᱨᱮ ᱛᱟᱦᱮᱱ ᱨᱮ ᱚᱠᱟᱴᱟᱜ ᱥᱩᱞᱩᱠ ᱮ ᱟᱴᱠᱟᱨ ᱟᱠᱟᱫ ᱢᱩᱥᱠᱤᱞᱟᱜ ᱛᱟᱞᱟᱨᱮ, ᱚᱱᱮ ᱚᱱᱟ ᱛᱮᱜᱮ ᱩᱥᱠᱩᱨ ᱫᱟᱲᱮ ᱠᱚ ᱠᱟᱱᱟ, ᱛᱤᱱ ᱨᱮᱯᱮ ᱱᱚᱝᱠᱟᱭᱟ, ᱟᱯᱮ ᱨᱮ ᱥᱩᱞᱩᱠ ᱛᱟᱦᱮᱱᱟ ᱟᱨ ᱯᱮ ᱨᱟᱹᱥᱠᱟᱹᱜᱼᱟ᱾ ᱟᱫᱚ ᱛᱤᱦᱤᱧ ᱤᱧ ᱦᱚᱸ ᱱᱚᱣᱟ ᱜᱤᱧ ᱢᱮᱱᱟ ᱡᱮ ᱫᱮᱞᱟ ᱵᱚᱱ, ᱯᱚᱞᱩᱥ ᱢᱩᱥᱠᱤᱞᱟᱜ ᱛᱟᱞᱟ ᱨᱮᱦᱚᱸ ᱚᱠᱟ ᱞᱮᱠᱟ ᱯᱨᱚᱵᱷᱩᱭ ᱥᱟᱨᱦᱟᱣ ᱠᱮᱫᱮᱭᱟ ᱟᱨ ᱯᱨᱚᱵᱷᱩ ᱩᱱᱤ ᱥᱩᱨ ᱨᱮᱭ ᱛᱟᱦᱮᱸ ᱠᱟᱱᱟ, ᱡᱟᱣᱜᱮ ᱨᱟᱹᱥᱠᱟᱹᱭ ᱵᱩᱡᱷᱟᱹᱣᱮᱫ ᱛᱟᱦᱮᱱᱟ ᱟᱨ ᱡᱟᱣᱜᱮ ᱢᱩᱥᱠᱤᱞᱟᱜ ᱛᱟᱞᱟ ᱨᱮᱦᱚᱸ ᱵᱷᱟᱹᱜᱤᱭᱟᱜ ᱡᱤᱱᱤᱥ ᱠᱚᱭ ᱧᱮᱞ ᱧᱟᱢᱮᱫ ᱠᱟᱱ ᱛᱟᱦᱮᱱᱟ, ᱚᱱᱟᱛᱮ ᱟᱨ ᱛᱮᱫ ᱮ ᱨᱟᱹᱥᱠᱟᱹᱜ ᱠᱟᱱ ᱛᱟᱦᱮᱱᱟ᱾ ᱟᱨ ᱚᱱᱟᱛᱮ ᱟᱨ ᱛᱮᱫ ᱛᱮ ᱨᱟᱹᱥᱠᱟᱹᱜ ᱛᱮ ᱩᱱᱤ ᱫᱚ ᱵᱷᱟᱹᱜᱤᱭᱟᱜ ᱞᱟᱹᱜᱤᱫ ᱟᱨᱦᱚᱸᱭ ᱩᱥᱠᱩᱨ ᱫᱟᱲᱮᱭᱟᱠᱚ ᱠᱟᱱ ᱛᱟᱦᱮᱱᱟ᱾ ᱟᱫᱚ ᱛᱤᱦᱤᱧ ᱚᱱᱠᱟ ᱞᱮᱠᱟ ᱫᱮᱞᱟ ᱵᱚᱱ ᱥᱟᱯᱲᱟᱜ ᱢᱟ ᱟᱨ ᱟᱵᱚ ᱡᱚᱛᱚ ᱠᱚ ᱤᱥᱚᱨ ᱵᱟᱵᱟ ᱜᱚᱲᱚ ᱟᱨᱮ ᱵᱷᱚᱨᱟ ᱵᱚᱱ ᱢᱟ, ᱡᱮᱢᱚᱱ ᱥᱟᱹᱨᱤᱜᱮ ᱢᱤᱫᱴᱮᱱ ᱱᱟᱢᱩᱱᱟ ᱡᱤᱭᱚᱱ ᱛᱟᱦᱮᱱ ᱛᱟᱵᱚᱱ᱾ ᱟᱨ ᱟᱵᱚ ᱫᱚ ᱱᱟᱢᱩᱱᱟ ᱡᱤᱭᱚᱱ ᱛᱤᱨᱮ ᱛᱟᱦᱮᱱ ᱛᱟᱵᱚᱱᱟ, ᱡᱟᱣᱜᱮ ᱤᱥᱚᱨᱟᱜ ᱥᱟᱨᱦᱟᱣ ᱫᱚ ᱦᱩᱭᱩᱜᱼᱟ᱾ ᱟᱵᱚ ᱯᱨᱚᱵᱷᱩ ᱨᱮ ᱡᱟᱣᱜᱮ ᱨᱟᱹᱥᱠᱟᱹ ᱵᱚᱱ ᱛᱟᱦᱮᱸ ᱫᱟᱲᱮᱭᱟᱜᱼᱟ᱾ ᱦᱟᱞᱮᱞᱩᱭᱟ᱾ ᱤᱥᱚᱨ ᱱᱚᱣᱟ ᱠᱟᱛᱷᱟ ᱛᱮ ᱟᱵᱚ ᱡᱚᱛᱚ ᱠᱚ ᱜᱚᱲᱚ ᱟᱨᱮ ᱵᱷᱚᱨᱟ ᱵᱚᱱ ᱢᱟ᱾ ᱟᱢᱮᱱ᱾ ᱤᱥᱚᱨᱟᱜ ᱜᱮ ᱢᱟᱱ ᱟᱨ ᱢᱚᱦᱤᱢᱟ ᱦᱩᱭᱩᱜ ᱢᱟ, ᱥᱟᱨᱦᱟᱣ ᱦᱩᱭᱩᱜ ᱢᱟ᱾ ᱩᱱᱤᱭᱟᱜ ᱥᱟᱥᱛᱚᱨ ᱨᱮᱱᱟᱝ ᱠᱟᱛᱷᱟ ᱠᱷᱚᱱ ᱟᱹᱰᱤ ᱢᱚᱡᱽ ᱵᱚᱱ ᱟᱸᱡᱚᱢ ᱠᱮᱫᱟ᱾ ᱟᱨ ᱢᱤᱥᱮᱥ ᱩᱨᱢᱤᱞᱟ ᱥᱚᱨᱮᱱ, ᱟᱹᱰᱤ ᱟᱭᱢᱟ ᱥᱟᱨᱦᱟᱣ᱾ ᱟᱹᱰᱤ ᱛᱮᱫ ᱟᱹᱰᱤ ᱥᱟᱯᱷᱟ ᱤᱥᱚᱨᱟᱜ ᱠᱟᱛᱷᱟ ᱠᱷᱚᱱ ᱟᱨᱦᱚᱸᱢ ᱫᱤᱥᱟᱹ ᱨᱩᱣᱟᱹᱲ ᱦᱚᱪᱚ ᱟᱠᱟᱫ ᱵᱚᱱᱟ ᱡᱮ ᱯᱨᱚᱵᱷᱩ ᱫᱚ ᱥᱩᱞᱩᱠᱮ ᱫᱟᱱ ᱟᱵᱚᱱᱟ᱾ ᱯᱨᱚᱵᱷᱩ ᱫᱚ ᱮᱠᱮᱱ ᱡᱟᱭᱡᱩᱜᱽ ᱡᱤᱭᱚᱱᱮ ᱮᱢᱟ ᱵᱚᱱ ᱤᱱᱟᱹ ᱢᱚᱛᱚ ᱫᱚ ᱵᱟᱝ, ᱱᱚᱣᱟ ᱫᱷᱟᱹᱨᱛᱤ ᱨᱮᱦᱚᱸ ᱛᱤᱱᱟᱹᱜ ᱫᱤᱱ ᱵᱚᱱ ᱛᱟᱦᱮᱱ, ᱩᱱᱟᱹᱜ ᱫᱤᱱ ᱫᱷᱟᱹᱵᱤᱡ ᱟᱵᱚ ᱢᱤᱢᱤᱫ ᱠᱚ ᱥᱚᱸᱜᱮ ᱛᱟᱦᱮᱱᱟ᱾ ᱟᱨ ᱟᱞᱚᱵᱚᱱ ᱦᱤᱲᱤᱧ ᱢᱟ, ᱤᱥᱥᱚᱨ ᱵᱟᱵᱟ ᱫᱚ ᱟᱵᱚᱨᱮᱱ ᱵᱟᱵᱟ ᱠᱟᱱᱟᱭ᱾ ᱟᱨ ᱡᱟᱦᱟᱸ ᱛᱤᱱᱟᱹᱜ ᱦᱚᱲ ᱜᱮ ᱛᱮᱦᱮᱧ ᱱᱚᱰᱮ ᱢᱮᱱᱟᱜ ᱵᱚᱱ, ᱡᱟᱦᱟᱸᱭ ᱡᱩᱫᱤ ᱟᱵᱚ ᱵᱚᱱ ᱜᱚ ᱵᱟᱵᱟ ᱠᱟᱱ, ᱟᱯᱱᱟᱨ ᱜᱤᱫᱽᱨᱟᱹ ᱯᱨᱚᱛᱤ ᱛᱮ ᱟᱵᱚᱣᱟᱜ ᱫᱩᱞᱟᱹᱲ ᱡᱩᱫᱤ ᱵᱚᱱ ᱟᱴᱠᱟᱨ ᱞᱮᱠᱷᱟᱱ, ᱚᱱᱟ ᱫᱚ ᱡᱚᱛᱚ ᱠᱷᱚᱡ ᱢᱟᱨᱟᱝ ᱫᱩᱞᱟᱹᱲ ᱠᱟᱱᱟ᱾ ᱟᱨ ᱚᱱᱮ ᱚᱱᱟ ᱫᱩᱞᱟᱹᱲ, ᱚᱱᱟ ᱠᱷᱚᱱ ᱦᱚᱸ ᱵᱟᱹᱲᱛᱤ ᱫᱩᱞᱟᱹᱲ ᱛᱮ ᱤᱥᱥᱚᱨ ᱵᱟᱵᱟ ᱫᱚ ᱟᱵᱚ ᱡᱚᱛᱚᱭ ᱫᱩᱞᱟᱹᱲ ᱟᱠᱟᱫ ᱵᱚᱱᱟ᱾ ᱛᱟᱠ ᱛᱟᱠ ᱨᱮ ᱤᱧ ᱫᱚ ᱦᱩᱫᱤᱥᱟᱹᱧ, ᱟᱭᱢᱟ ᱨᱚᱠᱚᱢ ᱛᱷᱚᱲᱟ ᱞᱟᱸᱫᱟ ᱞᱟᱸᱫᱟ ᱡᱤᱱᱤᱥ ᱠᱚᱧ ᱦᱩᱫᱤᱥᱟ᱾ ᱱᱤᱛᱚᱜ ᱡᱩᱫᱤ ᱟᱭᱢᱟ ᱨᱚᱠᱚᱢ ᱨᱩᱣᱟᱹ ᱠᱚ ᱢᱮᱱᱟᱜᱼᱟ, ᱵᱟᱡᱟᱨ ᱨᱮ ᱚᱱᱟ ᱨᱮᱱᱟᱝ ᱨᱟᱱ ᱢᱮᱱᱟᱜᱼᱟ, ᱪᱟᱞᱟᱣ ᱮᱱᱟᱢ ᱫᱮᱥᱮ ᱵᱚᱦᱚᱜ ᱦᱟᱹᱥᱩ ᱨᱟᱱ ᱤᱢᱟᱹᱧ ᱢᱮ, ᱥᱮ ᱱᱚᱣᱟ ᱨᱟᱱ ᱤᱢᱟᱹᱧ ᱢᱮ, ᱥᱮ ᱦᱟᱱᱟ ᱨᱟᱱ ᱤᱢᱟᱹᱧ ᱢᱮ, ᱟᱨ ᱱᱚᱝᱠᱟ ᱞᱮᱠᱟᱛᱮ ᱢᱮᱱᱟᱜᱼᱟ, ᱨᱟᱱ ᱠᱚ ᱢᱮᱱᱟᱜᱼᱟ᱾ ᱛᱤᱱᱟᱹᱜ ᱱᱟᱯᱟᱭ ᱦᱩᱭ ᱠᱚᱜᱼᱟ ᱡᱩᱫᱤ ᱨᱟᱹᱥᱠᱟᱹᱜ ᱨᱮᱱᱟᱝ ᱦᱚᱸ ᱨᱟᱱ ᱛᱟᱦᱮᱱ ᱠᱷᱟᱡ᱾ ᱢᱚᱱᱮ ᱢᱚᱡᱽ ᱵᱟᱹᱧ ᱟᱹᱭᱠᱟᱹᱣ ᱮᱫᱟ, ᱦᱟᱯᱳᱭ ᱤᱧ ᱪᱟᱞᱟᱣ ᱞᱮᱱ ᱜᱮ, ᱛᱷᱚᱲᱟ ᱨᱟᱹᱥᱠᱟᱹᱜ ᱨᱮᱭᱟᱜ ᱨᱟᱱᱤᱧ ᱠᱤᱨᱤᱧ ᱟᱹᱜᱩ ᱞᱮᱜᱮ᱾ ᱢᱮᱱᱠᱷᱟᱡ ᱛᱮᱦᱮᱧ ᱥᱚᱦᱚᱨ ᱵᱟᱡᱟᱨ ᱨᱮ ᱚᱱᱟ ᱨᱟᱹᱥᱠᱟᱹᱜ ᱨᱮᱭᱟᱜ ᱨᱟᱱ ᱫᱚ ᱵᱟᱹᱱᱩᱜᱼᱟ᱾ ᱟᱨ ᱨᱟᱹᱥᱠᱟᱹ ᱫᱚ ᱮᱠᱮᱱ ᱯᱨᱚᱵᱷᱩ ᱡᱤᱥᱩ ᱢᱟᱹᱥᱤ ᱨᱮᱜᱮ ᱢᱮᱱᱟᱜᱼᱟ᱾ ᱟᱨ ᱱᱚᱣᱟ ᱤᱭᱟᱹ ᱛᱮᱫᱚ ᱵᱟᱝ ᱡᱮ ᱟᱵᱚ ᱫᱤᱱᱟᱹᱢ ᱦᱤᱞᱳᱜ ᱟᱹᱰᱤ ᱛᱮᱫ ᱟᱹᱰᱤ ᱢᱚᱡᱽ ᱟᱵᱚᱣᱟᱜ ᱫᱤᱱ ᱛᱟᱦᱮᱱᱟ, ᱚᱱᱟ ᱤᱭᱟᱹ ᱛᱮᱫᱚ ᱵᱟᱝ᱾ ᱢᱤᱫᱴᱮᱡ ᱟᱸᱥ ᱟᱨ ᱵᱷᱚᱨᱥᱟ ᱚᱠᱟ ᱯᱨᱚᱵᱷᱩ ᱨᱮ ᱢᱮᱱᱟᱜ ᱛᱟᱵᱚᱱ, ᱚᱱᱟ ᱛᱮᱢᱟ ᱵᱚᱱ ᱨᱟᱹᱥᱠᱟᱹᱜ ᱠᱟᱱ ᱜᱮ᱾ ᱟᱨ ᱚᱱᱟ ᱪᱷᱟᱰᱟ ᱠᱟᱛᱮ ᱱᱚᱰᱮ ᱥᱟᱥᱛᱚᱨ ᱨᱮ ᱚᱠᱟ ᱛᱮᱦᱮᱧ ᱵᱚᱱ ᱧᱮᱞ ᱠᱮᱫ, ᱯᱨᱚᱵᱷᱩ ᱱᱚᱝᱠᱟᱱ ᱨᱟᱹᱥᱠᱟᱹᱭ ᱫᱟᱱ ᱟᱵᱚᱱᱟ, ᱚᱠᱟ ᱫᱚ ᱢᱟᱱᱣᱟ ᱵᱩᱡᱽ ᱦᱚᱸ ᱵᱟᱭ ᱵᱩᱡᱽ ᱫᱟᱲᱮᱭᱟᱜ᱾ ᱪᱮᱫ ᱞᱮᱠᱟ ᱢᱟᱱ ᱞᱤᱭᱟ ᱵᱚᱦᱚᱜ ᱦᱟᱹᱥᱩᱭᱮᱫ ᱢᱮᱭᱟ, ᱨᱟᱱᱮᱢ ᱡᱚᱢ ᱠᱮᱫᱟ, ᱛᱩᱨᱟᱹᱱᱛ ᱵᱚᱦᱚᱜ ᱦᱟᱹᱥᱩ ᱪᱟᱵᱟᱭᱮᱱᱟ᱾ ᱪᱮᱫ ᱞᱮᱠᱟᱛᱮ ᱪᱟᱵᱟᱭᱮᱱᱟᱢ ᱵᱩᱡᱽ ᱞᱮᱫᱟ? ᱵᱟᱢ ᱵᱩᱡᱽ ᱞᱮᱫᱟ, ᱮᱠᱮᱱᱮᱢ ᱡᱚᱢ ᱠᱮᱫᱟᱢ, ᱪᱟᱵᱟᱭᱮᱱᱟ᱾ ᱴᱷᱤᱠ ᱚᱱᱟ ᱞᱮᱠᱟ ᱜᱮ ᱱᱚᱰᱮ ᱯᱨᱚᱵᱷᱩ ᱟᱭᱟᱜ ᱠᱟᱛᱷᱟᱭ ᱨᱮ ᱢᱮᱱᱮᱫ ᱠᱟᱱᱟ ᱡᱮ ᱚᱠᱟᱴᱟᱜ ᱫᱚ, ᱡᱮᱥᱮ ᱱᱚᱣᱟ ᱟᱨ ᱢᱤᱫ ᱫᱚᱧ ᱯᱟᱲᱦᱟᱣ ᱟᱸᱡᱚᱢ ᱟᱵᱚᱱᱟ, ᱱᱚᱣᱟ 6 ᱟᱨ 7 ᱠᱟᱹᱞᱤ ᱱᱚᱰᱮ ᱢᱮᱱᱫᱟ, "ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ, ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ᱾" ᱪᱮᱫ ᱨᱮᱱᱟᱝ ᱫᱟᱱᱫᱚᱜ, ᱪᱮᱫ ᱨᱮᱱᱟᱝ ᱵᱷᱟᱵᱽᱱᱟ ᱢᱮᱱᱟᱜ ᱛᱟᱢᱟ? ᱢᱮᱱᱫᱟ, "ᱡᱟᱦᱟᱱᱟᱜ ᱨᱮᱭᱟᱜ ᱜᱮ ᱟᱞᱚᱯᱮ ᱫᱟᱱᱫᱚᱜᱼᱟ, ᱵᱤᱪᱠᱚᱢ ᱟᱯᱮᱭᱟᱜ ᱡᱚᱛᱚ ᱟᱨᱚᱡᱽ ᱠᱚ ᱫᱚ ᱠᱚᱭ ᱡᱚᱝ ᱟᱨ ᱱᱮᱦᱚᱨ ᱟᱛᱮ ᱜᱩᱱ ᱢᱟᱱᱟᱣ ᱡᱚᱦᱟᱨ ᱥᱟᱞᱟᱜ, ᱢᱩᱥᱠᱤᱞ ᱥᱚᱢᱚᱭ ᱨᱮᱦᱚᱸ ᱜᱩᱱ ᱢᱟᱱᱟᱣ ᱡᱚᱦᱟᱨ ᱤᱥᱚᱨ ᱵᱚᱱ ᱮᱢᱟᱭ, ᱟᱨ ᱜᱩᱱ ᱢᱟᱱᱟᱣ ᱡᱚᱦᱟᱨ ᱥᱟᱞᱟᱜ ᱤᱥᱚᱨ ᱵᱟᱰᱟᱭ ᱚᱪᱚᱭᱮ ᱯᱮ ᱪᱮᱫ ᱢᱩᱥᱠᱤᱞᱟᱜ ᱠᱚ ᱢᱮᱱᱟᱜᱼᱟ᱾ ᱟᱨ ᱚᱱᱟ ᱯᱮ ᱚᱱᱠᱟ ᱞᱮᱠᱷᱟᱡ, ᱢᱮᱱᱫᱟᱭ, ᱚᱱᱟ ᱤᱭᱟᱹᱛᱮ ᱤᱥᱚᱨᱟᱜ ᱚᱠᱟᱴᱟᱜ ᱥᱩᱞᱩᱠ ᱨᱮᱭᱟᱜ ᱠᱟᱛᱷᱟ ᱢᱟᱱᱣᱟ ᱫᱚ ᱦᱩᱫᱤᱥ ᱠᱟᱛᱮ ᱦᱚᱸ ᱵᱟᱠᱚ ᱵᱩᱡᱷᱟᱹᱣ ᱫᱟᱲᱮᱭᱟᱜ ᱠᱟᱱ᱾" ᱡᱩᱫᱤ ᱡᱟᱦᱟᱸᱭ ᱵᱟᱭᱵᱮᱞ ᱢᱮᱱᱟᱜ ᱛᱟᱯᱮ ᱠᱷᱟᱱ, ᱚᱱᱟ ᱫᱚ ᱮᱠᱫᱚᱢ ᱚᱸᱰᱮ ᱟᱱᱰᱟᱨᱞᱟᱭᱤᱱ ᱛᱟᱵᱚᱱ ᱯᱮ᱾ ᱢᱮᱱᱫᱟ, ᱢᱟᱱᱣᱟ ᱠᱚ ᱦᱩᱫᱤᱥ ᱠᱟᱛᱮ ᱦᱚᱸ ᱵᱟᱠᱚ ᱵᱩᱡᱷᱟᱹᱣ ᱫᱟᱲᱮᱭᱟᱜ ᱠᱟᱱ, ᱚᱱᱟ ᱥᱩᱞᱩᱠ ᱫᱚ ᱢᱟᱹᱥᱤ ᱡᱤᱥᱩ ᱦᱚᱛᱮᱛᱮ ᱟᱯᱮᱭᱟᱜ ᱢᱚᱱ ᱟᱨ ᱚᱱᱛᱚᱨᱮ ᱨᱩᱠᱷᱤᱭᱟᱹᱭ ᱛᱟᱯᱮᱭᱟ᱾ ᱢᱚᱱ ᱟᱨ ᱚᱱᱛᱚᱨᱮ ᱨᱩᱠᱷᱤᱭᱟᱹᱭ ᱛᱟᱯᱮᱭᱟ᱾ ᱟᱵᱚ ᱛᱤᱱᱟᱹᱜ ᱢᱚᱴᱚᱨ ᱥᱟᱭᱠᱮᱞ ᱨᱮᱵᱚᱱ ᱫᱟᱬᱟ ᱵᱟᱲᱟᱭ, ᱦᱮᱞᱢᱮᱴ ᱵᱚᱱ ᱦᱚᱨᱚᱜᱟ, ᱦᱮᱸ ᱥᱮ ᱵᱟᱝ? ᱡᱟᱦᱟᱸ ᱞᱮᱠᱟ ᱡᱩᱫᱤ ᱮᱠᱥᱤᱰᱮᱱᱴ ᱛᱟᱱᱤᱡ ᱦᱩᱭ ᱞᱮᱱ ᱠᱷᱟᱡ, ᱚᱱᱟ ᱦᱮᱞᱢᱮᱴ ᱫᱚ ᱵᱚᱦᱚᱜ ᱮ ᱨᱩᱠᱷᱤᱭᱟᱹᱭ ᱛᱟᱵᱚᱱᱟ᱾ ᱟᱵᱚᱣᱟᱜ ᱢᱚᱱᱮ, ᱚᱠᱟ ᱟᱵᱚᱣᱟᱜ ᱢᱚᱱᱮ ᱨᱮ ᱢᱩᱥᱠᱤᱞᱟᱜ ᱠᱚ, ᱵᱟᱹᱲᱤᱡ ᱦᱩᱫᱤᱥ ᱠᱚ, ᱥᱮ ᱵᱷᱟᱵᱽᱱᱟ ᱠᱚ, ᱟᱭᱢᱟ ᱨᱚᱠᱚᱢ ᱡᱤᱱᱤᱥ ᱦᱮᱡ ᱫᱟᱲᱮᱭᱟᱜᱼᱟ, ᱚᱱᱟ ᱫᱚ ᱢᱮᱱᱮᱫᱟᱭ ᱯᱨᱚᱵᱷᱩ ᱢᱟᱹᱥᱤ ᱨᱩᱠᱷᱤᱭᱟᱹᱭ ᱛᱟᱵᱚᱱᱟ᱾ ᱩᱱᱤ ᱨᱮᱜᱮ ᱡᱮᱢᱚᱱ ᱵᱚᱱ ᱯᱟᱹᱛᱭᱟᱹᱜᱼᱟ᱾ ᱫᱮᱞᱟ ᱩᱱᱤ ᱴᱷᱮᱱ ᱜᱮᱵᱚᱱ ᱪᱟᱞᱟᱜᱼᱟ, ᱩᱱᱤ ᱨᱮᱜᱮ ᱵᱚᱱ ᱡᱤᱢᱟᱹᱜᱼᱟ᱾ ᱮᱱᱛᱮ ᱢᱟᱹᱥᱤ ᱨᱮᱜᱮ ᱚᱱᱟ ᱥᱩᱞᱩᱠ ᱢᱮᱱᱟᱜᱼᱟ, ᱢᱟᱹᱥᱤ ᱨᱮᱜᱮ ᱡᱟᱭᱡᱩᱜᱽ ᱡᱤᱭᱚᱱ ᱢᱮᱱᱟᱜᱼᱟ᱾ ᱟᱨ ᱚᱱᱮ ᱚᱱᱟ ᱥᱩᱞᱩᱠ ᱚᱠᱟᱴᱟᱜ ᱫᱚ ᱢᱟᱱᱣᱟ ᱠᱚ ᱟᱵᱚ ᱵᱟᱵᱚᱱ ᱵᱩᱡᱽ ᱫᱟᱲᱮᱭᱟᱜᱼᱟ, ᱪᱤᱠᱟᱹᱛᱮ ᱟᱪᱪᱷᱟ ᱵᱷᱟᱵᱽᱱᱟ ᱛᱟᱞᱟᱨᱮ ᱱᱩᱠᱩ ᱫᱚᱠᱚ ᱥᱩᱞᱩᱠ ᱨᱮᱠᱚ ᱛᱟᱦᱮᱱ ᱠᱟᱱᱟ? ᱢᱩᱥᱠᱤᱞᱟᱜ ᱥᱚᱢᱚᱭ ᱨᱮᱦᱚᱸ ᱪᱤᱠᱟᱹᱛᱮ ᱱᱩᱠᱩ ᱫᱚ ᱨᱟᱹᱥᱠᱟᱹᱜ ᱠᱟᱱᱟ ᱠᱚ? ᱥᱩᱨ ᱫᱤᱱ ᱜᱮ ᱯᱟᱥᱮᱡ ᱢᱤᱫ ᱫᱤᱱᱤᱧ ᱞᱟᱹᱭᱟᱫ ᱵᱚᱱ ᱛᱟᱦᱮᱸ ᱠᱟᱱᱟ, ᱤᱧ ᱢᱟᱢᱟ ᱛᱟᱠᱚ ᱴᱷᱮᱱ ᱤᱧ ᱪᱟᱞᱟᱣ ᱞᱮᱱᱟ᱾ ᱟᱹᱰᱤ ᱩᱛᱟᱹᱨ ᱤᱧ ᱢᱟᱢᱟ ᱛᱟᱠᱚ ᱫᱚ ᱱᱤᱛ ᱦᱚᱸ ᱵᱤᱫᱤᱱ ᱜᱮ ᱢᱮᱱᱟᱜ ᱠᱚᱣᱟ᱾ ᱤᱧ ᱱᱤᱡᱮ ᱵᱤᱫᱤᱱ ᱜᱷᱟᱨᱚᱸᱡᱽ ᱠᱷᱚᱱᱤᱧ ᱦᱮᱡ ᱟᱠᱟᱱᱟ᱾ ᱯᱟᱹᱦᱤᱞ ᱟᱞᱮ ᱟᱛᱳ ᱨᱮ ᱤᱧ ᱯᱨᱚᱵᱷᱩ ᱡᱤᱥᱩ ᱢᱟᱹᱥᱤᱧ ᱟᱸᱜᱚᱪ ᱠᱮᱫᱮᱭᱟ᱾ ᱟᱨ ᱢᱤᱫᱴᱮᱡ ᱢᱟᱢᱟ ᱦᱚᱲ ᱮ ᱢᱤᱛᱟᱹᱧ ᱠᱟᱱᱟ, "ᱵᱟᱹᱵᱩ, ᱟᱢ ᱫᱚ ᱵᱟᱵᱟᱭ ᱜᱚᱡ ᱞᱮᱱ ᱨᱮ ᱵᱟᱢ ᱨᱟᱜ ᱞᱮᱫᱟ?" ᱟᱫᱚᱧ ᱢᱮᱱᱫᱟ, "ᱦᱮᱸᱫᱟ ᱢᱟᱢᱚ, ᱩᱱᱤ ᱢᱟ ᱠᱳᱞᱠᱟᱛᱟ ᱨᱮ ᱵᱮᱸᱰᱟᱣ ᱞᱮᱱ, ᱟᱨ ᱠᱳᱞᱠᱟᱛᱟ ᱨᱮ ᱮᱱᱛᱮᱧ ᱨᱟᱜ ᱵᱟᱲᱟ ᱠᱮᱫᱟ, ᱟᱫᱚ ᱛᱤᱱᱟᱹᱜ ᱮᱢ ᱨᱟᱜᱟ?" ᱟᱨ ᱚᱱᱟ ᱪᱷᱟᱰᱟ ᱠᱟᱛᱮ ᱤᱧ ᱫᱚ ᱱᱚᱣᱟ ᱤᱭᱟᱹ ᱛᱮᱜᱮ ᱵᱟᱹᱧ ᱨᱟᱜ ᱮᱫᱟ, ᱮᱱᱛᱮ ᱩᱱᱤ ᱫᱚ ᱢᱤᱫ ᱫᱤᱱ ᱦᱤᱞᱳᱜ ᱮ ᱡᱤᱣᱮᱫ ᱵᱮᱨᱮᱫᱚᱜᱼᱟ᱾ ᱢᱤᱫ ᱫᱤᱱ ᱦᱤᱞᱳᱜ ᱢᱟᱹᱥᱤ ᱩᱱᱤ ᱫᱚᱭ ᱡᱤᱣᱮᱫ ᱵᱮᱨᱮᱫᱮᱭᱟ᱾ ᱟᱨ ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ᱾ ᱟᱨ ᱵᱟᱭᱵᱮᱞ ᱨᱮ ᱢᱮᱱ ᱮᱫᱟ, ᱩᱱᱤ ᱫᱚᱭ ᱡᱟᱹᱯᱤᱫ ᱦᱟᱛᱟᱲ ᱟᱠᱟᱫᱟ ᱟᱨ ᱢᱤᱫ ᱫᱤᱱ ᱦᱤᱞᱳᱜ ᱮ ᱵᱮᱨᱮᱫ ᱨᱩᱣᱟᱹᱲᱚᱜᱼᱟ᱾ ᱟᱫᱚ ᱡᱩᱫᱤ ᱡᱟᱦᱟᱸᱭ ᱢᱤᱫ ᱦᱚᱲᱮ ᱡᱟᱹᱯᱤᱫ ᱠᱟᱜ ᱠᱷᱟᱡ ᱪᱮᱠᱟᱢ ᱵᱷᱟᱵᱽᱱᱟᱜᱼᱟ? ᱵᱟᱝ᱾ ᱮᱱᱛᱮᱢ ᱵᱟᱰᱟᱭᱟ ᱩᱱᱤ ᱫᱚᱭ ᱡᱤᱣᱮᱫ ᱨᱩᱣᱟᱹᱲᱚᱜᱼᱟ, ᱵᱮᱨᱮᱫ ᱨᱩᱣᱟᱹᱲᱚᱜᱼᱟᱭ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱥᱟᱹᱨᱤᱜᱮ ᱢᱟᱹᱥᱤ ᱨᱮ ᱟᱵᱚᱣᱟᱜ ᱢᱚᱱᱮ ᱫᱚ ᱦᱩᱞᱟᱹᱥ ᱟᱨ ᱨᱟᱹᱥᱠᱟᱹ ᱨᱮ ᱤᱥᱚᱨ ᱵᱟᱵᱟᱭ ᱫᱚᱦᱚᱭ ᱛᱟᱵᱚᱱᱟ᱾ ᱟᱫᱚ ᱫᱮᱞᱟ ᱵᱚᱱ ᱠᱚᱭ ᱡᱚᱝᱟ ᱡᱮ ᱡᱮᱢᱚᱱ ᱤᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱟᱨ ᱚᱱᱮ ᱚᱱᱟ ᱥᱩᱞᱩᱠᱮ ᱫᱟᱱ ᱟᱵᱚᱱ᱾ ᱚᱦᱚᱧ ᱢᱮᱱ ᱠᱮᱭᱟ ᱛᱮᱦᱮᱧ ᱪᱮᱫ ᱞᱮᱠᱟᱱᱟᱜ ᱢᱩᱥᱠᱤᱞ ᱨᱮ ᱟᱢ ᱢᱮᱱᱟᱢᱟ, ᱢᱮᱱᱠᱷᱟᱱ ᱥᱟᱥᱛᱚᱨ ᱨᱮᱱᱟᱜ ᱠᱟᱛᱷᱟ ᱨᱮ ᱫᱮᱞᱟ ᱯᱟᱹᱛᱭᱟᱹᱜ ᱢᱮ, ᱤᱥᱚᱨᱟᱜ ᱠᱟᱛᱷᱟ ᱨᱮ ᱫᱮᱞᱟ ᱯᱟᱹᱛᱭᱟᱹᱜ ᱢᱮ, ᱟᱨ ᱩᱱᱤ ᱜᱮ ᱡᱤᱢᱟᱹᱣᱟᱭ ᱢᱮ᱾ ᱢᱮᱱᱫᱟ, ᱟᱢᱟᱜ ᱛᱤᱱᱟᱹᱜ ᱵᱷᱟᱵᱽᱱᱟ ᱪᱤᱱᱛᱟᱹ ᱫᱚ ᱩᱱᱤ ᱜᱚᱜ ᱟᱭ ᱢᱮ, ᱩᱱᱤ ᱞᱟᱫᱮᱭᱟᱭ ᱢᱮ᱾ ᱮᱱᱛᱮ ᱩᱱᱤ ᱫᱚ ᱟᱢ ᱨᱮᱭᱟᱜ ᱮ ᱦᱩᱫᱤᱥᱮᱫ ᱠᱟᱱᱟ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ ᱟᱢᱟᱜ ᱫᱩᱞᱟᱹᱲ ᱞᱟᱹᱜᱤᱫ ᱛᱮ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱫᱟᱲᱮᱭᱟᱱᱤᱡ ᱤᱥᱚᱨ ᱠᱟᱱᱟᱢ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱟᱞᱮᱭᱟᱜ ᱢᱤᱢᱤᱫ ᱦᱚᱲᱢᱚ ᱦᱟᱹᱴᱤᱧ ᱠᱚ ᱟᱢ ᱜᱮᱢ ᱵᱮᱱᱟᱣ ᱟᱠᱟᱫᱟ᱾ ᱟᱞᱮᱭᱟᱜ ᱢᱚᱱᱮ ᱚᱱᱛᱚᱨ ᱠᱚ ᱯᱨᱚᱵᱷᱩ ᱟᱢ ᱜᱮᱢ ᱵᱮᱱᱟᱣ ᱟᱠᱟᱫᱟ᱾ ᱟᱨ ᱱᱚᱣᱟ ᱥᱟᱥᱛᱚᱨ ᱨᱮᱱᱟᱜ ᱠᱟᱛᱷᱟ ᱨᱮ ᱯᱨᱚᱵᱷᱩ ᱚᱠᱟ ᱛᱮᱦᱮᱧ ᱞᱮ ᱟᱸᱡᱚᱢ ᱟᱠᱟᱫ, ᱚᱱᱟ ᱞᱟᱹᱜᱤᱫ ᱛᱮᱞᱮ ᱥᱟᱨᱦᱟᱣᱮᱫ ᱢᱮ ᱠᱟᱱᱟ᱾ ᱮᱱᱛᱮ ᱟᱢ ᱫᱚ ᱢᱩᱥᱠᱤᱞᱟᱜ ᱛᱟᱞᱟ ᱨᱮᱦᱚᱸ ᱯᱨᱚᱵᱷᱩ ᱟᱞᱮ ᱨᱟᱹᱥᱠᱟᱹ ᱟᱪᱚ ᱨᱮᱱᱟᱝ, ᱟᱞᱮ ᱨᱟᱹᱥᱠᱟᱹ ᱟᱪᱚ ᱨᱮᱱᱟᱝ ᱮᱢ ᱜᱚᱜ ᱟᱠᱟᱫᱟ ᱯᱨᱚᱵᱷᱩ᱾ ᱟᱨ ᱚᱱᱟ ᱤᱭᱟᱹᱛᱮ ᱛᱮᱦᱮᱧ ᱚᱦᱚᱧ ᱢᱮᱱ ᱠᱮᱭᱟ ᱯᱨᱚᱵᱷᱩ, ᱟᱞᱮᱨᱮᱱ ᱵᱚᱭᱦᱟ ᱟᱨ ᱢᱤᱥᱮᱨᱟ ᱠᱚ ᱪᱮᱫ ᱞᱮᱠᱟᱱ ᱫᱚᱥᱟ ᱨᱮ ᱢᱮᱱᱟᱜ ᱠᱚᱣᱟ᱾ ᱡᱩᱫᱤ ᱛᱮᱦᱮᱧ ᱢᱩᱥᱠᱤᱞᱟᱜ ᱫᱚᱥᱟ ᱨᱮ ᱢᱮᱱᱟᱜ ᱠᱚ ᱯᱨᱚᱵᱷᱩ, ᱚᱱᱟ ᱡᱚᱛᱚ ᱢᱩᱥᱠᱤᱞᱟᱜ ᱠᱚ ᱯᱨᱚᱵᱷᱩ ᱟᱢ ᱴᱷᱮᱡ ᱞᱮ ᱦᱤᱡᱩᱜ ᱟᱹᱜᱩᱭᱮᱫᱟ ᱟᱨ ᱟᱢᱟᱜ ᱡᱟᱸᱜᱟ ᱞᱟᱛᱟᱨ ᱨᱮᱞᱮ ᱡᱤᱢᱟᱹᱭᱮᱫᱟ ᱯᱨᱚᱵᱷᱩ᱾ ᱟᱢ ᱪᱮᱛᱟᱱ ᱨᱮᱞᱮ ᱞᱟᱫᱮᱭᱮᱫᱟ ᱚᱠᱟᱢ ᱜᱚᱜ ᱟᱠᱟᱫ ᱟᱢᱟᱜ ᱥᱟᱥᱛᱚᱨ ᱨᱮᱱᱟᱝ ᱠᱟᱛᱷᱟ ᱞᱮᱠᱟᱛᱮ᱾ ᱟᱨ ᱞᱮ ᱱᱮᱦᱚᱨᱚᱜ ᱠᱟᱱᱟ ᱯᱨᱚᱵᱷᱩ, ᱟᱢ ᱜᱮᱢ ᱚᱱᱟ ᱫᱚᱢ ᱦᱟᱛᱟᱣ ᱛᱟᱞᱮᱭᱟ, ᱟᱞᱮᱢ ᱨᱟᱣᱟᱞ ᱚᱪᱚᱭᱟ, ᱟᱨ ᱟᱞᱮᱭᱟᱜ ᱢᱚᱱᱮ ᱚᱱᱛᱚᱨ ᱨᱮ ᱚᱱᱟ ᱠᱩᱥᱤ ᱟᱨ ᱨᱟᱹᱥᱠᱟᱹᱢ ᱫᱟᱱ ᱟᱞᱮᱭᱟ, ᱚᱠᱟ ᱫᱚ ᱯᱨᱚᱵᱷᱩ ᱢᱤᱫᱴᱮᱡ ᱢᱟᱱᱣᱟ ᱦᱩᱫᱤᱥ ᱠᱟᱛᱮ ᱦᱚᱸ ᱵᱟᱭ ᱦᱩᱫᱤᱥ ᱧᱟᱢ ᱫᱟᱲᱮᱭᱟᱜᱼᱟ᱾ ᱥᱟᱨᱦᱟᱣ ᱢᱮ ᱠᱟᱱᱟᱞᱮ ᱟᱞᱮ ᱢᱤᱢᱤᱫ ᱠᱚᱣᱟᱜ ᱡᱤᱵᱚᱱ ᱞᱟᱹᱜᱤᱫ ᱛᱮ᱾ ᱦᱤᱡᱩᱜ ᱠᱟᱱ ᱫᱤᱱ ᱨᱮ ᱯᱨᱚᱵᱷᱩ, ᱱᱮᱦᱚᱨᱚᱜ ᱠᱟᱱᱟᱞᱮ ᱯᱨᱚᱵᱷᱩ, ᱟᱞᱮᱨᱮᱱ ᱥᱟᱱᱛᱟᱞ ᱡᱟᱹᱛ ᱠᱚ ᱪᱮᱛᱟᱱ ᱨᱮ ᱟᱢᱜᱮᱢ ᱫᱟᱭᱟᱜᱼᱟ᱾ ᱮ ᱯᱨᱚᱵᱷᱩ, ᱟᱢᱟᱜ ᱵᱚᱨᱫᱟᱱ ᱠᱚ ᱧᱮᱧᱮᱞ ᱥᱟᱱᱟᱭᱮᱫ ᱞᱮᱭᱟ ᱢᱤᱢᱤᱫ ᱟᱛᱳ ᱨᱮ, ᱢᱤᱢᱤᱫ ᱡᱟᱭᱜᱟ ᱨᱮ᱾ ᱯᱨᱚᱵᱷᱩ, ᱡᱮᱢᱚᱱ ᱟᱞᱮ ᱡᱚᱛᱚ ᱠᱚᱫᱚ ᱛᱤᱱᱟᱹᱜ ᱵᱟᱹᱲᱤᱡᱟᱜ ᱛᱚᱱᱚᱞ ᱠᱚᱨᱮ ᱛᱮᱦᱮᱧ ᱢᱮᱱᱟᱜ ᱞᱮ, ᱟᱭᱢᱟ ᱨᱚᱠᱚᱢᱟᱜ ᱛᱚᱱᱚᱞ ᱨᱮ ᱢᱮᱱᱟᱜ ᱞᱮᱭᱟ ᱯᱨᱚᱵᱷᱩ, ᱟᱸᱫᱷᱟ ᱯᱟᱹᱛᱭᱟᱹᱣ ᱨᱮᱱᱟᱝ ᱛᱚᱱᱚᱞ, ᱟᱭᱢᱟ ᱨᱚᱠᱚᱢᱟᱜ ᱮᱰᱤᱠᱥᱚᱱ, ᱟᱭᱢᱟ ᱨᱚᱠᱚᱢᱟᱜ ᱧᱩ ᱵᱩᱞᱩ, ᱟᱭᱢᱟ ᱨᱚᱠᱚᱢᱟᱜ ᱡᱤᱱᱤᱥ ᱨᱮ ᱵᱟᱹᱲᱤᱡᱟᱜ ᱠᱚ ᱨᱮ ᱢᱮᱱᱟᱜ ᱞᱮᱭᱟ ᱯᱨᱚᱵᱷᱩ᱾ ᱚᱱᱟ ᱛᱚᱱᱚᱞ ᱠᱷᱚᱡ ᱟᱢ ᱜᱮ ᱪᱷᱟᱰᱟᱣ ᱞᱮᱢ᱾ ᱟᱨ ᱯᱨᱚᱵᱷᱩ ᱞᱮ ᱱᱮᱦᱚᱨᱚᱜ ᱠᱟᱱᱟ, ᱚᱱᱟ ᱥᱟᱹᱫᱷᱤᱱ, ᱥᱚᱱᱚᱛ, ᱥᱟᱱᱛᱟᱞ ᱥᱚᱢᱟᱡᱽ ᱯᱨᱚᱵᱷᱩ ᱟᱢ ᱜᱮᱢ ᱫᱟᱱ ᱟᱞᱮᱭᱟ᱾ ᱛᱤᱱᱟᱹᱜ ᱱᱚᱰᱮ ᱟᱞᱮᱨᱮᱱ ᱡᱩᱣᱟᱹᱱ ᱵᱚᱭᱦᱟ ᱟᱨ ᱢᱤᱥᱨᱟ ᱠᱚ ᱯᱨᱚᱵᱷᱩ ᱟᱞᱮ ᱛᱟᱞᱟᱨᱮ ᱛᱮᱦᱮᱧ ᱠᱚ ᱡᱚᱭᱮᱱ ᱟᱠᱟᱫ, ᱩᱱᱠᱩ ᱵᱤᱥᱮᱥ ᱩᱱᱠᱩ ᱞᱟᱹᱜᱤᱫ ᱤᱧ ᱠᱚᱭ ᱡᱚᱝ ᱮᱫᱟ᱾ ᱮᱱᱛᱮ ᱯᱨᱚᱵᱷᱩ, ᱟᱞᱮ ᱫᱚ ᱟᱹᱭᱩᱨ ᱠᱚ ᱨᱮᱱᱟᱜ ᱡᱟᱹᱨᱩᱲ ᱢᱮᱱᱟᱜ ᱛᱟᱞᱮᱭᱟ᱾ ᱡᱩᱣᱟᱹᱱ ᱠᱚ ᱯᱨᱚᱵᱷᱩ ᱟᱢᱟᱜ ᱧᱩᱛᱩᱢ ᱞᱟᱹᱜᱤᱫ ᱮᱢ ᱛᱤᱸᱜᱩ ᱠᱚᱣᱟ, ᱡᱮᱢᱚᱱ ᱩᱱᱠᱩ ᱦᱤᱡᱩᱜ ᱠᱟᱱ ᱫᱤᱱ ᱨᱮ ᱯᱨᱚᱵᱷᱩ ᱫᱷᱚᱨᱚᱢ ᱰᱟᱦᱟᱨ ᱨᱮ ᱟᱞᱮᱨᱮᱱ ᱥᱟᱱᱛᱟᱞ ᱡᱟᱹᱛ ᱠᱚᱠᱚ ᱟᱹᱭᱩᱨ ᱠᱚ᱾ ᱟᱨ ᱢᱤᱢᱤᱫ ᱡᱤᱱᱤᱥ ᱨᱮ ᱯᱨᱚᱵᱷᱩ ᱟᱢ ᱜᱮᱢ ᱜᱚᱲᱚ ᱟᱞᱮᱭᱟ᱾ ᱵᱷᱚᱨ ᱟᱞᱮ ᱢᱮ ᱯᱨᱚᱵᱷᱩ, ᱵᱷᱚᱨᱟᱢ ᱡᱟᱹᱛ ᱮᱢ ᱦᱩᱭ ᱦᱚᱪᱚ ᱞᱮᱭᱟ᱾ ᱥᱟᱨᱦᱟᱣ ᱢᱮ ᱠᱟᱱᱟᱞᱮ᱾ ᱡᱚᱛᱚ ᱢᱟᱱ ᱟᱨ ᱢᱚᱦᱤᱢᱟ ᱮ ᱥᱮᱨᱢᱟ ᱵᱟᱵᱟ ᱟᱢ ᱜᱮᱞᱮ ᱮᱢᱟᱢ ᱠᱟᱱᱟ᱾ ᱥᱟᱨᱦᱟᱣ ᱢᱮ ᱠᱟᱱᱟᱞᱮ, ᱮᱱᱛᱮ ᱟᱢ ᱫᱚ ᱟᱞᱮᱭᱟᱜ ᱠᱚᱭ ᱡᱚᱝ ᱮᱢ ᱟᱸᱡᱚᱢ ᱟᱠᱟᱫᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ, ᱟᱢᱮᱱ᱾ ᱟᱫᱚ ᱫᱮᱞᱟ ᱢᱩᱪᱟᱹᱫ ᱨᱮ ᱢᱤᱫᱴᱮᱡ ᱥᱮᱨᱮᱧᱤᱧ ᱟᱸᱡᱚᱢ ᱟᱵᱚᱱᱟ, ᱟᱨ ᱚᱱᱟ ᱥᱮᱨᱮᱧ ᱡᱚᱛᱚ ᱢᱤᱫ ᱛᱮ, ᱡᱚᱛᱚ ᱦᱚᱲ ᱵᱚᱱ ᱥᱮᱨᱮᱧᱟ᱾ ᱟᱵᱚ ᱞᱟᱹᱜᱤᱫ ᱠᱷᱩᱥᱤ ᱟᱨ ᱨᱟᱹᱥᱠᱟᱹ ᱫᱚ ᱮᱠᱮᱱ ᱱᱚᱣᱟ ᱫᱚ ᱵᱟᱝ ᱡᱮ ᱱᱚᱣᱟ ᱫᱷᱟᱹᱨᱛᱤ ᱨᱮ ᱥᱩᱞᱩᱠ ᱮ ᱫᱟᱱ ᱟᱵᱚᱱ ᱠᱟᱱᱟ᱾ ᱟᱵᱚ ᱞᱟᱹᱜᱤᱫ ᱠᱷᱩᱥᱤ ᱟᱨ ᱨᱟᱹᱥᱠᱟᱹ ᱨᱮᱱᱟᱝ ᱡᱚᱛᱚ ᱠᱷᱚᱡ ᱢᱟᱨᱟᱝ ᱡᱤᱱᱤᱥ, ᱤᱧ ᱫᱚᱧ ᱢᱮᱱᱟ, ᱡᱚᱛᱚ ᱠᱷᱚᱡ ᱢᱟᱨᱟᱝ ᱠᱩᱥᱤ ᱟᱨ ᱨᱟᱹᱥᱠᱟᱹ ᱨᱮᱱᱟᱝ ᱡᱤᱱᱤᱥ ᱚᱠᱟ ᱢᱮᱱᱟᱜ, ᱚᱱᱟ ᱫᱚ ᱡᱟᱭᱡᱩᱜᱽ ᱡᱤᱭᱚᱱ ᱠᱟᱱᱟ᱾ ᱟᱫᱚ ᱱᱚᱣᱟ ᱥᱮᱨᱮᱧ ᱮ ᱢᱮᱱ ᱮᱫᱟ, ᱟᱢ ᱫᱚ ᱡᱩᱜᱤ ᱦᱚᱸ ᱡᱩᱜᱤ, ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱡᱟᱭᱡᱩᱜᱽ ᱡᱤᱭᱚᱱ ᱡᱩᱫᱤᱢ ᱧᱟᱢ ᱠᱟᱱᱟ ᱢᱟᱱᱣᱟ, ᱟᱸᱡᱚᱢ ᱢᱮᱧ ᱞᱟᱹᱭᱟᱢ ᱠᱟᱱ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱟᱫᱚ ᱫᱮᱞᱟ ᱵᱚᱱ ᱱᱚᱣᱟ ᱥᱮᱨᱮᱧ ᱵᱚᱱ ᱥᱮᱨᱮᱧᱟ, ᱟᱨ ᱡᱚᱛᱚ ᱦᱚᱲ ᱟᱢ ᱫᱚ ᱡᱩᱜᱤ ᱦᱚᱸ ᱡᱩᱜᱤ, ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱟᱢ ᱫᱚ ᱡᱩᱜᱤ ᱦᱚᱸ ᱡᱩᱜᱤ, ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱟᱢ ᱫᱚ ᱡᱩᱜᱤ ᱦᱚᱸ ᱡᱩᱜᱤ, ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱡᱟᱭᱡᱩᱜᱽ ᱡᱤᱭᱚᱱ ᱡᱩᱫᱤᱢ ᱧᱟᱢ ᱠᱟᱱᱟ ᱢᱟᱱᱣᱟ, ᱟᱸᱡᱚᱢ ᱢᱮᱧ ᱞᱟᱹᱭᱟᱢ ᱠᱟᱱ, ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱡᱟᱭᱡᱩᱜᱽ ᱡᱤᱭᱚᱱ ᱡᱩᱫᱤᱢ ᱧᱟᱢ ᱠᱟᱱᱟ ᱢᱟᱱᱣᱟ, ᱟᱸᱡᱚᱢ ᱢᱮᱧ ᱞᱟᱹᱭᱟᱢ ᱠᱟᱱ, ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱤᱧ ᱨᱮᱭ ᱯᱟᱹᱛᱭᱟᱹᱜ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ, ᱡᱤᱣᱮᱫ ᱮ ᱛᱟᱦᱮᱱᱟ᱾ ᱛᱚᱞᱟᱥᱟᱱᱟᱹᱧ ᱦᱚᱧ ᱛᱚᱞᱟᱥᱟᱱᱟ, ᱡᱟᱭᱡᱩᱜᱽ ᱡᱤᱭᱚᱱ ᱦᱚᱧ ᱛᱚᱞᱟᱥᱟᱱᱟ᱾ ᱛᱚᱞᱟᱥᱟᱱᱟᱹᱧ ᱦᱚᱧ ᱛᱚᱞᱟᱥᱟᱱᱟ, ᱡᱟᱭᱡᱩᱜᱽ ᱡᱤᱭᱚᱱ ᱦᱚᱧ ᱛᱚᱞᱟᱥᱟᱱᱟ᱾ ᱫᱮᱦᱚ ᱟᱸᱡᱚᱢ ᱢᱮ, ᱥᱟᱹᱨᱤ ᱠᱟᱛᱷᱟᱧ ᱞᱟᱹᱭᱟᱢ ᱠᱟᱱ, ᱤᱧᱟᱹᱜ ᱠᱟᱛᱷᱟ ᱟᱸᱡᱚᱢ ᱢᱮ᱾ ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱫᱮᱦᱚ ᱟᱸᱡᱚᱢ ᱢᱮ, ᱥᱟᱹᱨᱤ ᱠᱟᱛᱷᱟᱧ ᱞᱟᱹᱭᱟᱢ ᱠᱟᱱ, ᱤᱧᱟᱹᱜ ᱠᱟᱛᱷᱟ ᱟᱸᱡᱚᱢ ᱢᱮ᱾ ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱟᱢ ᱫᱚ ᱡᱩᱜᱤ ᱦᱚᱸ ᱡᱩᱜᱤ ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱟᱢ ᱫᱚ ᱡᱩᱜᱤ ᱦᱚᱸ ᱡᱩᱜᱤ ᱫᱤᱥᱚᱢ ᱡᱩᱜᱤᱢ ᱫᱟᱬᱟᱱᱟ, ᱡᱟᱭᱡᱩᱜᱽ ᱡᱤᱭᱚᱱ ᱡᱩᱜᱤ ᱛᱚᱞᱟᱥᱟᱹᱧ ᱢᱮ᱾ ᱡᱟᱭᱡᱩᱜᱽ ᱡᱤᱭᱚᱱ ᱡᱩᱫᱤᱢ ᱧᱟᱢ ᱠᱟᱱᱟ ᱢᱟᱱᱣᱟ, ᱟᱸᱡᱚᱢ ᱢᱮᱧ ᱞᱟᱹᱭᱟᱢ ᱠᱟᱱ, ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱡᱟᱭᱡᱩᱜᱽ ᱡᱤᱭᱚᱱ ᱡᱩᱫᱤᱢ ᱧᱟᱢ ᱠᱟᱱᱟ ᱢᱟᱱᱣᱟ, ᱟᱸᱡᱚᱢ ᱢᱮᱧ ᱞᱟᱹᱭᱟᱢ ᱠᱟᱱ, ᱡᱤᱥᱩ ᱢᱟᱹᱥᱤ ᱨᱮᱜᱮ, ᱡᱤᱥᱩ ᱢᱟᱹᱥᱤ ᱡᱟᱭᱡᱩᱜᱽ ᱡᱤᱭᱚᱱ᱾ ᱛᱚᱞᱟᱥᱟᱱᱟᱹᱧ ᱦᱚᱧ ᱛᱚᱞᱟᱥᱟᱱᱟ, ᱡᱟᱭᱡᱩᱜᱽ ᱡᱤᱭᱚᱱ ᱦᱚᱧ ᱛᱚᱞᱟᱥᱟᱱᱟ᱾ ᱛᱚᱞᱟᱥᱟᱱᱟᱹᱧ ᱦᱚᱧ ᱛᱚᱞᱟᱥᱟᱱᱟ, ᱡᱟᱭᱡᱩᱜᱽ ᱡᱤᱭᱚᱱ ᱦᱚᱧ ᱛᱚᱞᱟᱥᱟᱱᱟ᱾ ᱫᱮᱦᱚ ᱟᱸᱡᱚᱢ ᱢᱮ, ᱥᱟᱹᱨᱤ ᱠᱟᱛᱷᱟᱧ ᱞᱟᱹᱭᱟᱢ ᱠᱟᱱ, ᱤᱧᱟᱹᱜ ᱠᱟᱛᱷᱟ ᱟᱸᱡᱚᱢ ᱢᱮ, ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱫᱮᱦᱚ ᱟᱸᱡᱚᱢ ᱢᱮ, ᱥᱟᱹᱨᱤ ᱠᱟᱛᱷᱟᱧ ᱞᱟᱹᱭᱟᱢ ᱠᱟᱱ, ᱤᱧᱟᱹᱜ ᱠᱟᱛᱷᱟ ᱟᱸᱡᱚᱢ ᱢᱮ, ᱡᱤᱥᱩ ᱢᱟᱹᱥᱤ ᱨᱮᱜᱮ, ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱟᱢᱮᱱ᱾ ᱟᱢᱮᱱ᱾ ᱥᱟᱹᱨᱤᱜᱮ ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ᱾ ᱪᱤᱠᱟᱹᱛᱮᱢ ᱵᱟᱰᱟᱭᱟ ᱡᱤᱥᱩ ᱢᱟᱹᱥᱤ ᱨᱮᱜᱮ ᱡᱟᱭᱡᱩᱜᱽ ᱡᱤᱭᱚᱱ ᱢᱮᱱᱟᱜᱼᱟ? ᱮᱱᱛᱮ ᱯᱨᱚᱵᱷᱩ ᱡᱤᱥᱩ ᱢᱟᱹᱥᱤ ᱜᱮ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱟᱨᱮ ᱢᱮᱱ ᱮᱫᱟ, ᱡᱟᱦᱟᱸᱭ ᱜᱮ ᱤᱧ ᱨᱮ ᱯᱟᱹᱛᱭᱟᱹᱜ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱚᱱᱮ ᱚᱱᱟ ᱟᱥ ᱟᱨ ᱵᱷᱚᱨᱥᱟ ᱤᱭᱟᱹ ᱛᱮᱜᱮ ᱛᱮᱦᱮᱧ ᱤᱧ ᱫᱚ ᱢᱟᱹᱥᱤ ᱨᱮᱧ ᱯᱟᱹᱛᱭᱟᱹᱣ ᱟᱠᱟᱱᱟ᱾ ᱟᱨ ᱤᱧᱟᱹᱜ ᱱᱚᱣᱟ ᱥᱟᱱᱟ ᱢᱮᱱᱟᱜᱼᱟ, ᱡᱮᱢᱚᱱ ᱟᱵᱚ ᱡᱚᱛᱚ ᱥᱟᱱᱛᱟᱞ ᱡᱟᱹᱛ ᱠᱚ ᱡᱮᱢᱚᱱ ᱡᱤᱥᱩ ᱢᱟᱹᱥᱤ ᱨᱮᱠᱚ ᱯᱟᱹᱛᱭᱟᱹᱜ ᱟᱨ ᱚᱱᱟ ᱡᱟᱭᱡᱩᱜᱽ ᱡᱤᱭᱚᱱ ᱨᱮ ᱟᱵᱚ ᱵᱚᱱ ᱵᱚᱞᱚ ᱫᱟᱲᱮᱭᱟᱜ᱾ ᱟᱫᱚ ᱤᱥᱥᱚᱨ ᱟᱵᱚ ᱡᱚᱛᱚ ᱠᱚᱭ ᱵᱷᱚᱨ ᱟᱵᱚᱱ ᱢᱟ᱾ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ᱾ ᱟᱨᱦᱚᱸ ᱵᱟᱹᱲᱛᱤ ᱦᱚᱲ ᱵᱚᱱ ᱵᱟᱰᱟᱭ ᱦᱚᱪᱚ ᱠᱚᱣᱟ᱾ ᱟᱨ ᱪᱮᱫ ᱞᱮᱠᱟᱧ ᱢᱮᱱ ᱠᱟᱱ, ᱦᱤᱡᱩᱜ ᱠᱟᱱ ᱫᱤᱱ ᱨᱮ ᱱᱚᱣᱟ ᱟᱵᱚᱣᱟᱜ ᱪᱮᱱᱮᱞ ᱟᱨᱦᱚᱸ ᱵᱚᱱ ᱵᱮᱦᱛᱚᱨ ᱵᱚᱱ ᱦᱩᱭ ᱦᱚᱪᱚᱭᱟ᱾ ᱪᱮᱫ ᱞᱮᱠᱟᱛᱮ ᱱᱚᱣᱟ ᱢᱤᱫᱴᱮᱡ ᱢᱚᱡᱽ ᱟᱭᱢᱟ ᱨᱚᱠᱚᱢᱟᱜ ᱯᱨᱳᱜᱨᱟᱢ ᱠᱚᱵᱚᱱ ᱦᱩᱭ ᱦᱚᱪᱚ ᱫᱟᱲᱮᱭᱟᱜᱼᱟ ᱦᱤᱡᱩᱜ ᱠᱟᱱ ᱫᱤᱱ ᱨᱮ, ᱚᱱᱟ ᱞᱟᱹᱜᱤᱫ ᱫᱮᱱ ᱠᱚᱭ ᱡᱚᱝ ᱨᱮᱵᱚᱱ ᱛᱟᱦᱮᱱᱟ᱾ ᱱᱚᱣᱟ ᱫᱚ ᱯᱟᱥᱴᱚᱨ ᱥᱩᱥᱤᱞ ᱢᱟᱨᱟᱱᱰᱤᱭᱟᱜ ᱫᱚ ᱵᱟᱝ ᱠᱟᱱᱟ, ᱱᱚᱣᱟ ᱫᱚ ᱯᱟᱥᱴᱚᱨ ᱡᱚᱱ ᱥᱚᱨᱮᱱᱟᱜ ᱫᱚ ᱵᱟᱝ ᱠᱟᱱᱟ, ᱱᱚᱣᱟ ᱪᱮᱱᱮᱞ ᱫᱚ ᱥᱟᱱᱛᱟᱞ ᱡᱟᱹᱛ ᱠᱚ ᱞᱟᱹᱜᱤᱫ ᱠᱟᱱᱟ, dedicated to all the Santals. ᱟᱫᱚ ᱯᱨᱚᱵᱷᱩ ᱟᱵᱚ ᱡᱚᱛᱚ ᱠᱚᱭ ᱵᱷᱚᱨ ᱟᱵᱚᱱ ᱢᱟ᱾ Good night.